ᱵᱚᱞᱮ᱾ दीदी, छोड़ो आपको। ᱦᱮᱞᱳ, ᱥᱟᱱᱟᱢ ᱠᱚᱜᱮ ᱡᱚᱦᱟᱨ᱾ ᱟᱪᱪᱷᱟ, ᱟᱹᱰᱤ ᱫᱤᱱ ᱛᱟᱭᱚᱢ ᱞᱟᱭᱤᱵᱷ ᱞᱮ ᱦᱤᱡᱩᱜ ᱠᱟᱱᱟ, ᱯᱩᱭᱞᱩ ᱠᱟᱛᱷᱟ᱾ ᱟᱨ ᱚᱱᱟ ᱥᱟᱶᱛᱮ ᱦᱟᱯᱮ, ᱠᱟᱹᱴᱤᱡ ᱛᱟᱞᱟᱝ ᱴᱮᱠᱱᱤᱠᱮᱞ ᱵᱮᱯᱟᱨ᱾ ᱴᱷᱤᱠ ᱜᱮᱭᱟ᱾ ᱟᱪᱪᱷᱟ, ᱥᱟᱣᱩᱱᱰ ᱠᱚ ᱟᱸᱡᱚᱢᱚᱜ ᱠᱟᱱᱟ? ᱥᱟᱱᱟᱢ, ᱥᱟᱣᱩᱱᱰ ᱠᱚ ᱟᱸᱡᱚᱢᱚᱜ ᱠᱟᱱ ᱜᱮᱭᱟ ᱯᱟᱞᱮᱱ? ᱟᱪᱪᱷᱟ, ᱴᱷᱤᱠ ᱜᱮᱭᱟ᱾ ᱱᱚᱰᱮᱱᱟᱜ ᱠᱚᱢᱮᱱᱴ ᱧᱮᱞ ᱤᱫᱤ ᱛᱟᱵᱚᱱ ᱵᱤᱱ, ᱴᱷᱤᱠ ᱜᱮᱭᱟ? ᱳᱠᱮ, ᱛᱚ ᱯᱩᱭᱞᱩ ᱨᱮ ᱥᱟᱱᱟᱢ ᱧᱮᱧᱮᱞᱤᱭᱟᱹ ᱵᱚᱭᱦᱟ ᱢᱤᱥᱤ ᱠᱚ, ᱦᱩᱰᱤᱧ ᱢᱟᱨᱟᱝ ᱠᱚ, ᱥᱟᱱᱟᱢ ᱠᱚ ᱡᱚᱛᱷᱟᱛ ᱡᱟᱭᱜᱟ ᱨᱮ ᱜᱚᱰ ᱡᱚᱦᱟᱨ ᱪᱟᱞ ᱠᱟᱛᱮ ᱛᱮᱦᱮᱧᱟᱜ ᱱᱚᱣᱟ ᱞᱟᱭᱤᱵᱷ ᱯᱨᱳᱜᱨᱟᱢ ᱵᱚᱱ ᱮᱛᱚᱦᱚᱵᱮᱜᱼᱟ᱾ ᱟᱫᱚ ᱴᱟᱭᱴᱮᱞ ᱞᱟᱭᱤᱱ ᱨᱮ ᱧᱮᱞ ᱠᱟᱛᱮ ᱯᱟᱞᱮ ᱵᱚᱱ ᱵᱩᱡᱷᱟᱹᱣ ᱫᱟᱲᱮᱭᱟᱜ ᱠᱟᱱ ᱜᱮᱭᱟ ᱪᱮᱫ ᱠᱷᱟᱹᱛᱤᱨ ᱞᱟᱭᱤᱵᱷ ᱨᱮᱵᱚᱱ ᱦᱮᱡ ᱟᱠᱟᱱᱟ, ᱴᱷᱤᱠ ᱛᱚ? ᱟᱫᱚ ᱚᱱᱟ ᱨᱮᱱᱟᱜ ᱠᱟᱹᱴᱤᱡ ᱥᱴᱳᱨᱤ ᱠᱟᱹᱴᱤᱡ ᱤᱧ ᱟᱸᱡᱚᱢ ᱟᱵᱚᱱ ᱜᱮ᱾ ᱛᱮᱦᱮᱧ, ᱚᱱᱠᱟ ᱫᱚ ᱜᱟᱯᱟ ᱦᱤᱡᱩᱜ ᱨᱮᱱᱟᱜ ᱠᱟᱛᱷᱟ ᱛᱟᱦᱮᱸ ᱠᱟᱱᱟ ᱱᱚᱣᱟ ᱵᱚᱠᱥ, ᱡᱟᱦᱟᱸ ᱯᱟᱨᱥᱮᱞ ᱦᱤᱡᱩᱜ, ᱢᱟᱱᱮ ᱦᱮᱡ ᱟᱠᱟᱱ ᱫᱚ᱾ ᱟᱫᱚ ᱵᱟᱹᱧ ᱞᱟᱹᱭ ᱠᱟᱜ ᱠᱤᱱᱟ ᱱᱟᱦᱟᱜ, ᱱᱩᱠᱤᱱ ᱫᱚ ᱵᱟᱹᱠᱤᱱ ᱵᱟᱲᱟᱭᱟ᱾ ᱟᱫᱚ ᱰᱤᱜᱤᱨ ᱫᱚᱭ ᱡᱟᱹᱯᱤᱫ ᱞᱮᱜᱼᱟ᱾ ᱤᱧ ᱫᱚ ᱤᱧᱟᱹᱜ ᱯᱞᱮ ᱵᱟᱴᱚᱱ ᱥᱚᱢᱚᱭ ᱦᱚᱧ ᱡᱟᱹᱯᱤᱫ ᱞᱮᱜᱼᱟ ᱟᱨ ᱯᱟᱯᱟᱣᱟᱜ ᱯᱞᱮ ᱵᱟᱴᱚᱱ ᱥᱚᱢᱚᱭ ᱦᱚᱧ ᱡᱟᱹᱯᱤᱫ ᱠᱟᱜ ᱜᱮ ᱛᱟᱦᱮᱸᱫ᱾ ᱟᱨ ᱵᱟᱹᱵᱩ ᱫᱚ ᱥᱟᱭᱠᱮᱞᱮ ᱪᱟᱹᱞᱩᱭ ᱞᱟᱹᱜᱤᱫ ᱮᱠᱫᱚᱢ ᱞᱟᱸᱫᱟ ᱧᱚᱜ ᱢᱮ᱾ ᱦᱳᱭ, ᱦᱳᱭ᱾ ᱦᱮᱸ, ᱥᱟᱭᱠᱮᱞᱮ ᱪᱟᱹᱞᱩᱭ ᱞᱟᱹᱜᱤᱫ ᱛᱟᱨᱟᱥᱤᱧ ᱵᱮᱲᱟ᱾ ᱟᱫᱚ ᱩᱰᱩᱠ ᱤᱫᱤ ᱜᱚᱫ ᱟᱠᱟᱫ ᱛᱮᱧ ᱪᱟᱹᱞᱩᱭ ᱞᱟᱹᱜᱤᱫ᱾ ᱟᱫᱚᱧ ᱢᱮᱛᱟᱭ ᱠᱟᱱᱟ, "ᱯᱟᱯᱟ, ᱪᱟᱞᱟᱜ ᱟᱢ, ᱤᱧ ᱥᱟᱞᱟᱜ ᱢᱤᱥᱚᱱᱮᱢ ᱪᱟᱞᱟᱜᱼᱟ?" ᱟᱫᱚᱭ ᱢᱮᱱᱮᱫ, "ᱪᱟᱞᱟᱜ, ᱴᱷᱤᱠ ᱜᱮᱧ ᱪᱟᱞᱟᱜᱼᱟ᱾" ᱛᱚ ᱤᱧ ᱢᱮᱛᱟᱭ ᱠᱟᱱᱟ, "ᱥᱟᱨᱯᱨᱟᱭᱤᱡᱽ ᱢᱮᱱᱟᱜᱼᱟ, ᱪᱚᱞᱚ, ᱪᱟᱞᱟᱜ ᱠᱟᱱᱟ᱾" ᱟᱫᱚ ᱴᱷᱤᱠ ᱜᱮᱭᱟ ᱛᱟᱦᱞᱮ᱾ ᱟᱫᱚ ᱚᱱᱟ ᱦᱤᱥᱟᱹᱵ ᱛᱮ ᱟᱫᱚ ᱤᱫᱤ ᱠᱮᱫᱮᱭᱟᱹᱧ, ᱜᱟᱹᱰᱤ ᱨᱤᱧ ᱫᱮᱡ ᱠᱟᱛᱮ ᱤᱫᱤ ᱠᱮᱫᱮᱭᱟᱹᱧ᱾ ᱵᱟᱹᱧ ᱞᱟᱹᱭ ᱠᱟᱣᱫᱮᱭᱟ ᱚᱠᱟ ᱛᱮᱞᱤᱧ ᱪᱟᱞᱟᱜ ᱠᱟᱱᱟ᱾ ᱟᱫᱚ ᱦᱟᱸᱰᱮ ᱟᱡ ᱫᱚ ᱜᱟᱹᱰᱤ ᱨᱮ ᱢᱮᱱᱟᱭᱟ, ᱤᱧ ᱯᱟᱨᱥᱮᱞ ᱤᱧ ᱦᱟᱛᱟᱣ ᱠᱮᱜᱼᱟ᱾ ᱢᱟᱱᱮ ᱚᱱᱠᱟ ᱫᱚ ᱜᱟᱯᱟ ᱦᱤᱡᱩᱜ ᱨᱮᱱᱟᱜ ᱠᱟᱛᱷᱟ ᱛᱟᱦᱮᱸ ᱠᱟᱱᱟ, ᱚᱲᱟᱜ ᱨᱮᱠᱚ ᱟᱹᱜᱩ ᱦᱚᱴᱚ ᱠᱮᱭᱟ ᱦᱚᱭᱛᱳ᱾ ᱟᱫᱚ ᱯᱷᱳᱱ ᱠᱮᱜᱼᱟ ᱠᱚ ᱡᱮ ᱵᱟᱝᱟ, ᱡᱩᱫᱤ ᱟᱢ ᱟᱨᱡᱮᱱᱴ ᱫᱚᱨᱠᱟᱨ ᱠᱷᱟᱱ ᱫᱚ ᱛᱟᱦᱚᱞᱮ ᱦᱮᱡ ᱠᱟᱛᱮ ᱤᱫᱤ ᱢᱮ, ᱟᱨ ᱵᱟᱝᱠᱷᱟᱱ ᱜᱟᱯᱟ ᱞᱮ ᱤᱫᱤ ᱦᱚᱴᱚ ᱠᱟᱜᱼᱟ᱾ ᱟᱫᱚ ᱴᱷᱤᱠ ᱜᱮᱭᱟ, ᱪᱮᱫᱟᱜ ᱮᱢ ᱫᱮᱨᱤᱭᱟ, ᱟᱹᱜᱩ ᱩᱛᱟᱹᱨ ᱦᱩᱭᱩᱜᱼᱟ, ᱢᱤᱫᱴᱟᱝ ᱮᱠᱥᱟᱭᱤᱴᱢᱮᱱᱴ ᱢᱟ ᱢᱮᱱᱟᱜ ᱜᱮᱭᱟ ᱢᱟᱲᱟᱝ ᱠᱷᱚᱱᱟᱜ᱾ ᱟᱪᱪᱷᱟ, ᱟᱫᱚ ᱚᱱᱟ ᱠᱷᱟᱹᱛᱤᱨ ᱛᱮ ᱟᱫᱚ ᱟᱹᱜᱩ ᱠᱟᱛᱮ ᱡᱚᱠᱷᱚᱱᱤᱧ ᱫᱮᱠᱷᱟᱣ ᱟᱫᱮᱭᱟ, ᱩᱱ ᱥᱚᱢᱚᱭ ᱵᱩᱡᱷᱟᱹᱣ ᱧᱟᱢ ᱠᱮᱜᱼᱟ᱾ ᱪᱮᱫ ᱞᱮᱠᱟᱢ ᱵᱩᱡᱷᱟᱹᱣ ᱠᱮᱜᱼᱟ? ᱟᱹᱰᱤ ᱠᱩᱥᱤ᱾ ᱟᱹᱰᱤ ᱠᱩᱥᱤᱢ ᱵᱩᱡᱷᱟᱹᱣ ᱠᱮᱜᱼᱟ? ᱟᱪᱪᱷᱟ, ᱛᱟᱨᱯᱚᱨᱮ ᱟᱫᱚ ᱠᱩᱥᱤ ᱠᱟᱛᱮ ᱟᱫᱚ ᱚᱱᱟ ᱛᱟᱭᱚᱢ ᱟᱫᱚᱧ ᱢᱮᱛᱟᱭ ᱠᱟᱱᱟ, ᱞᱟᱹᱭ ᱢᱮ, ᱱᱚᱣᱟ ᱤᱥ ᱠᱷᱩᱥᱤ ᱢᱮ ᱠᱭᱟ ᱦᱳ, ᱢᱟᱱᱮ ᱪᱮᱫ ᱠᱚᱨᱟᱣ ᱦᱩᱭᱩᱜᱼᱟ ᱞᱟᱹᱭ ᱢᱮ᱾ ᱟᱫᱚ ᱪᱮᱫ ᱦᱚᱸ ᱵᱟᱭ ᱞᱟᱹᱭᱮᱜᱼᱟ᱾ ᱟᱫᱚ ᱤᱱᱟᱹ ᱠᱷᱟᱱ ᱟᱫᱚᱧ ᱢᱮᱛᱟᱭ ᱠᱟᱱᱟ, ᱴᱷᱤᱠ ᱜᱮᱭᱟ, ᱪᱚᱞᱚ ᱢᱚᱱ ᱡᱤᱱᱤᱥ ᱵᱚᱱ ᱵᱚᱞᱚᱱᱟ, ᱢᱚᱱ ᱡᱤᱱᱤᱥ ᱞᱟᱝ ᱵᱚᱞᱚᱱᱟ᱾ ᱟᱫᱚ ᱢᱚᱱ ᱡᱤᱱᱤᱥ ᱞᱤᱧ ᱪᱟᱞᱟᱣᱮᱱᱟ᱾ ᱦᱮᱸ, ᱢᱚᱱ ᱡᱤᱱᱤᱥ ᱨᱮ ᱢᱮᱛᱟᱭ ᱠᱟᱹᱱᱟᱹᱧ, ᱞᱟᱹᱭ ᱢᱮ ᱪᱮᱫ ᱮᱢ ᱦᱟᱛᱟᱣᱟ? ᱟᱫᱚᱭ ᱞᱟᱹᱭᱮᱜᱼᱟ, ᱱᱚᱜᱼᱚ ᱱᱟ ᱵᱟᱨᱜᱟᱨ ᱦᱟᱛᱟᱣ ᱦᱩᱭᱩᱜᱼᱟ᱾ ᱢᱮᱱᱫᱟᱹᱧ, ᱪᱚᱞᱚ᱾ ᱟᱫᱚ ᱚᱱᱟ ᱵᱟᱨᱜᱟᱨ ᱜᱮ ᱠᱟᱹᱴᱤᱡ ᱫᱮᱠᱷᱟᱣ ᱟᱵᱚᱱ ᱜᱮ᱾ ᱦᱮᱸ, ᱧᱮᱞᱚᱜ ᱠᱟᱱᱟ? ᱚ, ᱚᱱᱛᱮ ᱫᱚ ᱵᱟᱝ, ᱱᱚᱛᱮ᱾ ᱩᱱ ᱥᱚᱢᱚᱭ ᱫᱚ ᱱᱤᱛᱚᱜ ᱜᱮ ᱡᱟᱹᱯᱤᱫ ᱠᱷᱚᱱᱤᱧ ᱵᱮᱨᱮᱫ ᱞᱮᱱᱟ ᱟᱨ ᱯᱩᱨᱟᱹ ᱟᱹᱲᱤᱥ ᱜᱤᱧ ᱵᱩᱡᱷᱟᱹᱣᱮᱫ ᱛᱟᱦᱮᱱᱟ, ᱦᱟᱱᱛᱮ ᱵᱟᱨᱜᱟᱨ ᱧᱮᱞ ᱛᱮ ᱟᱹᱰᱤ ᱡᱟᱹᱥᱛᱤ ᱡᱚᱢ ᱥᱟᱱᱟ ᱠᱟᱱ ᱛᱟᱦᱮᱸᱫ᱾ ᱟᱨ ᱱᱚᱛᱮ, ᱦᱳᱭ, ᱡᱟᱹᱯᱤᱫ ᱟᱠᱟᱫ ᱟᱭ᱾ ᱦᱮᱸ, ᱵᱟᱹᱵᱩ ᱟᱡ ᱫᱤᱫᱤ ᱡᱟᱹᱯᱤᱫ ᱟᱠᱟᱫ ᱟᱭ, ᱟᱫᱚᱭ ᱞᱟᱹᱭᱟ, ᱪᱚᱞᱚ ᱛᱟᱦᱞᱮ, ᱵᱮᱨᱮᱫ ᱢᱮ, ᱢᱤᱫᱴᱟᱝ ᱥᱟᱨᱯᱨᱟᱭᱤᱡᱽ ᱮᱢ ᱧᱮᱞ ᱠᱷᱟᱱ᱾ ᱟᱫᱚ ᱧᱮᱞ ᱠᱮᱫ ᱠᱷᱟᱱ, ᱟᱫᱚ ᱡᱟᱦᱟᱸ ᱞᱮᱠᱟᱛᱮ ᱠᱚᱥᱴᱚ ᱢᱚᱥᱴᱚ ᱛᱮ ᱵᱮᱨᱮᱫ ᱮᱱ ᱜᱮᱭᱟᱭ᱾ ᱟᱫᱚ ᱵᱮᱨᱮᱫ ᱠᱟᱛᱮ ᱢᱚᱴᱟᱢᱩᱴᱤ ᱡᱚᱢ ᱫᱚᱠᱤᱱ ᱪᱷᱩᱴᱟᱹᱣ ᱠᱮᱫᱟ᱾ ᱱᱚᱱᱛᱮ ᱢᱟ ᱟᱹᱰᱤ ᱡᱳᱨᱮ ᱫᱟᱜᱮᱫ ᱛᱟᱦᱮᱸᱫ, ᱛᱚ ᱦᱳᱭ, ᱦᱳᱭ᱾ ᱡᱟᱹᱯᱤᱫ ᱠᱷᱚᱱ ᱵᱮᱨᱮᱫ ᱜᱮ ᱵᱟᱝ ᱥᱟᱱᱟ ᱠᱟᱱ ᱛᱟᱦᱮᱸᱫ᱾ ᱫᱮᱞᱟ ᱛᱚᱵᱮ, ᱚᱱᱟ ᱵᱚᱱ ᱧᱮᱞ ᱞᱮᱜᱮ, ᱡᱟᱦᱟᱸ ᱵᱚᱱ ᱛᱟᱺᱜᱤ ᱠᱟᱜᱼᱟ᱾ ᱱᱚᱜᱼᱚᱭ ᱛᱟᱨᱟᱝ᱾ ᱪᱮᱫ ᱦᱚᱸ ᱵᱟᱝ ᱵᱩᱡᱷᱟᱹᱣ ᱴᱷᱤᱠ ᱠᱟᱱᱟ᱾ ᱟᱪᱪᱷᱟ, ᱴᱷᱤᱠ ᱜᱮᱭᱟ᱾ ᱫᱮᱥᱮ ᱛᱟᱦᱞᱮ ᱱᱚᱣᱟ ᱫᱚ ᱠᱮᱢᱮᱨᱟ ᱵᱚᱱ ᱞᱟᱛᱟᱨ ᱞᱮᱜᱮ, ᱴᱷᱤᱠ ᱜᱮᱭᱟ? ᱦᱟᱯᱮ, ᱦᱟᱯᱮ, ᱦᱟᱯᱮ᱾ ᱦᱮᱸ, ᱦᱮᱸ᱾ ᱱᱚᱰᱮ, ᱢᱟᱥᱮ, ᱠᱷᱩᱞᱟᱹᱭ ᱵᱤᱱ᱾ ᱱᱚᱣᱟ ᱠᱷᱩᱞᱟᱹᱣ ᱦᱩᱭᱩᱜᱼᱟ᱾ ᱦᱮᱸ᱾ ᱱᱚᱜᱼᱚᱭ ᱛᱟᱨᱟᱝ᱾ ᱯᱤᱡᱡᱟ ᱵᱮᱜᱽ ᱞᱮᱠᱟ ᱧᱮᱞᱚᱜ ᱠᱟᱱᱟ᱾ ᱯᱤᱡᱡᱟ ᱵᱮᱜᱽ ᱞᱮᱠᱟ ᱧᱮᱞᱚᱜ ᱠᱟᱱᱟ᱾ ᱟᱪᱪᱷᱟ, ᱱᱚᱣᱟ ᱢᱤᱫ ᱫᱷᱟᱨᱮ ᱫᱚᱦᱚᱭ ᱵᱤᱱ, ᱦᱟᱯᱮ᱾ ᱱᱚᱣᱟ ᱫᱚ ᱠᱚᱵᱷᱟᱨ ᱠᱟᱱᱟ, ᱥᱯᱚᱧᱡᱽ ᱠᱟᱱᱟ᱾ ᱟᱨ ᱱᱚᱣᱟ ᱞᱮᱴᱟᱨ ᱢᱟ ᱢᱟᱲᱟᱝ ᱠᱷᱚᱱ ᱜᱮ ᱛᱟᱦᱮᱸ ᱠᱟᱱᱟ᱾ ᱱᱚᱣᱟ ᱫᱚ ᱥᱩᱡᱮᱱᱟᱜ, ᱡᱟᱦᱟᱸᱭ CEO ᱠᱟᱱᱟᱭ ᱤᱭᱩᱴᱤᱭᱩᱵ ᱨᱤᱱᱤᱡ, ᱩᱱᱤᱭᱟᱜ ᱢᱤᱫᱴᱟᱝ ᱱᱚᱣᱟ ᱥᱳᱭ ᱢᱮᱱᱟᱜᱼᱟ, ᱠᱚᱝᱜᱨᱟᱪᱩᱞᱮᱥᱚᱱ ᱠᱚᱠᱚ ᱮᱢ ᱟᱠᱟᱫᱼᱟ᱾ ᱱᱚᱣᱟ ᱨᱮ ᱮᱭ ᱥᱚᱵ ᱚᱞ ᱢᱮᱱᱟᱜᱼᱟ᱾ ᱟᱪᱪᱷᱟ, ᱤᱱᱟᱹ ᱛᱟᱭᱚᱢ ᱪᱚᱞᱚ, ᱩᱰᱩᱠ ᱵᱤᱱ᱾ ᱚᱱᱟ ᱢᱤᱫᱴᱟᱝ ᱠᱟᱨᱰ ᱠᱚ ᱮᱢ ᱟᱠᱟᱫᱼᱟ᱾ ᱱᱚᱣᱟ ᱨᱮᱦᱚᱸ ᱚᱱᱠᱟᱱᱟᱜ ᱜᱮ ᱢᱮᱱᱟᱜᱼᱟ᱾ ᱱᱚᱰᱮ ᱚᱞ ᱫᱮᱠᱷᱟᱣ ᱢᱮ, ᱱᱚᱰᱮ, ᱱᱚᱰᱮ, ᱫᱮᱠᱷᱟᱣ ᱛᱟᱞᱟᱝ᱾ ᱚᱞ ᱵᱟᱝ ᱧᱮᱞ ᱴᱷᱤᱠᱟᱹᱜ ᱠᱟᱱᱟ᱾ ᱦᱳᱭ, ᱦᱳᱭ, ᱵᱟᱝ ᱧᱮᱞ ᱴᱷᱤᱠᱟᱹᱜ ᱠᱟᱱᱟ᱾ ᱴᱷᱤᱠ ᱜᱮᱭᱟ, ᱚᱱᱟ ᱛᱟᱭᱚᱢ ᱛᱮ ᱧᱮᱞ ᱜᱟᱱᱚᱜᱼᱟ᱾ ᱪᱚᱞᱚ, ᱟᱥᱚᱞ ᱩᱰᱩᱠ ᱢᱮ᱾ ᱦᱮᱸ᱾ ᱟᱨ ᱱᱚᱣᱟ ᱫᱚ ᱦᱩᱭᱩᱜ ᱠᱟᱱᱟ ᱱᱚᱜᱼᱚᱭ ᱛᱚᱨᱟ silver play button. Silver play button. ᱚᱸᱰᱮ ᱤᱭᱟᱹ ᱯᱞᱟᱥᱴᱤᱠ ᱠᱷᱚᱱ ᱩᱰᱩᱠ ᱵᱤᱱ᱾ ᱵᱟᱹᱭ ᱵᱟᱹᱭ ᱛᱮ ᱦᱟᱸᱰᱮ ᱠᱷᱚᱱ, ᱦᱮᱸ᱾ ᱦᱮᱸ᱾ ᱚᱞ ᱴᱟᱜ ᱫᱮᱠᱷᱟᱣ ᱵᱤᱱ ᱠᱮᱢᱮᱨᱟ ᱨᱮ᱾ ᱦᱳᱭ᱾ 1 lakh subscribers, ᱦᱮᱸ, ᱦᱮᱸ, ᱦᱮᱸ᱾ ᱟᱪᱪᱷᱟ, ᱴᱷᱤᱠ ᱜᱮᱭᱟ, ᱥᱟᱵ ᱠᱟᱜ ᱵᱤᱱ, ᱥᱚᱡᱷᱮ ᱞᱟᱹᱜᱤᱫ ᱠᱮᱢᱮᱨᱟ, ᱴᱷᱤᱠ ᱜᱮᱭᱟ? ᱵᱟᱥ᱾ ᱢᱟᱥᱮ, ᱴᱷᱤᱠ ᱜᱮᱭᱟ, ᱱᱚᱣᱟ ᱦᱩᱭ ᱠᱟᱱᱟ᱾ ᱟᱢ ᱱᱚᱛᱮ ᱧᱮᱞᱚᱜ ᱢᱮ ᱥᱮ ᱢᱟ᱾ ᱴᱷᱤᱠ ᱜᱮᱭᱟ ᱥᱮ? ᱴᱷᱤᱠ ᱜᱮᱭᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱥᱤᱞᱵᱷᱟᱨ ᱯᱞᱮ ᱵᱟᱴᱚᱱ ᱵᱷᱤᱛᱤᱨ ᱨᱮ ᱵᱟᱴᱚᱱ, ᱵᱷᱤᱛᱤᱨ ᱨᱮ ᱵᱟᱴᱚᱱ, ᱵᱷᱤᱛᱤᱨ ᱨᱮ ᱵᱟᱴᱚᱱ᱾ ᱵᱷᱟᱹᱜᱤᱢ ᱵᱮᱞᱮᱱᱥ ᱠᱮᱜᱼᱟ ᱛᱚ, ᱠᱮᱢᱮᱨᱟ ᱞᱮᱠᱟ ᱛᱟᱦᱮᱱᱟ᱾ ᱚᱱᱟ᱾ ᱦᱮᱸ, ᱮᱭ ᱛᱚ, ᱱᱚᱜᱼᱚᱭ, ᱴᱷᱤᱠ ᱜᱮᱭᱟ᱾ ᱱᱚᱜᱼᱚᱭ ᱰᱤᱜᱽᱨᱤ ᱥᱚᱨᱮᱱ, ᱦᱟᱹᱱᱤ ᱰᱤᱜᱽᱨᱤ ᱥᱚᱨᱮᱱ᱾ ᱟᱫᱚ ᱡᱟᱦᱟᱸ ᱠᱟᱱ ᱜᱮ, ᱡᱮᱦᱮᱛᱩ ᱤᱭᱩᱴᱤᱭᱩᱵ ᱠᱷᱚᱱᱟᱜ ᱢᱤᱫᱴᱟᱝ, ᱪᱮᱫ ᱠᱚ ᱢᱮᱛᱟᱜ ᱠᱟᱱᱟ, ᱢᱟᱹᱱ ᱧᱟᱢᱚᱜ ᱠᱟᱱᱟ, ᱟᱨ ᱚᱱᱟ ᱢᱟᱹᱱ ᱨᱮ ᱨᱟᱹᱥᱠᱟᱹ, ᱚᱴᱳᱢᱮᱴᱤᱠ ᱨᱟᱹᱥᱠᱟᱹ ᱦᱤᱡᱩᱜᱼᱟ᱾ ᱪᱮᱫᱟᱜ ᱥᱮ ᱱᱚᱣᱟ ᱨᱮᱭᱟᱜ ᱯᱨᱚᱥᱤᱰᱤᱭᱳᱨ ᱡᱟᱦᱟᱸ ᱢᱮᱱᱟᱜᱼᱟ, ᱡᱮ ᱢᱤᱫ ᱵᱟᱨ ᱦᱟᱯᱛᱟ ᱢᱟᱲᱟᱝ ᱠᱷᱚᱱᱟᱜ ᱱᱚᱣᱟ ᱨᱮᱭᱟᱜ ᱠᱟᱹᱢᱤ ᱦᱚᱨᱟ ᱪᱟᱞᱟᱜᱼᱟ, ᱡᱮ ᱮᱯᱞᱤᱠᱮᱥᱚᱱ ᱮᱢ ᱦᱩᱭᱩᱜᱼᱟ, ᱵᱟᱝᱠᱷᱟᱱ ᱫᱚ ᱟᱠᱚ ᱠᱷᱚᱵᱚᱨ ᱟᱠᱚ ᱦᱩᱭᱩᱜᱼᱟ, ᱢᱟᱱᱮ ᱢᱮᱥᱮᱡᱽ ᱛᱟᱞᱟᱛᱮ᱾ ᱟᱫᱚ ᱚᱱᱠᱟ ᱜᱮ ᱮᱢ ᱦᱩᱭ ᱞᱮᱱᱟ᱾ ᱟᱫᱚ ᱚᱱᱠᱟ ᱢᱟ ᱟᱵᱚ ᱵᱚᱱ ᱵᱟᱰᱟᱭ ᱜᱮᱭᱟ, ᱱᱚᱜᱼᱚᱭ ᱢᱟᱨᱪ ᱨᱮᱱᱟᱜ 20 ᱛᱟᱹᱨᱤᱠᱷ ᱠᱚ ᱥᱮᱱ ᱤᱧᱟᱹᱜ ᱪᱮᱱᱮᱞ ᱢᱟ, ᱵᱟᱱᱟᱨ ᱪᱮᱱᱮᱞ ᱜᱮ ᱦᱮᱠ ᱞᱮᱱ ᱛᱟᱦᱮᱸᱫ᱾ ᱟᱫᱚ ᱦᱮᱠ ᱨᱮ ᱪᱮᱫ ᱪᱤᱠᱟᱹ ᱞᱮᱱᱟ, ᱠᱟᱹᱴᱤᱡ ᱛᱟᱞᱟᱝ ᱯᱨᱚᱵᱞᱮᱢ ᱞᱮᱱᱟ, ᱚᱱᱟ ᱫᱚ ᱦᱩᱭᱩᱜ ᱠᱟᱱᱟ ᱠᱚᱢᱤᱭᱩᱱᱤᱴᱤ ᱜᱟᱭᱤᱰᱞᱟᱭᱤᱱ ᱥᱴᱨᱟᱭᱤᱠ, ᱚᱱᱟ ᱡᱚᱠᱷᱚᱱ ᱦᱮᱠ ᱞᱮᱱ ᱛᱟᱦᱮᱸᱫ, ᱤᱱᱟᱹ ᱚᱠᱛᱚ ᱨᱮ ᱧᱟᱢ ᱞᱮᱫ ᱛᱟᱦᱮᱸᱫ ᱤᱧ᱾ ᱟᱫᱚ ᱚᱱᱟ ᱠᱷᱟᱹᱛᱤᱨ ᱛᱮ ᱢᱟᱱᱮ ᱯᱷᱨᱮᱥ ᱪᱮᱱᱮᱞ ᱢᱟ ᱵᱟᱹᱪᱩᱜ ᱟᱹᱱᱤᱡ᱾ ᱟᱫᱚ ᱚᱱᱟ ᱮᱢᱚᱱ ᱠᱟᱱᱟ ᱠᱚᱢᱤᱭᱩᱱᱤᱴᱤ, ᱢᱤᱫ ᱫᱷᱟᱨᱮ ᱧᱚᱜ ᱠᱟᱱᱟ, ᱱᱚᱛᱮ ᱧᱚᱜ ᱠᱟᱱᱟ᱾ ᱠᱚᱢᱤᱭᱩᱱᱤᱴᱤ ᱜᱟᱭᱤᱰᱞᱟᱭᱤᱱ ᱨᱮᱱᱟᱜ ᱡᱟᱦᱟᱸ ᱥᱴᱨᱟᱭᱤᱠ ᱢᱮᱱᱟᱜᱼᱟ, ᱚᱱᱟ ᱫᱚ ᱯᱩᱭᱞᱩᱣᱟᱜ ᱥᱴᱨᱟᱭᱤᱠ ᱠᱟᱱᱟ, ᱟᱨ ᱚᱱᱟ ᱫᱚ ᱦᱩᱭᱩᱜ ᱠᱟᱱᱟ ᱣᱟᱨᱱᱤᱝ ᱥᱴᱨᱟᱭᱤᱠ, ᱟᱨ ᱚᱱᱟ ᱫᱚ ᱵᱟᱝ ᱚᱪᱚᱜᱚᱜᱼᱟ, ᱚᱱᱟ ᱫᱚ ᱛᱟᱦᱮᱱᱟ᱾ ᱟᱫᱚ ᱡᱚᱠᱷᱚᱱ ᱟᱠᱚ ᱥᱟᱞᱟᱜ ᱤᱧ ᱠᱚᱱᱴᱟᱠᱴ ᱞᱮᱫᱼᱟ, ᱩᱱᱠᱩ ᱠᱚ ᱢᱮᱱᱮᱫ ᱛᱟᱦᱮᱸᱫ ᱡᱮ ᱟᱢ ᱮᱴᱟᱜ ᱡᱤᱢᱮᱞ, ᱢᱟᱱᱮ ᱮᱴᱟᱜ, ᱦᱳᱭ, ᱮᱴᱟᱜ ᱡᱤᱢᱮᱞ ᱮᱠᱟᱣᱩᱱᱴ ᱨᱮ ᱚᱱᱟ ᱫᱚ ᱪᱮᱧᱡᱽ ᱢᱮ᱾ ᱟᱫᱚ ᱤᱧ ᱩᱱ ᱞᱚᱜᱚᱱ ᱵᱟᱹᱧ ᱥᱟᱦᱚᱥ ᱫᱟᱲᱮᱭᱟᱜ ᱠᱟᱱᱟ, ᱤᱧ ᱞᱟᱹᱭ, ᱦᱟᱯᱮ ᱱᱤᱛᱚᱜ ᱵᱟᱹᱧ ᱪᱮᱧᱡᱽ ᱦᱟᱛᱟᱲᱟ, ᱱᱤᱛᱚᱜ ᱨᱟᱱᱤᱝ ᱞᱮᱱ ᱜᱮ ᱠᱤᱪᱷᱩ ᱫᱤᱱ ᱜᱟᱱ᱾ ᱟᱫᱚ ᱚᱱᱟ ᱠᱷᱟᱹᱛᱤᱨ ᱛᱮ ᱵᱟᱹᱧ ᱪᱮᱧᱡᱽ ᱟᱠᱟᱫᱼᱟ᱾ ᱟᱫᱚ ᱮᱱᱛᱮ ᱛᱟᱞᱟ ᱛᱮᱦᱚᱸ ᱟᱫᱚ ᱯᱷᱨᱮᱥ ᱠᱮᱱᱰᱤᱰᱮᱴ ᱵᱟᱝᱠᱷᱟᱱ ᱱᱚᱣᱟ ᱮᱣᱟᱨᱰ ᱠᱚᱠᱚ ᱮᱢᱚᱜᱼᱟ ᱥᱮ ᱵᱟᱝᱟ, ᱚᱱᱟ ᱱᱤᱭᱮ ᱤᱧ ᱢᱤᱫᱴᱮᱱ ᱠᱚᱱᱯᱷᱤᱭᱩᱡᱚᱱ ᱨᱤᱧ ᱛᱟᱦᱮᱸ ᱠᱟᱱᱟ᱾ ᱦᱮᱸ, ᱟᱨ ᱤᱱᱟᱹ ᱛᱟᱭᱚᱢ ᱡᱚᱠᱷᱚᱱ ᱟᱠᱚᱧ ᱪᱮᱴᱤᱝ ᱛᱟᱞᱟᱛᱮ ᱟᱠᱚ ᱥᱟᱞᱟᱜ ᱡᱚᱠᱷᱚᱱᱤᱧ ᱨᱚᱯᱚᱲᱮᱱᱟ, ᱟᱫᱚ ᱠᱚ ᱢᱮᱱᱮᱫᱼᱟ, "ᱴᱷᱤᱠ ᱜᱮᱭᱟ, ᱟᱞᱮ ᱞᱮ ᱧᱮᱞᱮᱫᱼᱟ ᱪᱮᱫ ᱞᱮᱠᱟᱛᱮ ᱜᱟᱱᱚᱜᱼᱟ᱾" ᱟᱫᱚ ᱟᱠᱚ ᱚᱱᱟ ᱯᱨᱚᱥᱮᱥ ᱛᱮ ᱞᱟᱦᱟ ᱤᱫᱤ ᱦᱩᱭᱱᱟ᱾ ᱟᱫᱚ ᱠᱚ ᱞᱟᱹᱭᱟ, "ᱵᱟᱝᱟ, ᱜᱟᱱᱚᱜ ᱜᱮ ᱛᱟᱢᱟ, ᱟᱢ ᱫᱚ ᱡᱮᱦᱮᱛᱩ ᱦᱮᱠᱤᱝ ᱚᱵᱚᱥᱛᱷᱟ ᱨᱮ ᱟᱢᱟᱜ ᱤᱭᱟᱹ ᱞᱮᱱᱟ, ᱢᱟᱱᱮ ᱥᱴᱨᱟᱭᱤᱠ ᱧᱟᱢ ᱞᱮᱱᱟ, ᱟᱫᱚ ᱚᱱᱟ ᱫᱚ ᱵᱟᱝ ᱯᱨᱚᱵᱞᱮᱢᱚᱜᱼᱟ, ᱟᱢ ᱫᱚ ᱧᱟᱢᱟᱢ᱾" ᱟᱫᱚ ᱡᱟᱠ ᱜᱮ ᱟᱹᱰᱤ ᱟᱱᱟᱴ, ᱟᱹᱰᱤ ᱨᱚᱠᱚᱢᱟᱜ ᱮᱴᱠᱮᱴᱚᱬᱮ ᱛᱟᱞᱟ ᱛᱮ ᱨᱮᱦᱚᱸ ᱢᱚᱴᱟᱢᱩᱴᱤ ᱱᱚᱣᱟ ᱧᱟᱢ ᱟᱠᱟᱱᱟ᱾ ᱟᱫᱚ ᱧᱟᱢ ᱟᱠᱟᱱᱟ᱾ ᱟᱨ ᱱᱚᱣᱟ ᱢᱤᱫᱴᱟᱝ ᱟᱹᱰᱤ, ᱡᱟᱦᱟᱸ ᱛᱤᱱᱟᱹᱜ ᱨᱮᱦᱚᱸ, ᱡᱩᱫᱤ ᱦᱚᱸ ᱢᱟᱲᱟᱝ ᱨᱮᱞᱮ ᱧᱟᱢ ᱟᱠᱟᱫ, ᱮᱱᱛᱮ ᱨᱮᱦᱚᱸ ᱢᱤᱫᱴᱟᱝ ᱠᱩᱥᱤ ᱵᱩᱡᱷᱟᱹᱜᱼᱟ, ᱨᱟᱹᱥᱠᱟᱹ ᱵᱩᱡᱷᱟᱹᱜᱼᱟ ᱡᱮ ᱵᱟᱝᱟ, ᱪᱮᱫ ᱠᱚ ᱢᱮᱛᱟᱜᱼᱟ, ᱢᱤᱫᱴᱟᱝ ᱡᱟᱦᱟᱸ ᱪᱷᱩᱴᱟᱹᱣ ᱨᱮᱱᱟᱜ ᱯᱷᱚᱞ ᱥᱮ ᱵᱟᱝᱠᱷᱟᱱ ᱩᱱᱟᱹᱜ ᱟᱢᱮᱨᱤᱠᱟ ᱠᱷᱚᱱᱟᱜ ᱦᱤᱡᱩᱜ ᱠᱟᱱᱟ, ᱡᱟᱦᱟᱸ ᱯᱟᱨᱥᱮᱞ, ᱡᱟᱦᱟᱸ, ᱪᱮᱫ ᱠᱚ ᱢᱮᱛᱟᱜᱼᱟ, ᱡᱤᱢᱮᱞ ᱨᱮ ᱴᱨᱮᱠᱤᱝ ᱟᱭᱰᱤ ᱨᱮ ᱧᱮᱞ ᱞᱮᱠᱷᱟᱱ ᱵᱩᱡᱷᱟᱹᱜᱼᱟ ᱛᱤᱱ, ᱚᱠᱟᱨᱮ ᱥᱮᱴᱮᱨ ᱟᱠᱟᱱᱟ, ᱚᱠᱟᱨᱮ ᱥᱮᱴᱮᱨ ᱟᱠᱟᱱᱟ, ᱟᱢᱮᱨᱤᱠᱟ ᱠᱷᱚᱱᱟᱜ ᱚᱠᱟᱨᱮ ᱦᱮᱡ ᱮᱱᱟ, ᱫᱩᱵᱟᱭ ᱨᱮ ᱦᱮᱡ ᱮᱱᱟ, ᱫᱩᱵᱟᱭ ᱠᱷᱚᱱᱟᱜ ᱢᱩᱢᱵᱟᱭ ᱦᱮᱡ ᱮᱱᱟ, ᱚᱸᱰᱮ ᱠᱷᱚᱱᱟᱜ ᱠᱳᱞᱠᱟᱛᱟ ᱦᱮᱡ ᱮᱱᱟ, ᱠᱳᱞᱠᱟᱛᱟ ᱠᱷᱚᱱᱟᱜ ᱠᱚᱞᱭᱟᱱᱤ ᱦᱮᱡ ᱮᱱᱟ, ᱚᱱᱠᱟ ᱡᱚᱛᱚ ᱯᱨᱚᱥᱮᱥ ᱧᱮᱞ ᱤᱫᱤᱜᱼᱟ ᱛᱚ, ᱢᱤᱫᱴᱟᱝ ᱵᱷᱮᱜᱟᱨ ᱛᱮᱜᱮ ᱢᱤᱫᱴᱟᱝ ᱨᱟᱹᱥᱠᱟᱹ ᱵᱩᱡᱷᱟᱹᱜᱼᱟ᱾ ᱟᱫᱚ ᱚᱱᱮ ᱚᱱᱠᱟ ᱡᱟᱜᱮ, ᱟᱫᱚ ᱱᱤᱛᱚᱜ ᱱᱚᱣᱟ ᱢᱟ ᱦᱩᱭᱱᱟ ᱥᱤᱝᱨᱟᱹᱭ ᱥᱚᱨᱮᱱᱟᱜ, ᱟᱨ ᱚᱱᱟ ᱢᱟᱲᱟᱝ ᱨᱮ ᱟᱨ ᱢᱤᱫᱴᱟᱝ ᱛᱟᱦᱮᱸ ᱠᱟᱱᱟ, ᱚᱱᱟ ᱢᱟ ᱦᱩᱭᱱᱟ ᱥᱟᱱᱛᱟᱞᱤ ᱠᱤᱰᱥ᱾ ᱥᱟᱱᱛᱟᱞᱤ ᱠᱤᱰᱥ᱾ ᱛᱟᱦᱞᱮ ᱱᱚᱜᱼᱚᱭ ᱠᱟᱱᱟ ᱠᱤᱱ ᱵᱟᱨᱭᱟ ᱱᱩᱠᱤᱱ᱾ ᱚᱱᱛᱮ, ᱱᱟᱛᱮ ᱧᱚᱜ, ᱱᱟᱛᱮ ᱧᱚᱜ, ᱦᱳᱭ᱾ ᱚᱠᱟ ᱛᱟᱭᱚᱢ, ᱞᱟᱛᱟᱨ ᱠᱷᱚᱱ, ᱪᱮᱛᱟᱱ ᱧᱚᱜ᱾ ᱦᱮᱸ᱾ ᱧᱮᱞ ᱧᱟᱢᱚᱜ ᱠᱟᱱᱟ? ᱥᱟᱱᱛᱟᱞᱤ ᱠᱤᱰᱥ ᱟᱨ ᱥᱤᱝᱨᱟᱹᱭ ᱥᱚᱨᱮᱱ᱾ ᱧᱮᱞ ᱫᱟᱲᱮᱭᱟᱜ ᱠᱟᱱᱟ ᱵᱚᱱ, ᱵᱟᱨᱭᱟ ᱵᱟᱨᱭᱟ ᱢᱮᱱᱟᱜᱼᱟ᱾ ᱦᱮᱸ᱾ ᱚᱱᱠᱟ ᱫᱚ ᱵᱟᱝ, ᱱᱟᱛᱮ᱾ ᱢᱚᱱᱮ ᱦᱩᱭᱩᱜ ᱠᱟᱱᱟ ᱟᱹᱰᱤ ᱜᱟᱱ ᱥᱤᱞᱵᱷᱟᱨ ᱯᱞᱮ ᱵᱟᱴᱚᱱ ᱢᱤᱫ ᱥᱟᱶᱛᱮ ᱫᱚᱦᱚ ᱢᱮᱱᱟᱜᱼᱟ᱾ ᱟᱫᱚ ᱱᱚᱜᱼᱚ ᱱᱚᱝᱠᱟ, ᱡᱟᱠ ᱜᱮ, ᱡᱚᱛᱚ ᱠᱷᱚᱱᱟᱜ, ᱪᱮᱫ ᱤᱧ ᱞᱟᱹᱭᱟ, ᱛᱮᱦᱮᱧ ᱱᱚᱜᱼᱚᱭ ᱡᱮ ᱵᱟᱨᱭᱟ ᱪᱮᱱᱮᱞ ᱨᱮ 1 ᱞᱟᱠᱷ, 1 ᱞᱟᱠᱷ ᱯᱟᱨᱚᱢ ᱠᱟᱛᱮ ᱱᱚᱣᱟ ᱪᱮᱫ ᱠᱚ ᱢᱮᱛᱟᱜᱼᱟ, ᱥᱤᱞᱵᱷᱟᱨ ᱯᱞᱮ ᱵᱚᱴᱚᱱ ᱧᱟᱢ ᱟᱠᱟᱱᱟ᱾ ᱟᱫᱚ ᱚᱱᱟ ᱞᱟᱹᱜᱤᱫ ᱛᱮ ᱟᱞᱮ ᱯᱟᱦᱴᱟ ᱠᱷᱚᱱᱟᱜ ᱟᱹᱰᱤ ᱟᱹᱰᱤ ᱥᱟᱨᱦᱟᱣ ᱞᱮ ᱪᱟᱞ ᱟᱯᱮᱭᱟ ᱥᱟᱱᱟᱢ ᱠᱚᱜᱮ, ᱟᱯᱮ ᱠᱚᱣᱟᱜ ᱜᱚᱲᱚ ᱥᱚᱯᱚᱦᱚᱫ, ᱟᱹᱰᱤ ᱟᱹᱰᱤ ᱥᱟᱨᱦᱟᱣ᱾ ᱦᱳᱭ, ᱟᱯᱮ ᱠᱚᱣᱟᱜ ᱠᱟᱹᱴᱤᱡ ᱠᱟᱹᱴᱤᱡ, ᱢᱟᱱᱮ ᱪᱮᱫ ᱠᱚ ᱢᱮᱛᱟᱜᱼᱟ, ᱮᱱᱮᱢ ᱜᱮ, ᱥᱟᱵᱥᱠᱨᱟᱭᱤᱵ ᱜᱮ ᱛᱮᱦᱮᱧ ᱱᱚᱣᱟ ᱢᱩᱠᱟᱹᱢ ᱫᱷᱟᱹᱵᱤᱡ ᱥᱮᱴᱮᱨ ᱦᱩᱭᱩᱜ ᱠᱟᱱᱟ ᱥᱮ ᱪᱟᱹᱞᱩ ᱤᱫᱤᱜ ᱠᱟᱱ ᱜᱮᱭᱟ᱾ ᱟᱫᱚ ᱚᱱᱠᱟ ᱜᱮ, ᱱᱚᱝᱠᱟ ᱜᱮ ᱟᱯᱮ ᱡᱚᱯᱲᱟᱣ ᱛᱟᱦᱮᱱ ᱛᱟᱵᱚᱱ ᱯᱮ, ᱡᱟᱛᱮ ᱟᱨᱦᱚᱸ ᱡᱟᱹᱥᱛᱤ ᱠᱷᱚᱱᱟᱜ ᱡᱟᱹᱥᱛᱤ ᱵᱚᱱ, ᱪᱮᱫ ᱠᱚ ᱢᱮᱛᱟᱜᱼᱟ, ᱥᱟᱵᱥᱠᱨᱟᱭᱤᱵ ᱵᱚᱱ ᱵᱟᱹᱲᱛᱤ ᱫᱟᱲᱮᱭᱟᱜ᱾ ᱟᱨ ᱟᱞᱮ ᱦᱚᱸ ᱪᱮᱥᱴᱟ ᱨᱮᱞᱮ ᱛᱟᱦᱮᱱᱟ ᱡᱮ ᱪᱮᱫ ᱞᱮᱠᱟᱨᱮ ᱪᱮᱫ ᱠᱚ, ᱪᱮᱫ ᱞᱮᱠᱟᱱ ᱠᱚᱱᱴᱮᱱᱴ ᱠᱚ ᱮᱢ ᱤᱫᱤ ᱦᱩᱭᱩᱜᱼᱟ, ᱠᱟᱹᱴᱤᱡ ᱵᱷᱮᱨᱤᱭᱮᱥᱚᱱ ᱠᱚᱱᱴᱮᱱᱴ ᱮᱢ ᱤᱫᱤ ᱨᱮᱱᱟᱜ ᱪᱮᱥᱴᱟ ᱨᱮᱫᱚ ᱢᱮᱱᱟᱜ ᱞᱮᱜᱮᱭᱟ᱾ ᱛᱚ ᱚᱱᱮ ᱚᱱᱠᱟᱱ ᱠᱟᱛᱷᱟ᱾ ᱛᱟᱦᱞᱮ ᱛᱮᱦᱮᱧ ᱫᱚ ᱪᱤᱱᱛᱟᱹ ᱠᱮᱜᱼᱟ ᱞᱤᱧ, ᱞᱟᱭᱤᱵᱷ ᱢᱟ ᱟᱹᱰᱤ ᱫᱤᱱ ᱵᱟᱝ ᱠᱚᱨᱟᱣ ᱦᱩᱭ ᱠᱟᱱᱟ᱾ ᱟᱫᱚ ᱠᱷᱟᱱ ᱞᱟᱭᱤᱵᱷ ᱛᱟᱞᱟᱛᱮ ᱟᱵᱚ ᱥᱤᱞᱵᱷᱟᱨ ᱯᱞᱮ ᱵᱚᱴᱚᱱ ᱵᱚᱱ ᱟᱱᱵᱚᱠᱥᱤᱝᱟ, ᱚᱱᱟ ᱯᱨᱳᱜᱨᱟᱢ ᱫᱚᱦᱚ ᱦᱩᱭᱱᱟ᱾ ᱟᱨ ᱚᱱᱠᱟ ᱫᱚ ᱡᱟᱣ ᱫᱚ ᱥᱟᱱᱰᱮ ᱥᱟᱱᱰᱮ ᱠᱚᱨᱟᱜ ᱠᱟᱱ ᱜᱮ ᱛᱟᱦᱮᱸᱫ, ᱢᱟᱱᱮ ᱞᱟᱭᱤᱵᱷ᱾ ᱟᱫᱚ ᱱᱤᱭᱟᱹ ᱵᱷᱳᱨ ᱪᱤᱠᱟᱹ ᱠᱟᱱᱟ, ᱡᱟᱦᱟᱸ ᱵᱚᱱ ᱧᱮᱞ ᱟᱠᱟᱫ ᱜᱮᱭᱟ ᱱᱚᱣᱟ ᱚᱱᱞᱟᱭᱤᱱ ᱴᱚᱠ ᱥᱳ ᱡᱟᱦᱟᱸ ᱪᱟᱞᱟᱜ ᱠᱟᱱᱟ, ᱟᱫᱚ ᱚᱱᱟ ᱠᱚᱫᱚ ᱡᱟᱹᱥᱛᱤ ᱥᱟᱴᱟᱨᱰᱮ ᱥᱟᱱᱰᱮ ᱠᱚᱨᱮ ᱜᱮ ᱥᱩᱴᱤᱝ ᱦᱩᱭᱩᱜ ᱠᱟᱱᱟ᱾ ᱟᱫᱚ ᱠᱷᱟᱱ ᱚᱱᱛᱮ ᱮᱱᱜᱮᱡᱚᱜ ᱠᱟᱱ ᱠᱷᱟᱱ ᱱᱚᱣᱟ ᱵᱟᱝ ᱠᱚᱨᱟᱣ ᱥᱚᱢᱵᱷᱚᱵᱚᱜ ᱠᱟᱱᱟ᱾ ᱦᱮᱸ, ᱟᱨ ᱡᱟᱦᱟᱸᱭ ᱠᱚ ᱱᱟᱦᱟᱜ ᱥᱟᱱᱛᱟᱞᱤ ᱠᱤᱰᱥ ᱨᱮᱵᱚᱱ ᱛᱟᱺᱜᱤ ᱛᱟᱲᱟᱜ ᱢᱮᱱᱟᱜ ᱯᱮᱭᱟ, ᱯᱮ ᱵᱩᱡᱷᱟᱹᱣᱮᱫ ᱜᱮᱭᱟ ᱟᱹᱰᱤ ᱫᱤᱱ ᱯᱨᱚᱰᱟᱠᱥᱚᱱ ᱠᱚ ᱵᱟᱝ ᱦᱤᱡᱩᱜ ᱠᱟᱱᱟ᱾ ᱟᱫᱚ ᱵᱟᱝ ᱦᱤᱡᱩᱜ ᱨᱮᱱᱟᱜ ᱠᱟᱨᱚᱱ ᱫᱚ ᱱᱚᱜᱼᱚ ᱱᱚᱛᱮ ᱠᱟᱹᱴᱤᱡ ᱦᱚᱸ ᱵᱷᱤᱲ ᱦᱩᱭ ᱜᱚᱫ ᱟᱠᱟᱱᱟ᱾ ᱟᱨ ᱱᱚᱣᱟ ᱱᱚᱜᱼᱚᱭ ᱡᱮ ᱛᱮᱦᱮᱧ ᱱᱚᱣᱟ ᱥᱤᱞᱵᱷᱟᱨ ᱯᱞᱮ ᱵᱚᱴᱚᱱ ᱧᱟᱢ ᱮᱱᱟ, ᱟᱫᱚ ᱧᱟᱢ, ᱪᱮᱫ ᱠᱚ ᱢᱮᱛᱟᱜᱼᱟ, ᱦᱳᱭ, ᱱᱚᱣᱟ ᱢᱤᱫᱴᱟᱝ ᱴᱟᱨᱜᱮᱴ ᱛᱟᱦᱮᱸ ᱠᱟᱱᱟ ᱡᱮ ᱱᱚᱣᱟ ᱯᱩᱨᱟᱹᱣ ᱢᱟ, 1 ᱞᱟᱠᱷ ᱯᱩᱨᱟᱹᱜ ᱢᱟ᱾ ᱟᱫᱚ ᱚᱱᱟ ᱠᱷᱟᱹᱛᱤᱨ ᱛᱮ ᱱᱚᱣᱟ ᱪᱮᱱᱮᱞ ᱨᱮ, ᱥᱤᱝᱨᱟᱹᱭ ᱥᱚᱨᱮᱱ ᱪᱮᱱᱮᱞ ᱨᱮ ᱡᱟᱹᱥᱛᱤ ᱧᱚᱜ ᱯᱷᱳᱠᱟᱥ ᱮᱢ ᱧᱚᱜ ᱮᱱᱟ ᱱᱤᱭᱟᱹ ᱵᱷᱳᱨ ᱫᱚ᱾ ᱚᱱᱟᱛᱮ ᱥᱟᱱᱛᱟᱞᱤ ᱠᱤᱰᱥ ᱠᱟᱹᱴᱤᱡ ᱛᱟᱞᱟᱝ ᱦᱟᱱᱛᱮ ᱰᱷᱤᱞᱟᱹᱣ ᱜᱚᱫ ᱟᱠᱟᱱᱟ᱾ ᱟᱫᱚ ᱱᱤᱛᱚᱜ ᱫᱚ ᱵᱟᱱᱟᱨ ᱜᱮ, ᱦᱟᱱᱟ ᱢᱤᱫ ᱫᱷᱟᱣ, ᱱᱚᱣᱟ ᱢᱤᱫ ᱫᱷᱟᱣ, ᱱᱚᱣᱟ ᱢᱤᱫ ᱫᱷᱟᱣ, ᱦᱟᱱᱟ ᱢᱤᱫ ᱫᱷᱟᱣ ᱪᱟᱹᱞᱩᱜᱼᱟ᱾ ᱠᱚᱴᱷᱤᱱ ᱦᱚᱸ ᱠᱚᱴᱷᱤᱱ ᱠᱟᱱ ᱜᱮᱭᱟ, ᱵᱟᱵᱟᱨᱭᱟ ᱪᱮᱱᱮᱞ ᱛᱮᱦᱮᱧ ᱡᱮ, ᱦᱳᱭ, ᱛᱮᱦᱮᱧ ᱡᱮ ᱢᱟᱱᱮ ᱞᱟᱠᱷ ᱮ ᱯᱟᱨᱚᱢ ᱟᱠᱟᱜᱼᱟ, ᱚᱱᱟ ᱢᱤᱫᱴᱟᱝ ᱟᱹᱰᱤ ᱵᱮᱥ ᱵᱩᱡᱷᱟᱹᱜ ᱠᱟᱱᱟ, ᱠᱩᱥᱤ ᱵᱩᱡᱷᱟᱹᱜ ᱠᱟᱱᱟ᱾ ᱟᱫᱚ ᱚᱱᱮ ᱚᱱᱟ ᱠᱟᱛᱷᱟ ᱜᱮ᱾ ᱟᱪᱪᱷᱟ, ᱠᱚᱢᱮᱱᱴ ᱠᱚ ᱵᱟᱯᱟ ᱚᱱᱛᱮ ᱧᱮᱞ ᱤᱫᱤ ᱛᱟᱵᱚᱱ ᱢᱮ᱾ ᱟᱪᱪᱷᱟ, ᱥᱟᱱᱟᱢ ᱠᱚᱜᱮ ᱡᱚᱦᱟᱨ᱾ ᱦᱮᱸ, ᱢᱟᱨᱥᱟᱞ ᱢᱩᱨᱢᱩ, ᱡᱚᱦᱟᱨ ᱜᱮ ᱫᱟ, ᱡᱚᱦᱟᱨ, ᱡᱚᱦᱟᱨ᱾ ᱠᱟᱱᱟ ᱦᱤᱱᱫᱤ ᱛᱮ ᱵᱟᱵᱟ ᱯᱟᱲᱦᱟᱣ ᱢᱮ, ᱪᱮᱫ ᱠᱟᱱᱟ? ᱱᱚᱣᱟ ᱫᱚ ᱪᱮᱫ ᱪᱚ ᱞᱟᱜᱟᱜᱼᱟ? ᱚ, ᱠᱚᱝᱜᱨᱮᱪᱩᱞᱮᱥᱚᱱ᱾ Thank you, thank you. Montu Hansda, ᱠᱚᱝᱜᱨᱮᱪᱩᱞᱮᱥᱚᱱ᱾ ᱦᱤᱱᱫᱤ, ᱚᱱᱠᱟ ᱫᱚ ᱵᱟᱹᱵᱩᱣᱟᱜ ᱫᱚ ᱦᱤᱱᱫᱤ ᱥᱟᱵᱡᱮᱠᱴ ᱜᱮ ᱛᱟᱭ ᱛᱚ᱾ ᱟᱫᱚ ᱦᱚᱯᱚᱱ ᱦᱚᱸᱭ ᱦᱚᱯᱚᱱ ᱜᱮᱭᱟ, ᱪᱮᱫᱚᱜ ᱤᱫᱤᱜ ᱠᱟᱱ ᱜᱮᱭᱟᱭ᱾ ᱟᱨ ᱟᱢᱟᱜ ᱫᱚ ᱵᱮᱝᱜᱚᱞᱤ ᱟᱨ ᱤᱝᱞᱤᱥ᱾ ᱦᱮᱸ, ᱴᱷᱤᱠ ᱜᱮᱭᱟ, ᱦᱤᱱᱫᱤ ᱟᱨ ᱤᱝᱞᱤᱥ᱾ ᱦᱮᱸ᱾ ᱟᱨ ᱵᱟᱹᱵᱩ ᱦᱚᱸ ᱪᱮᱫ ᱪᱚᱝ ᱟᱹᱰᱤ ᱫᱤᱱ ᱯᱚᱨᱮ ᱟᱯᱮ ᱥᱟᱢᱟᱝ ᱨᱮ ᱞᱟᱭᱤᱵᱷ ᱦᱮᱡ ᱮᱱᱟ᱾ ᱟᱫᱚ ᱚᱱᱟ ᱠᱷᱟᱹᱛᱤᱨ ᱛᱮ ᱠᱟᱹᱴᱤᱡ ᱵᱟᱨ ᱯᱮ ᱠᱟᱛᱷᱟᱢ ᱞᱟᱹᱭ ᱟᱠᱚᱣᱟ ᱚᱰᱤᱭᱮᱱᱥ, ᱵᱟᱨ ᱯᱮ ᱠᱟᱛᱷᱟ ᱡᱟᱦᱟᱱᱟᱜ ᱮᱢ ᱞᱟᱹᱭᱟ᱾ ᱪᱮᱫ ᱠᱟᱱᱟ? ᱞᱟᱹᱭ ᱢᱮ, ᱞᱟᱹᱭ ᱢᱮ᱾ ᱪᱮᱫ ᱠᱟᱱᱟ? ᱚ, ᱨᱮᱱ ᱵᱷᱟᱭ, ᱦᱮᱞᱳ᱾ ᱦᱮᱞᱳ ᱟᱜ ᱢᱮ ᱠᱚ, ᱟᱢ ᱞᱟᱹᱭ ᱢᱮ, ᱦᱮᱞᱳ᱾ ᱦᱳᱭ᱾ ᱟᱹᱰᱤ ᱫᱤᱱ ᱯᱚᱨᱮ ᱞᱟᱭᱤᱵᱷ ᱨᱮ ᱦᱮᱡ ᱟᱠᱟᱱᱟ ᱛᱚ᱾ ᱟᱹᱰᱤ ᱫᱤᱱ ᱯᱚᱨᱮ ᱞᱟᱭᱤᱵᱷ ᱨᱮ ᱦᱮᱡ ᱠᱟᱱᱟᱭ, ᱚᱱᱟ ᱠᱷᱟᱹᱛᱤᱨ᱾ ᱠᱟᱹᱴᱤᱡ ᱠᱚᱱᱯᱷᱤᱭᱩᱡᱚᱱ ᱧᱚᱜ ᱤᱧ ᱵᱩᱡᱷᱟᱹᱣᱮᱫᱼᱟ᱾ ᱦᱮᱸ᱾ ᱟᱨ ᱠᱟᱹᱴᱤᱡ ᱤᱧ ᱯᱷᱨᱤ ᱞᱮᱱᱠᱷᱟᱱ ᱜᱮ ᱱᱟᱦᱟᱜ᱾ ᱟᱨᱦᱚᱸ ᱱᱟᱣᱟ ᱠᱟᱨᱛᱮ ᱟᱵᱟᱨ ᱡᱳᱥ ᱥᱟᱞᱟᱜ ᱮ ᱵᱚᱞᱚᱱᱟ᱾ ᱟᱨ ᱠᱟᱹᱴᱤᱡ ᱤᱧ ᱞᱟᱹᱭ ᱟᱯᱮ ᱜᱮ, ᱚᱲᱟᱜ ᱨᱮᱫᱚ ᱱᱩᱭ ᱫᱚ ᱰᱟᱭᱞᱚᱜ ᱢᱟᱥᱴᱟᱨ ᱠᱟᱱᱟᱭ᱾ ᱟᱫᱚ ᱦᱤᱱᱫᱤ ᱰᱟᱭᱞᱚᱜ ᱢᱟᱥᱴᱟᱨ᱾ ᱟᱨ ᱱᱤᱛᱚᱜ ᱫᱚ ᱱᱟᱦᱟᱜ ᱵᱩᱡᱷᱟᱹᱣ ᱧᱟᱢ ᱟᱠᱟᱫ ᱱᱤᱭᱟᱹ ᱴᱩᱠᱩ ᱡᱮ ᱱᱚᱰᱮ ᱟᱭᱢᱟ ᱦᱚᱲ ᱠᱚ ᱧᱮᱞᱮᱜᱼᱟ᱾ ᱟᱫᱚ ᱚᱱᱟ ᱠᱷᱟᱹᱛᱤᱨ ᱛᱮ ᱠᱟᱹᱴᱤᱡ ᱞᱟᱡᱟᱣ ᱧᱚᱜ ᱮ ᱵᱩᱡᱷᱟᱹᱣᱮᱫᱼᱟ ᱯᱟᱞᱮᱱ᱾ ᱠᱟᱹᱴᱤᱡ ᱠᱟᱹᱴᱤᱡ ᱞᱟᱡᱟᱣ ᱧᱚᱜ᱾ ᱳᱠᱮ, ᱳᱠᱮ᱾ ᱟᱪᱪᱷᱟ, ᱱᱚᱜᱼᱚ ᱱᱟ ᱠᱚᱨᱮ ᱠᱚ, ᱜᱚᱢᱠᱮ ᱡᱚᱦᱟᱨ, ᱡᱷᱚᱛᱚ ᱠᱚᱜᱮ, ᱟᱫᱚ ᱟᱹᱞᱤᱧ ᱱᱟᱯᱟᱭ ᱢᱮᱱᱟᱜ ᱵᱮᱱᱟ, ᱚᱱᱟ ᱫᱚ ᱥᱳ ᱦᱩᱭᱩᱜᱼᱟ, ᱠᱤᱪᱷᱩ ᱜᱟᱱ ᱫᱚ ᱚᱴᱳᱢᱮᱴᱤᱠ ᱜᱮ᱾ ᱟᱪᱪᱷᱟ, ᱟᱭᱢᱟ ᱥᱟᱨᱦᱟᱣ᱾ ᱛᱚ ᱢᱤᱫ ᱥᱟᱶᱛᱮ ᱦᱟᱱᱛᱮ ᱠᱚᱢᱮᱱᱴ ᱦᱚᱸ ᱯᱟᱲᱦᱟᱣ, ᱵᱟᱝᱞᱟ ᱠᱚ ᱚᱱᱛᱮ ᱯᱟᱲᱦᱟᱣ ᱤᱫᱤ ᱵᱤᱱ, ᱴᱷᱤᱠ ᱜᱮᱭᱟ? ᱟᱪᱪᱷᱟ, ᱟᱹᱰᱤ ᱟᱹᱰᱤ ᱥᱟᱨᱦᱟᱣ᱾ ᱛᱚ ᱪᱮᱫ ᱤᱧ ᱞᱟᱹᱭᱟ? ᱦᱮᱸ, ᱚᱠᱟᱨᱮ ᱚᱞ ᱟᱠᱟᱱᱟ? ᱚᱱᱟ ᱫᱚ ᱛᱟᱭᱚᱢ ᱛᱮ, ᱚᱱᱟ ᱥᱟᱵᱡᱮᱠᱴ ᱦᱟᱸᱜ, ᱚᱱᱟ ᱫᱚ ᱮᱴᱟᱜ ᱥᱟᱵᱡᱮᱠᱴ ᱠᱟᱱᱟ᱾ ᱡᱚᱦᱟᱨ ᱜᱮ, ᱡᱚᱦᱟᱨ ᱜᱮ, ᱥᱟᱱᱟᱢ ᱠᱚᱜᱮ ᱡᱚᱦᱟᱨ᱾ ᱟᱫᱚ ᱱᱚᱣᱟ ᱫᱟᱱᱟᱝ ᱠᱟᱱᱟ ᱵᱟᱯᱟ, ᱠᱟᱹᱴᱤᱡ ᱱᱚᱰᱮ ᱞᱟᱝ ᱧᱮᱞ ᱦᱚᱪᱚ ᱞᱮᱜᱮ᱾ ᱟᱨ ᱫᱷᱟᱣ ᱩᱱᱠᱩ ᱠᱚ ᱧᱮᱞ ᱥᱟᱱᱟ ᱠᱚᱜᱮᱭᱟ ᱛᱚ᱾ ᱦᱮᱸ᱾ ᱠᱤᱪᱷᱩ ᱯᱟᱲᱦᱟᱣ ᱤᱫᱤ ᱵᱤᱱ᱾ ᱡᱚᱛᱚ ᱟᱹᱨᱥᱤ ᱞᱮᱠᱟ ᱧᱮᱞ ᱧᱟᱢᱚᱜ ᱠᱟᱱᱟ, ᱯᱤᱪᱷᱞᱟᱹ ᱨᱮ ᱪᱮᱫ ᱠᱚ ᱢᱮᱱᱟᱜᱼᱟ? ᱩᱱᱟᱹᱜ ᱯᱷᱟᱨᱪᱟ᱾ ᱪᱮᱫ ᱠᱟᱱᱟ? ᱪᱮᱫ ᱠᱟᱱᱟ? ᱨᱟᱭᱟᱱ, ᱦᱮᱸ, ᱪᱮᱫ ᱚᱞ ᱟᱠᱟᱱᱟ? Congratulations from Ryan. Thank you. ᱪᱮᱫ ᱠᱟᱱᱟ? ᱚ, ᱯᱟᱲᱦᱟᱣ ᱢᱮ᱾ ᱚ, ᱟᱪᱪᱷᱟ, ᱟᱪᱪᱷᱟ, ᱟᱪᱪᱷᱟ᱾ ᱟᱢᱟ, ᱩᱱᱤ ᱵᱟᱹᱵᱩ, ᱤᱭᱟᱹ᱾ Thank you. ᱞᱟᱹᱭ ᱢᱮ, ᱪᱮᱫ ᱞᱮᱠᱟ ᱢᱮᱱᱟᱢᱟ? ᱪᱮᱫ ᱞᱮᱠᱟ ᱢᱮᱱᱟᱢᱟ ᱵᱟᱹᱵᱩ? ᱦᱮᱸ, ᱤᱭᱟᱹ, ᱟᱢᱮᱨᱤᱠᱟ ᱨᱮ ᱴᱩᱰᱩ ᱵᱟᱠᱩᱞ, ᱦᱮᱸ᱾ ᱟᱢᱮᱨᱤᱠᱟ ᱨᱮ ᱴᱩᱰᱩ ᱵᱟᱠᱩᱞ᱾ ᱵᱷᱟᱭ, ᱦᱟᱹᱱᱤ ᱨᱮᱱ, ᱟᱢ ᱦᱚᱸᱠᱚ ᱞᱟᱹᱭ ᱠᱟᱜ ᱢᱮᱭᱟ, ᱟᱢ ᱦᱚᱸ ᱞᱟᱹᱭ ᱢᱮ, ᱞᱟᱹᱭ ᱢᱮ, ᱞᱟᱹᱭ ᱢᱮ᱾ ᱵᱟᱹᱵᱩ, ᱪᱮᱫ ᱞᱮᱠᱟ ᱢᱮᱱᱟᱢᱟ? ᱪᱮᱫ ᱞᱮᱠᱟ ᱢᱮᱱᱟᱢᱟ? ᱵᱮᱥ ᱜᱮ ᱢᱮᱱᱟᱢᱟ ᱛᱚ? ᱵᱮᱥ ᱜᱮ ᱢᱮᱱᱟᱢᱟ ᱛᱚ? ᱦᱮᱸ᱾ ᱟᱪᱪᱷᱟ, ᱴᱷᱤᱠ ᱜᱮᱭᱟ, ᱱᱟᱜ ᱠᱚ ᱚᱞᱮᱜᱼᱟ ᱚᱸᱰᱮ ᱠᱚᱢᱮᱱᱴ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱛᱚ ᱦᱳᱭ, ᱫᱮᱠᱷᱟᱣ ᱢᱮ, ᱤᱭᱟᱹ, ᱱᱚᱣᱟ ᱫᱮᱠᱷᱟᱣ ᱢᱮ ᱢᱤᱫᱴᱟᱝ, ᱟᱨ ᱦᱟᱱᱟ ᱢᱤᱫᱴᱟᱝ ᱫᱮᱠᱷᱟᱣ ᱢᱮ, ᱵᱟᱹᱵᱩ ᱠᱟᱱ ᱦᱟᱱᱟ᱾ ᱦᱮᱸ, ᱵᱟᱱᱟᱨ ᱧᱮᱞ ᱧᱟᱢᱚᱜ ᱠᱟᱱᱟ᱾ ᱱᱚᱛᱮ ᱧᱚᱜ, ᱱᱚᱛᱮ ᱧᱚᱜ, ᱦᱳᱭ᱾ ᱱᱚᱣᱟ ᱫᱚ ᱫᱟᱱᱟᱝ ᱧᱚᱜ, ᱞᱟᱭᱤᱴ ᱴᱟᱜ ᱤᱭᱟᱹᱜ ᱠᱟᱱᱟ, ᱨᱤᱯᱷᱞᱮᱠᱴᱚᱜ ᱠᱟᱱᱟ᱾ ᱮᱭ, ᱦᱮᱸ, ᱦᱮᱸ᱾ ᱡᱟᱠ ᱜᱮ, ᱟᱹᱰᱤ, ᱪᱮᱫ ᱠᱚ ᱢᱮᱛᱟᱜᱼᱟ, ᱛᱟᱦᱞᱮ ᱥᱟᱵ ᱠᱟᱜ ᱵᱤᱱ ᱵᱟᱝ? ᱴᱷᱤᱠ ᱜᱮᱭᱟ, ᱟᱨ ᱱᱤᱛᱚᱜ ᱠᱤᱪᱷᱩ ᱜᱟᱱ ᱯᱨᱚᱰᱟᱠᱥᱚᱱ ᱠᱚ ᱵᱮᱱᱟᱣ ᱨᱮᱱᱟᱜ ᱢᱟ ᱪᱷᱩᱴᱟᱹᱣ ᱨᱮ ᱛᱟᱦᱮᱸ ᱠᱟᱱ ᱜᱮᱭᱟᱞᱮ᱾ ᱟᱨ ᱱᱤᱭᱟᱹ ᱵᱷᱳᱨ, ᱱᱤᱭᱟᱹ ᱥᱟᱱᱰᱮ ᱠᱟᱹᱴᱤᱡ ᱛᱟᱞᱟᱝ ᱦᱟᱱᱟ ᱱᱟᱣᱟ ᱛᱮ ᱠᱟᱹᱴᱤᱡ ᱵᱷᱤᱲ ᱧᱚᱜ, ᱦᱳᱭ, ᱱᱚᱛᱮ ᱠᱟᱱ ᱛᱟᱞᱮ ᱜᱮ ᱛᱟᱦᱮᱸ ᱜᱚᱫ ᱞᱮᱱᱟ᱾ ᱟᱫᱚ ᱛᱮᱦᱮᱧ ᱫᱚ ᱨᱟᱹᱥᱠᱟᱹ ᱛᱮ ᱵᱟᱹᱵᱩ ᱦᱚᱸᱭ ᱞᱟᱹᱭᱟ, "ᱵᱟᱝ, ᱪᱚᱞᱚ ᱞᱟᱭᱤᱵᱷ ᱦᱤᱡᱩᱜᱼᱟ", ᱟᱨ ᱟᱹᱞᱤᱧ ᱜᱮᱞᱤᱧ ᱟᱹᱜᱩ ᱟᱠᱟᱫᱼᱟ ᱥᱤᱞᱵᱷᱟᱨ ᱯᱞᱮ ᱵᱚᱴᱚᱱ, ᱵᱚᱴᱚᱱ ᱤᱭᱟᱹ ᱠᱷᱚᱱᱟᱜ, ᱪᱮᱫ ᱠᱚ ᱢᱮᱛᱟᱜᱼᱟ, ᱡᱟᱦᱟᱸ ᱠᱷᱚᱱᱟᱜ ᱢᱟᱱᱮ ᱯᱟᱨᱥᱮᱞ ᱠᱚ ᱵᱷᱮᱡᱟᱭᱟ ᱱᱚᱰᱮ ᱟᱞᱮ ᱱᱚᱰᱮ ᱞᱳᱠᱟᱞ ᱨᱮᱜᱮ᱾ ᱟᱪᱪᱷᱟ, ᱫᱤᱥ ᱢᱮᱥᱮᱡᱽ ᱤᱧ ᱦᱳᱞᱰ ᱟᱠᱟᱫᱼᱟ ᱱᱚᱣᱟ ᱫᱚ᱾ ᱡᱚᱦᱟᱨ, ᱡᱚᱦᱟᱨ, ᱚᱱᱟ ᱠᱚᱫᱚ ᱩᱰᱩᱠ ᱦᱩᱭᱩᱜᱼᱟ ᱠᱚᱢᱮᱱᱴ, ᱦᱮᱸ᱾ ᱱᱤᱛᱚᱜ ᱵᱟᱹᱵᱩ ᱵᱷᱟᱜᱮ ᱵᱷᱟᱜᱮᱢ ᱯᱟᱲᱦᱟᱣ ᱧᱟᱢ, ᱱᱚᱰᱮ ᱯᱟᱸᱡᱟ ᱩᱰᱩᱠ ᱛᱟᱞᱟᱝ ᱱᱚᱰᱮ, ᱦᱮᱸ? ᱴᱷᱤᱠ ᱜᱮᱭᱟ᱾ ᱛᱚ ᱴᱷᱤᱠ ᱜᱮᱭᱟ, ᱟᱨ ᱚᱱᱟ ᱥᱟᱶᱛᱮ ᱞᱟᱹᱭ ᱨᱮᱱᱟᱜ ᱫᱚ ᱱᱚᱣᱟ, ᱡᱟᱦᱟᱸᱭ ᱠᱚ ᱪᱮᱫ ᱠᱚ ᱢᱮᱛᱟᱜ ᱠᱟᱱᱟ, ᱱᱚᱝᱠᱟ ᱦᱚᱸ ᱦᱩᱭᱩᱜᱼᱟ, ᱡᱟᱦᱟᱸᱭ ᱫᱷᱚᱨᱚ 1 ᱞᱟᱠᱷ ᱯᱟᱨᱚᱢ ᱟᱠᱟᱱᱟ, 1 ᱞᱟᱠᱷ ᱯᱟᱨᱚᱢ ᱟᱠᱟᱱ ᱠᱷᱟᱱ, ᱡᱟᱦᱟᱸᱭ ᱪᱮᱫ ᱠᱚ ᱢᱮᱛᱟᱜᱼᱟ, ᱥᱯᱤᱰ ᱛᱮ ᱜᱨᱳᱜ ᱠᱟᱱᱟ ᱪᱮᱱᱮᱞ, ᱩᱱᱠᱩ ᱞᱟᱹᱜᱤᱫ ᱫᱚ ᱚᱴᱳᱢᱮᱴᱤᱠ ᱜᱮ ᱠᱤᱪᱷᱩ ᱫᱤᱱ ᱛᱟᱺᱜᱤ ᱞᱮᱠᱷᱟᱱ ᱜᱮ 1 ᱞᱟᱠᱷ ᱫᱚ ᱤᱱᱠᱟᱹ 4-5 ᱜᱟᱱ, 5000 ᱜᱟᱱ ᱛᱟᱺᱜᱤ ᱞᱮᱠᱷᱟᱱ ᱜᱮ, ᱵᱷᱤᱛᱤᱨ ᱨᱮ ᱡᱟᱦᱟᱸ ᱠᱨᱤᱭᱮᱴᱟᱨ ᱥᱴᱩᱰᱤᱭᱳ ᱵᱷᱤᱛᱤᱨ ᱨᱮ ᱪᱮᱛᱟᱱ ᱨᱮ ᱢᱤᱫᱴᱟᱝ ᱢᱮᱥᱮᱡᱽ ᱦᱤᱡᱩᱜᱼᱟ, ᱚᱸᱰᱮ ᱜᱮ ᱞᱤᱝᱠ ᱛᱟᱦᱮᱱᱟ, ᱚᱸᱰᱮ ᱠᱷᱚᱱᱟᱜ ᱜᱮ ᱯᱨᱚᱥᱮᱥ ᱞᱟᱦᱟ ᱤᱫᱤ ᱞᱮᱠᱷᱟᱱ ᱜᱮ ᱱᱚᱣᱟ ᱫᱚ ᱜᱟᱱᱚᱜᱼᱟ᱾ ᱟᱨ ᱫᱚᱥᱟᱨ ᱠᱟᱛᱷᱟ ᱦᱩᱭᱱᱟ, ᱟᱹᱰᱤ ᱜᱟᱱ ᱠᱷᱮᱛᱨᱚ ᱨᱮ ᱱᱚᱝᱠᱟᱜᱼᱟ ᱡᱮ ᱚᱱᱟ ᱢᱮᱥᱮᱡᱽ ᱵᱟᱭ ᱦᱤᱡᱩᱜᱼᱟ, ᱛᱟᱦᱚᱞᱮ ᱠᱷᱟᱱ ᱫᱚ ᱪᱤᱱᱛᱟᱹ ᱪᱮᱫ ᱤᱧ ᱪᱤᱠᱟᱹᱭᱟ, ᱚᱱᱟ ᱢᱤᱫᱴᱟᱝ ᱯᱨᱚᱵᱞᱮᱢ ᱠᱟᱱᱟ᱾ ᱟᱫᱚ ᱚᱱᱟ ᱱᱚᱝᱠᱟᱜᱼᱟ, ᱡᱮᱢᱚᱱ ᱥᱟᱱᱛᱟᱞᱤ ᱠᱤᱰ ᱥᱚᱢᱚᱭ ᱫᱚ ᱚᱴᱳᱢᱮᱴᱤᱠ ᱜᱮ ᱢᱮᱥᱮᱡᱽ ᱦᱮᱡ ᱞᱮᱱᱟ, ᱡᱮᱦᱮᱛᱩ ᱚᱱᱟ ᱫᱚ ᱟᱹᱰᱤ ᱥᱯᱤᱰ ᱛᱮ ᱜᱨᱳ ᱠᱟᱛᱮ ᱜᱮ 1 ᱞᱟᱠᱷ ᱮ ᱴᱟᱪ ᱞᱮᱜᱼᱟ᱾ ᱟᱫᱚ ᱚᱱᱟ ᱠᱷᱟᱹᱛᱤᱨ ᱛᱮ ᱚᱱᱟ ᱫᱚ ᱚᱴᱳᱢᱮᱴᱤᱠ ᱜᱮ ᱦᱮᱡ ᱞᱮᱱᱟ᱾ ᱟᱨ ᱱᱚᱣᱟ ᱵᱤᱫᱟᱹᱞ ᱨᱮ ᱪᱤᱠᱟᱹᱭᱮᱱᱟ, ᱟᱹᱰᱤ ᱥᱞᱳ ᱥᱞᱳ ᱛᱮ ᱛᱟᱞᱟᱨᱮ ᱦᱮᱠ ᱮᱱᱟ, ᱪᱤᱠᱟᱹᱭᱮᱱᱟ, ᱟᱫᱚ ᱚᱱᱠᱟ ᱛᱮᱠᱚ ᱪᱤᱠᱟᱹᱭᱟ, ᱵᱟᱝ ᱫᱚᱠᱚ ᱧᱮᱞ ᱦᱤᱲᱤᱧᱟ ᱥᱮ ᱠᱚ ᱪᱤᱠᱟᱹᱭᱟ᱾ ᱟᱫᱚ ᱤᱧ ᱜᱮ ᱪᱮᱴᱤᱝ ᱛᱷᱨᱩ ᱛᱮ ᱩᱱᱠᱩ ᱥᱟᱞᱟᱜ ᱡᱚᱠᱷᱚᱱ ᱤᱧ ᱨᱚᱯᱚᱲ ᱮᱱᱟ, ᱟᱫᱚ ᱠᱚ ᱞᱟᱹᱭ ᱟᱹᱫᱤᱧᱟ, "ᱴᱷᱤᱠ ᱜᱮᱭᱟ, ᱱᱤᱛ ᱜᱮᱞᱮ ᱟᱞᱮ ᱞᱮ ᱵᱮᱵᱚᱥᱛᱷᱟ ᱟᱢ ᱠᱟᱱᱟ᱾" ᱟᱫᱚ ᱚᱱᱟ ᱠᱚᱠᱚ ᱧᱮᱞ ᱵᱟᱲᱟ ᱠᱟᱛᱮ, ᱵᱷᱮᱨᱤᱯᱷᱤᱠᱮᱥᱚᱱ ᱠᱟᱛᱮ ᱢᱮᱱᱟ ᱠᱚ, "ᱵᱟᱝ, ᱢᱮᱞ ᱨᱮ ᱟᱢ ᱨᱤᱯᱳᱨᱴ ᱞᱮ ᱮᱢᱟᱢᱟ᱾" ᱟᱫᱚ ᱡᱤᱢᱮᱞ ᱨᱮ 2-3 ᱫᱤᱱ ᱯᱚᱨᱮ ᱚᱱᱟ ᱤᱭᱟᱹ ᱠᱚ ᱮᱢᱟᱫᱤᱧᱟ, ᱞᱤᱝᱠ ᱠᱚ ᱵᱷᱮᱡᱟ ᱟᱹᱫᱤᱧᱟ᱾ ᱟᱫᱚ ᱚᱸᱰᱮ ᱠᱷᱚᱱᱟᱜ ᱜᱤᱧ ᱵᱚᱞᱚ ᱤᱫᱤᱭᱮᱱ ᱛᱮ ᱢᱚᱴᱟᱢᱩᱴᱤ ᱠᱟᱹᱢᱤ ᱫᱚ ᱦᱩᱭᱱᱟ᱾ ᱟᱫᱚ ᱱᱚᱣᱟ ᱠᱚ ᱯᱨᱚᱥᱮᱥ ᱟᱹᱰᱤ ᱥᱚᱢᱚᱭ ᱟᱹᱰᱤ ᱞᱮᱠᱟ, ᱡᱚᱠᱷᱚᱱ ᱱᱚᱣᱟ ᱥᱟᱱᱛᱟᱞᱤ ᱠᱤᱰᱥ ᱨᱮᱱᱟᱜ ᱯᱞᱮ ᱵᱚᱴᱚᱱ ᱥᱚᱢᱚᱭ ᱫᱚ ᱪᱤᱠᱟᱹᱭᱮᱱᱟ, KYC ᱫᱚ ᱢᱟᱱᱮ ᱠᱳᱞᱠᱟᱛᱟ ᱠᱷᱚᱱᱟᱜ ᱠᱚ ᱠᱷᱚᱡᱽ ᱠᱮᱜᱼᱟ, KYC ᱫᱚ᱾ ᱦᱟᱱᱛᱮ ᱠᱷᱚᱱᱟᱜ ᱫᱚ ᱚᱠᱟ ᱨᱮᱦᱚᱸ ᱵᱟᱠᱚ ᱠᱷᱚᱡᱽ ᱟᱠᱟᱫᱼᱟ᱾ ᱫᱩᱲᱩᱵ ᱛᱟᱨᱟ, ᱚᱱᱛᱮ ᱫᱩᱲᱩᱵ ᱡᱚᱠᱷᱚᱱ ᱚᱱᱛᱮ ᱨᱮ, ᱢᱤᱫ ᱫᱷᱟᱨᱮ, ᱚᱱᱛᱮ ᱨᱮ ᱫᱩᱲᱩᱵ ᱢᱤᱫ ᱫᱷᱟᱨᱮ᱾ ᱦᱮᱸ, KYC ᱫᱚ ᱵᱟᱠᱚ ᱠᱷᱚᱡᱽ ᱟᱠᱟᱫᱼᱟ ᱮᱴᱟᱜ ᱨᱮᱫᱚ, ᱱᱚᱰᱮ ᱠᱳᱞᱠᱟᱛᱟ ᱨᱮᱜᱮ ᱠᱚ ᱠᱷᱚᱡᱽ ᱟᱠᱟᱫᱼᱟ, ᱠᱷᱚᱡᱽ ᱞᱮᱜᱼᱟ᱾ ᱟᱫᱚ ᱚᱱᱟ ᱩᱱ ᱥᱚᱢᱚᱭ ᱟᱫᱷᱟᱨ ᱠᱟᱨᱰ ᱵᱟᱝᱠᱷᱟᱱ ᱡᱟᱦᱟᱸ ᱯᱮᱱ ᱠᱟᱨᱰ ᱚᱱᱠᱟᱱᱟᱜ ᱠᱚᱠᱚ ᱠᱷᱚᱡᱟ᱾ ᱟᱫᱚ ᱯᱮᱱ ᱠᱟᱨᱰ ᱠᱚ ᱠᱷᱚᱡᱽ ᱞᱮᱜᱼᱟ᱾ ᱟᱫᱚ ᱚᱱᱟ ᱯᱷᱳᱴᱳ ᱠᱟᱛᱮ ᱵᱷᱮᱡᱟ ᱦᱩᱭ ᱞᱮᱱᱟ, ᱟᱨ ᱢᱤᱫᱴᱟᱝ ᱯᱷᱚᱨᱢ ᱯᱷᱤᱞᱟᱯ ᱠᱟᱛᱮ ᱵᱷᱮᱡᱟ ᱦᱩᱭᱩᱜᱼᱟ, ᱱᱚᱝᱠᱟ ᱯᱨᱚᱥᱮᱥ ᱢᱮᱱᱟᱜᱼᱟ᱾ ᱟᱨ ᱚᱱᱟ ᱥᱟᱶ ᱥᱟᱶᱛᱮ ᱵᱮᱥ ᱤᱱᱠᱟ ᱤᱱᱟᱹ ᱦᱩᱭᱮᱱ ᱠᱷᱟᱱ ᱜᱮ, ᱚᱸᱰᱮ ᱠᱞᱤᱭᱟᱨ ᱮᱱ ᱠᱷᱟᱱ ᱜᱮ ᱤᱱᱟᱹ ᱛᱟᱭᱚᱢ ᱠᱚ ᱵᱷᱮᱡᱟ ᱠᱮᱜᱼᱟ᱾ ᱟᱨ ᱱᱤᱭᱟᱹ ᱫᱷᱟᱣ ᱫᱚ ᱪᱤᱠᱟᱹᱭᱮᱱᱟ, ᱧᱮᱞ ᱤᱧ ᱢᱤᱫ ᱫᱷᱟᱣ ᱜᱩᱨᱜᱟᱸᱣ ᱠᱷᱚᱱᱟᱜ ᱯᱷᱳᱱ ᱦᱮᱡ ᱮᱱᱟ, ᱦᱮᱸ, ᱟᱨ ᱢᱤᱫ ᱫᱷᱟᱣ ᱫᱤᱞᱞᱤ ᱠᱷᱚᱱᱟᱜ, ᱦᱮᱸ, ᱫᱤᱞᱞᱤ ᱠᱷᱚᱱᱟᱜ ᱢᱤᱫ ᱫᱷᱟᱣ ᱯᱷᱳᱱ ᱦᱮᱡ ᱮᱱᱟ᱾ ᱟᱫᱚ ᱵᱮᱥ ᱵᱟᱨ ᱯᱮ ᱴᱷᱮᱱ ᱦᱮᱡ ᱮᱱᱟ᱾ ᱟᱫᱚ ᱦᱟᱸᱰᱮ ᱠᱷᱚᱱᱟᱜ ᱜᱩᱨᱜᱟᱸᱣ ᱠᱷᱚᱱᱟᱜ ᱤᱧ ᱧᱮᱞ ᱠᱮᱫ ᱛᱟᱠᱚᱣᱟ, ᱩᱱᱠᱩ ᱡᱟᱦᱟᱸ UPS through ᱛᱮᱠᱚ, ᱢᱟᱱᱮ UPS ᱩᱱᱠᱩᱣᱟᱜ ᱢᱟᱱᱮ ᱤᱭᱟᱹ ᱫᱚ ᱯᱟᱨᱥᱮᱞ ᱠᱳᱢᱯᱟᱱᱤ ᱫᱚ, ᱦᱮᱸ, ᱤᱭᱩᱱᱤᱵᱷᱟᱨᱥᱟᱞ ᱯᱟᱨᱥᱮᱞ ᱪᱮᱫ ᱠᱟᱱ ᱛᱟᱠᱚ ᱪᱚ ᱚᱱᱠᱟᱱᱟᱜ᱾ ᱟᱫᱚ ᱚᱱᱟ ᱛᱷᱨᱩ ᱛᱮᱠᱚ ᱵᱷᱮᱡᱟᱭᱟ᱾ ᱟᱫᱚ ᱩᱱᱠᱩ ᱥᱟᱞᱟᱜ ᱜᱮ ᱨᱚᱯᱚᱲ ᱦᱩᱭᱮᱱ ᱠᱷᱟᱱ ᱫᱚ ᱯᱷᱳᱱ ᱛᱤᱧ ᱨᱚᱯᱚᱲᱮᱱᱟ᱾ ᱯᱷᱳᱱ ᱛᱮ ᱨᱚᱯᱚᱲ ᱠᱟᱛᱮ ᱠᱚ ᱞᱟᱹᱭᱟ, "ᱟᱢ ᱯᱷᱳᱱ ᱛᱮᱜᱮ ᱟᱢ ᱱᱟᱢᱵᱟᱨ ᱵᱷᱮᱡᱟ ᱞᱮᱢ᱾" ᱯᱷᱳᱱ ᱛᱮᱫᱚ ᱵᱟᱝ, ᱟᱯᱮ ᱢᱮᱞ ᱤᱭᱟᱹᱧ ᱯᱮ, ᱢᱟᱱᱮ ᱢᱮᱞ ᱨᱤᱧ ᱵᱷᱮᱡᱟ ᱟᱯᱮ ᱠᱟᱱᱟ᱾ ᱟᱫᱚ ᱢᱮᱞ ᱨᱤᱧ ᱵᱷᱮᱡᱟ ᱟᱫ ᱠᱚᱣᱟ᱾ ᱠᱟᱛᱮ ᱯᱨᱚᱥᱮᱥ ᱠᱚ ᱞᱟᱦᱟ ᱠᱮᱫ, ᱤᱱᱟᱹ ᱛᱟᱭᱚᱢ ᱢᱤᱫᱴᱟᱝ ᱯᱷᱚᱨᱢ ᱠᱚ ᱮᱢᱟᱫᱤᱧᱟ, ᱚᱱᱟᱧ ᱯᱨᱤᱱᱴ ᱩᱰᱩᱠ ᱠᱮᱜᱼᱟ᱾ ᱯᱨᱤᱱᱴ ᱩᱰᱩᱠ ᱠᱟᱛᱮ ᱚᱱᱟᱧ ᱯᱷᱤᱞᱟᱯ ᱠᱮᱜᱼᱟ, ᱥᱤᱜᱽᱱᱮᱪᱟᱨ ᱦᱩᱭᱩᱜᱼᱟ ᱢᱤᱫᱴᱟᱝ, ᱧᱩᱛᱩᱢ, ᱦᱳᱭ, ᱥᱤᱜᱽᱱᱮᱪᱟᱨ ᱦᱩᱭᱩᱜᱼᱟ, ᱟᱨ ᱤᱱᱰᱤᱵᱷᱤᱡᱩᱣᱟᱞ ᱠᱟᱱᱟ, ᱚᱱᱟ ᱢᱤᱫᱴᱟᱝ ᱢᱟᱨᱠᱤᱝ ᱦᱩᱭᱩᱜᱼᱟ, ᱠᱟᱛᱮ ᱚᱱᱟᱧ ᱡᱚᱢᱟ ᱨᱩᱣᱟᱹᱲ ᱠᱮᱜᱼᱟ᱾ ᱵᱮᱥ, ᱟᱨ ᱟᱫᱷᱟᱨ ᱠᱟᱨᱰ ᱨᱮᱱᱟᱜ ᱵᱟᱱᱟᱨ ᱥᱟᱭᱤᱰ ᱡᱮᱨᱚᱠᱥ ᱤᱧ ᱵᱷᱮᱡᱟ ᱠᱮᱜᱼᱟ, ᱯᱷᱳᱴᱳ ᱠᱟᱛᱮᱧ ᱵᱷᱮᱡᱟ ᱠᱮᱜᱼᱟ᱾ ᱵᱷᱮᱡᱟ ᱠᱮᱫ ᱯᱚᱨᱮ ᱟᱫᱚ ᱤᱱᱟᱹ ᱛᱟᱭᱚᱢ ᱡᱚᱠᱷᱚᱱᱤᱧ ᱯᱷᱳᱱ ᱠᱮᱜᱼᱟ, ᱟᱫᱚ ᱠᱚ ᱞᱟᱹᱭᱟ, "ᱟᱢᱟᱜ ᱫᱚ ᱠᱞᱤᱭᱟᱨ ᱟᱠᱟᱱᱟ, ᱱᱤᱛᱚᱜ ᱫᱚ ᱪᱟᱞᱟᱜ ᱠᱟᱱᱟ ᱫᱤᱞᱞᱤ ᱠᱷᱚᱱᱟᱜ, ᱚᱱᱟ ᱫᱚ ᱠᱳᱞᱠᱟᱛᱟ ᱩᱰᱩᱠ ᱦᱩᱭ ᱟᱠᱟᱱᱟ᱾" ᱟᱫᱚ ᱤᱱᱟᱹ ᱛᱟᱭᱚᱢ ᱠᱞᱤᱭᱟᱨ ᱮᱱᱟ᱾ ᱟᱫᱚᱧ ᱪᱤᱱᱛᱟᱹᱭᱟ ᱯᱟᱞᱮ ᱠᱳᱞᱠᱟᱛᱟ ᱠᱷᱚᱱᱟᱜ ᱦᱚᱸ ᱫᱚᱥᱨᱟ ᱯᱟᱞᱮ ᱠᱚ KYC ᱠᱚ ᱠᱷᱚᱡᱚᱜᱼᱟ, ᱢᱮᱱᱠᱷᱟᱱ ᱵᱟᱠᱚ ᱠᱷᱚᱡ ᱟᱠᱟᱫᱼᱟ᱾ ᱰᱟᱭᱨᱮᱠᱴ ᱜᱮ ᱟᱫᱚ ᱦᱮᱡ ᱮᱱᱟ, ᱡᱟᱦᱟᱸ ᱡᱟᱦᱟᱸ ᱴᱟᱭᱤᱢ ᱠᱚ ᱮᱢ ᱟᱠᱟᱫ ᱚᱱᱟ ᱦᱤᱥᱟᱹᱵ ᱛᱮᱜᱮ ᱦᱮᱡ ᱮᱱᱟ᱾ ᱱᱚᱣᱟ ᱠᱟᱱᱟ ᱯᱨᱚᱥᱮᱥ᱾ ᱡᱟᱦᱟᱸᱭ ᱠᱚ ᱡᱩᱫᱤ ᱵᱚᱱ ᱢᱟᱱᱮ 1 ᱞᱟᱠᱷ ᱮ ᱯᱩᱨᱟᱹᱣ ᱠᱟᱜ ᱠᱷᱟᱱ ᱵᱚᱱ ᱪᱤᱱᱛᱟᱹᱭᱟ ᱪᱮᱫ ᱞᱮᱠᱟᱨᱮ ᱧᱟᱢᱚᱜᱼᱟ᱾ ᱯᱨᱚᱥᱮᱥ ᱫᱚ ᱱᱚᱣᱟ ᱠᱟᱱᱟ, ᱟᱹᱰᱤ ᱞᱮᱠᱟᱱᱟᱜ ᱱᱟᱥᱮᱱᱟᱜ ᱠᱷᱮᱭᱟᱞ ᱫᱚᱦᱚ ᱦᱩᱭᱩᱜᱼᱟ᱾ ᱡᱩᱫᱤ ᱟᱠᱚ ᱠᱚ ᱚᱸᱰᱮ ᱢᱮᱥᱮᱡᱽ ᱡᱩᱫᱤ ᱠᱨᱤᱭᱮᱴᱚᱨ ᱥᱴᱩᱰᱤᱭᱳ ᱨᱮ ᱵᱚᱞᱚ ᱠᱟᱛᱮ ᱡᱩᱫᱤ ᱵᱷᱤᱛᱤᱨ ᱨᱮ ᱡᱩᱫᱤ ᱧᱮᱞᱚᱜ ᱠᱟᱱᱟ ᱢᱮᱥᱮᱡᱽ ᱢᱮᱱᱟᱜᱼᱟ, ᱛᱟᱦᱚᱞᱮ ᱠᱷᱟᱱ ᱪᱮᱛᱟᱱ ᱩᱛᱟᱹᱨ ᱠᱚ ᱨᱟᱠᱟᱵ ᱫᱚ᱾ ᱢᱮᱱᱟᱜ ᱠᱷᱟᱱ ᱵᱩᱜᱤ ᱠᱟᱛᱷᱟ, ᱵᱟᱝ ᱨᱟᱠᱟᱵ ᱠᱟᱱ ᱠᱷᱟᱱ ᱫᱚ ᱟᱠᱚ ᱥᱟᱞᱟᱜ ᱢᱤᱫᱴᱮᱱ ᱪᱮᱴᱤᱝ ᱵᱟᱝᱠᱷᱟᱱ ᱢᱮᱥᱮᱡᱽ ᱛᱟᱞᱟ ᱛᱮᱦᱚᱸ ᱟᱠᱚ ᱥᱟᱞᱟᱜ ᱨᱚᱯᱚᱲ ᱞᱮᱱᱠᱷᱟᱱ ᱜᱮ ᱚᱱᱟ ᱨᱮᱭᱟᱜ ᱫᱚᱠᱚ ᱞᱟᱹᱭ ᱜᱮᱭᱟ᱾ ᱠᱷᱩᱵ ᱫᱚ ᱵᱟᱝ ᱯᱨᱚᱵᱞᱮᱢ᱾ ᱦᱚᱸ ᱯᱟᱯᱟ, ᱞᱟᱹᱭ ᱢᱮ, ᱪᱮᱫ ᱠᱟᱱᱟ? ᱦᱮᱸ, ᱚᱞ ᱢᱮ, ᱱᱚᱰᱮ ᱚᱞ ᱢᱮ, ᱴᱟᱭᱤᱯ ᱢᱮ ᱱᱚᱰᱮ᱾ ᱚᱸᱰᱮ ᱤᱭᱟᱹ ᱦᱩᱭᱩᱜᱼᱟ ᱱᱚᱰᱮ᱾ ᱦᱮᱸ, ᱚᱞ ᱢᱮ, ᱦᱮᱸ᱾ ᱡᱟᱦᱟᱱᱟᱜ ᱜᱮ ᱚᱞᱟᱭ᱾ ᱦᱮᱸ, ᱮᱭ ᱛᱚ, ᱧᱮᱞ ᱢᱮ, ᱚᱞ ᱠᱮᱫᱟ᱾ ᱛᱚ ᱚᱱᱮ ᱚᱱᱠᱟᱱ ᱠᱟᱛᱷᱟ, ᱟᱭᱢᱟ ᱥᱟᱨᱦᱟᱣ᱾ ᱚᱱᱛᱮ ᱠᱚᱢᱮᱱᱴ ᱠᱚᱵᱤᱱ ᱧᱮᱞᱮᱫᱼᱟ ᱢᱟ? ᱟᱹᱰᱤ ᱥᱟᱨᱦᱟᱣ᱾ ᱟᱨ ᱫᱤᱜᱤᱞ ᱵᱤᱴᱤ, ᱳᱠᱮ᱾ ᱦᱮᱞᱳ ᱫᱟᱫᱟ, ᱚᱠᱟ ᱞᱮᱠᱟ ᱢᱮᱱᱟᱜ ᱢᱟ? ᱵᱟᱝᱟ, ᱟᱞᱮ ᱫᱚ ᱵᱮᱥ ᱜᱮ ᱢᱮᱱᱟᱜ ᱞᱮᱭᱟ᱾ ᱥᱚᱱᱟᱛᱚᱱ ᱵᱚᱠᱚᱧ, ᱟᱞᱮ ᱴᱷᱤᱠ ᱜᱮᱭᱟ, ᱚᱞ ᱤᱫᱤᱭᱮᱫᱼᱟ ᱵᱤᱱ᱾ ᱟᱨ ᱟᱹᱰᱤ ᱢᱚᱡᱽ ᱜᱚᱢᱠᱮ, ᱟᱹᱰᱤ ᱱᱟᱯᱟᱭ, ᱟᱹᱰᱤ ᱱᱟᱯᱟᱭ᱾ ᱛᱚ ᱱᱚᱜᱼᱚ ᱱᱚᱝᱠᱟ ᱜᱮ ᱟᱯᱮ, ᱪᱮᱫ ᱠᱚ ᱢᱮᱛᱟᱜᱼᱟ, ᱡᱟᱦᱟᱸ ᱛᱤᱱᱟᱹᱜ ᱜᱮ ᱦᱚᱭᱛᱳ ᱚᱠᱟ ᱥᱚᱢᱚᱭ ᱚᱠᱛᱚ ᱡᱟᱹᱱᱤᱡ ᱟᱹᱰᱤ ᱞᱮᱠᱟᱱᱟᱜ ᱯᱨᱚᱰᱟᱠᱥᱚᱱ ᱟᱲᱟᱜᱚᱜ ᱠᱟᱱᱟ, ᱵᱚᱱ ᱵᱩᱡᱷᱟᱹᱣ ᱫᱟᱲᱮᱭᱟᱜ ᱠᱟᱱ ᱜᱮᱭᱟ᱾ ᱚᱠᱟᱨᱮ ᱚᱱᱞᱟᱭᱤᱱ ᱴᱚᱠ ᱥᱳ ᱦᱩᱭᱩᱜ ᱠᱟᱱᱟ, ᱚᱠᱟᱨᱮ ᱵᱷᱞᱚᱜ ᱦᱩᱭᱩᱜ ᱠᱟᱱᱟ, ᱚᱠᱟᱨᱮ ᱠᱤᱰ ᱥᱮᱨᱮᱧ ᱦᱩᱭᱩᱜ ᱠᱟᱱᱟ, ᱚᱠᱟᱨᱮ ᱱᱚᱛᱮᱱᱟᱜ ᱢᱟᱱᱮ ᱪᱮᱫ ᱠᱚ ᱢᱮᱛᱟᱜᱼᱟ, ᱫᱮᱥᱟᱛᱛᱚᱵᱳᱫᱷᱚᱠ ᱥᱮᱨᱮᱧ ᱠᱚ, ᱵᱟᱝᱠᱷᱟᱱ ᱱᱚᱝᱠᱟᱱᱟᱜ ᱠᱚᱦᱚᱸ ᱦᱩᱭᱩᱜ ᱠᱟᱱᱟ, ᱨᱳᱢᱟᱱᱴᱤᱠ ᱥᱮᱨᱮᱧ ᱠᱚᱦᱚᱸ ᱱᱚᱜᱼᱚᱭ ᱮᱦᱚᱵ ᱟᱠᱟᱱᱟ ᱱᱟᱦᱟᱜ, ᱨᱤᱥᱮᱱᱴ ᱜᱮ ᱱᱟᱦᱟᱜ ᱱᱚᱣᱟ ᱵᱮᱱᱟᱣ ᱪᱟᱞᱟᱜ ᱠᱟᱱᱟ᱾ ᱟᱨ ᱚᱰᱤᱭᱳ ᱢᱟᱵᱚᱱ ᱵᱟᱲᱟᱭ ᱜᱮᱭᱟ, ᱟᱲᱟᱜ ᱦᱩᱭ ᱟᱠᱟᱱᱟ᱾ ᱟᱨ ᱚᱱᱟ ᱚᱰᱤᱭᱳ, ᱢᱟᱱᱮ ᱪᱮᱫ ᱠᱚ ᱢᱮᱛᱟᱜ ᱠᱟᱱᱟ, ᱥᱯᱚᱴᱤᱯᱷᱟᱭ ᱠᱚ, ᱡᱤᱭᱳ ᱥᱟᱵᱟᱱ ᱨᱮᱫᱚ ᱵᱟᱨ ᱯᱮ ᱫᱤᱱ ᱛᱟᱭᱚᱢ ᱧᱚᱜ ᱦᱤᱡᱩᱜᱼᱟ᱾ ᱟᱫᱚ ᱡᱤᱭᱳ ᱥᱟᱵᱟᱱ ᱫᱚ ᱠᱟᱹᱴᱤᱡ ᱛᱟᱭᱚᱢᱚᱜᱼᱟ᱾ ᱟᱫᱚ ᱡᱟᱦᱟᱸᱭ ᱠᱚ ᱡᱩᱫᱤ ᱵᱚᱱ ᱟᱸᱡᱚᱢ ᱠᱷᱟᱱ ᱫᱚ ᱥᱯᱚᱴᱤᱯᱷᱟᱭ ᱨᱮᱵᱚᱱ ᱟᱸᱡᱚᱢ ᱫᱟᱲᱮᱭᱟᱜᱼᱟ, ᱥᱯᱚᱴᱤᱯᱷᱟᱭ ᱨᱮ᱾ ᱟᱨ ᱵᱮᱥ, ᱚᱱᱠᱟ ᱜᱮ ᱠᱟᱹᱴᱤᱡ ᱠᱷᱮᱭᱟᱞ ᱛᱟᱦᱮᱱ ᱦᱩᱭᱩᱜᱼᱟ᱾ ᱟᱨ ᱵᱟᱝᱠᱷᱟᱱ ᱞᱤᱝᱠ ᱫᱚ ᱮᱢ ᱢᱮᱱᱟᱜ ᱜᱮᱭᱟ, ᱚᱱᱟ ᱥᱮᱨᱮᱧ ᱨᱮᱭᱟᱜ ᱡᱟᱦᱟᱸ, ᱢᱟᱱᱮ ᱡᱟᱦᱟᱸ, ᱪᱮᱫ ᱠᱚ ᱢᱮᱛᱟᱜᱼᱟ, ᱨᱮ ᱟᱲᱟᱜ ᱦᱩᱭ ᱠᱟᱱᱟ ᱤᱭᱩᱴᱤᱭᱩᱵ ᱨᱮ, ᱚᱱᱟ ᱰᱤᱥᱠᱨᱤᱯᱥᱚᱱ ᱵᱚᱠᱥ ᱨᱮ ᱞᱤᱝᱠ ᱠᱚᱫᱚ ᱮᱢ ᱢᱮᱱᱟᱜᱼᱟ, ᱡᱟᱦᱟᱸ ᱡᱩᱫᱤ ᱥᱮᱨᱮᱧ ᱠᱚ ᱵᱟᱵᱚᱱ ᱧᱟᱢᱮᱫ ᱠᱷᱟᱱ, ᱴᱷᱤᱠ ᱜᱮᱭᱟ᱾ ᱟᱨ ᱵᱟᱝᱠᱷᱟᱱ ᱤᱧᱟᱹᱜ ᱪᱮᱱᱮᱞ ᱨᱮ ᱞᱟᱛᱟᱨ ᱥᱮᱱ ᱨᱮᱦᱚᱸ ᱛᱟᱦᱮᱱᱟ, ᱚᱰᱤᱭᱳ ᱡᱟᱦᱟᱸ ᱛᱟᱦᱮᱱᱟ, ᱚᱸᱰᱮ ᱠᱷᱚᱱᱟᱜ ᱦᱚᱸ ᱪᱟᱞᱟᱣ ᱜᱟᱱᱚᱜ ᱜᱮᱭᱟ, ᱵᱟᱝᱟ ᱫᱚ ᱵᱟᱝᱟ, ᱴᱷᱤᱠ ᱜᱮᱭᱟ᱾ ᱚᱱᱮ ᱚᱱᱠᱟᱱ ᱠᱟᱛᱷᱟ᱾ ᱛᱤᱱᱟᱹᱜ ᱜᱷᱟᱹᱲᱤᱡ ᱵᱚᱱ ᱦᱩᱭᱱᱟ? 7ᱴᱟ ᱫᱷᱟᱹᱵᱤᱡ ᱵᱚᱱ ᱤᱫᱤᱭᱟ᱾ ᱟᱪᱪᱷᱟ, ᱥᱟᱱᱟᱢ ᱠᱚᱜᱮ᱾ ᱟᱪᱪᱷᱟ, ᱩᱱᱤ ᱥᱚᱨᱮᱱ ᱜᱚᱢᱠᱮ ᱞᱟᱹᱭᱮᱫᱼᱟ, ᱨᱮᱥᱤᱰᱮᱱᱥ ᱫᱚ ᱚᱠᱟᱨᱮ? ᱟᱞᱮ ᱫᱚ ᱨᱮᱥᱤᱰᱮᱱᱥ ᱫᱚ ᱮᱠᱫᱚᱢ ᱠᱚᱞᱞᱟᱱᱤ, ᱡᱩᱫᱤ ᱵᱤᱱ ᱟᱸᱡᱚᱢ ᱟᱠᱟᱫ ᱠᱷᱟᱱ, ᱳᱭᱮᱥᱴ ᱵᱮᱝᱜᱚᱞ ᱨᱮᱱᱟᱜ ᱱᱚᱫᱤᱭᱟ ᱰᱤᱥᱴᱨᱤᱠᱴ ᱨᱮ ᱯᱟᱲᱟᱜᱼᱟ, ᱠᱚᱞᱞᱟᱱᱤ ᱨᱮ᱾ ᱠᱚᱞᱞᱟᱱᱤ ᱨᱮᱜᱮ ᱢᱤᱫ ᱟᱹᱛᱩ ᱵᱤᱨ ᱥᱤᱫᱩ ᱱᱚᱜᱚᱨ, ᱚᱸᱰᱮ ᱜᱮ ᱛᱟᱞᱮ ᱤᱭᱟᱹ ᱫᱚ, ᱟᱹᱞᱤᱧ ᱫᱚ ᱚᱲᱟᱜ ᱫᱚ᱾ ᱟᱹᱰᱤ ᱟᱹᱰᱤ, ᱟᱪᱪᱷᱟ᱾ ᱟᱪᱪᱷᱟ, ᱟᱨ ᱢᱤᱫᱴᱟᱝ ᱠᱟᱛᱷᱟ ᱱᱟᱦᱟᱜ, ᱠᱤᱪᱷᱩ ᱠᱤᱪᱷᱩ ᱠᱚᱥᱪᱮᱱ ᱧᱮᱞ ᱟᱠᱟᱱᱟ ᱤᱭᱩᱴᱤᱭᱩᱵ ᱨᱮ, ᱢᱟᱱᱮ ᱠᱚᱢᱚᱱ ᱠᱚᱥᱪᱮᱱ ᱟᱹᱰᱤ ᱫᱷᱟᱣ ᱦᱮᱡ ᱟᱠᱟᱱᱟ᱾ ᱡᱮᱞᱮᱠᱟ ᱰᱤᱜᱤᱨ ᱵᱤᱴᱤ ᱤᱫᱤ ᱠᱟᱛᱮ ᱦᱮᱡ ᱟᱠᱟᱱᱟ ᱡᱮ ᱥᱟᱨᱮᱜᱟᱢᱟᱯᱟ, ᱵᱟᱝᱠᱷᱟᱱ ᱞᱤᱴᱤᱞ ᱪᱟᱢᱯ, ᱟᱨ ᱵᱟᱝᱠᱷᱟᱱ ᱡᱮ ᱱᱚᱣᱟ ᱤᱭᱟᱹ ᱠᱚᱨᱮ ᱮᱱᱛᱮ, ᱤᱱᱰᱤᱭᱟᱱ ᱟᱭᱰᱚᱞ ᱠᱚᱨᱮ ᱵᱷᱮᱡᱟᱭᱮᱢ, ᱵᱷᱮᱡᱟᱭᱮᱢ, ᱱᱚᱝᱠᱟᱱᱟᱜ ᱠᱚᱥᱪᱮᱱ ᱠᱚ ᱦᱮᱡ ᱟᱠᱟᱱᱟ᱾ ᱟᱫᱚ ᱱᱚᱣᱟ ᱠᱚᱫᱚ ᱠᱟᱹᱴᱤᱡ ᱰᱤᱴᱮᱞ ᱧᱚᱜ ᱨᱚᱯᱚᱲ ᱨᱮᱱᱟᱜ ᱠᱟᱛᱷᱟ ᱠᱟᱱᱟ᱾ ᱟᱫᱚ ᱚᱱᱟ ᱤᱫᱤ ᱠᱟᱛᱮ ᱦᱚᱸ ᱢᱤᱫ ᱫᱤᱱ ᱞᱟᱭᱤᱵᱷ ᱞᱤᱧ ᱦᱤᱡᱩᱜᱼᱟ᱾ ᱟᱨ ᱚᱱᱟ ᱤᱫᱤ ᱠᱟᱛᱮ ᱵᱚᱱ ᱜᱟᱯᱟᱞ ᱢᱟᱨᱟᱜᱼᱟ᱾ ᱚᱱᱟᱨᱮ ᱟᱹᱰᱤ ᱜᱟᱱ ᱟᱯᱮ ᱦᱚᱸᱯᱮ ᱵᱟᱰᱟᱭᱟ ᱪᱮᱫ ᱠᱟᱱᱟ ᱵᱟᱝ ᱠᱟᱱᱟ, ᱟᱨ ᱪᱮᱫ ᱚᱱᱟᱨᱮ ᱟᱹᱞᱤᱧ ᱞᱤᱧ ᱰᱤᱥᱤᱥᱚᱱ ᱟᱠᱟᱫᱼᱟ, ᱚᱱᱟ ᱤᱫᱤ ᱠᱟᱛᱮ ᱦᱚᱸᱵᱚᱱ ᱜᱟᱞᱢᱟᱨᱟᱜᱼᱟ᱾ ᱟᱫᱚ ᱴᱷᱤᱠ ᱜᱮᱭᱟ, ᱚᱱᱟ ᱢᱤᱫᱴᱟᱝ ᱟᱞᱟᱜᱽ ᱥᱟᱵᱡᱮᱠᱴ ᱦᱩᱭᱩᱜᱼᱟ᱾ ᱟᱫᱚ ᱚᱱᱠᱟᱜᱮ ᱠᱤᱪᱷᱩ ᱠᱚᱥᱪᱮᱱ ᱮᱱᱥᱟᱨ ᱠᱚᱦᱚᱸ ᱨᱟᱱᱤᱝ ᱦᱩᱭᱩᱜᱼᱟ, ᱟᱨ ᱠᱤᱪᱷᱩ ᱠᱤᱪᱷᱩ ᱡᱟᱦᱟᱸ ᱤᱭᱩᱴᱤᱭᱩᱵ ᱨᱮᱠᱚ ᱠᱟᱹᱢᱤ ᱜᱮᱭᱟ, ᱯᱨᱳᱜᱨᱟᱢ ᱜᱮᱭᱟ, ᱡᱮ ᱡᱟᱦᱟᱸᱭ ᱠᱚ ᱯᱷᱚᱞᱳᱭᱮᱫᱼᱟ ᱠᱚ ᱢᱤᱫᱴᱟᱝ ᱞᱚᱴᱟᱨᱤ ᱴᱚᱴᱟᱨᱤ ᱠᱚᱨᱟᱣ ᱨᱮᱱᱟᱜ, ᱟᱫᱚ ᱚᱱᱟ ᱦᱤᱥᱟᱹᱵ ᱛᱮ ᱚᱱᱠᱟᱱᱟᱜ ᱠᱚᱦᱚᱸ ᱩᱭᱦᱟᱹᱨ ᱫᱚ ᱢᱮᱱᱟᱜᱼᱟ, ᱡᱮ ᱡᱟᱦᱟᱸᱭ ᱠᱷᱩᱵ ᱠᱚ ᱯᱷᱚᱞᱳᱭᱟ ᱥᱮ ᱠᱚᱢᱮᱱᱴ ᱮᱫ ᱛᱟᱵᱚᱱᱟ ᱠᱚ, ᱠᱚᱢᱮᱱᱴ ᱠᱚ ᱵᱷᱤᱛᱤᱨ ᱨᱮ ᱡᱟᱦᱟᱸᱭ ᱵᱮᱥᱴ ᱠᱚᱢᱮᱱᱴ ᱠᱟᱱᱟ ᱥᱮ ᱵᱟᱝᱠᱷᱟᱱ ᱪᱮᱫ ᱠᱚ ᱢᱮᱱᱟ, ᱢᱟᱱᱮ ᱯᱚᱯᱩᱞᱟᱨ ᱥᱮ ᱴᱚᱯ ᱠᱚᱢᱮᱱᱴ ᱚᱠᱟ ᱠᱚ ᱢᱮᱱᱟᱜᱼᱟ, ᱚᱱᱟ ᱠᱚᱨᱮ ᱢᱤᱫᱴᱟᱝ ᱞᱚᱴᱟᱨᱤ ᱮᱯᱚ ᱛᱟᱦᱮᱱᱟ ᱪᱮᱫ ᱫᱚ? ᱵᱟᱝ ᱵᱩᱡᱷᱟᱹᱣ ᱫᱟᱲᱮᱭᱟᱜ ᱠᱟᱱᱟ᱾ ᱦᱮᱸ, ᱦᱳᱭ, ᱴᱚᱯ ᱠᱚᱢᱮᱱᱴ ᱠᱚ ᱡᱟᱦᱟᱸ ᱢᱮᱱᱟᱜᱼᱟ, ᱚᱱᱟ ᱠᱚ ᱪᱮᱛᱟᱱ ᱨᱮ ᱞᱚᱴᱟᱨᱤ ᱠᱟᱛᱮ ᱢᱤᱫᱴᱟᱝ ᱡᱟᱜᱮ ᱡᱟᱦᱟᱱᱟᱜ ᱜᱮ ᱤᱭᱟᱹ ᱨᱮᱱᱟᱜ ᱠᱟᱹᱢᱤ, ᱢᱟᱱᱮ ᱪᱮᱫ ᱠᱚ ᱢᱮᱛᱟᱜᱼᱟ, ᱢᱟᱱᱮ ᱯᱨᱟᱭᱤᱡᱽ ᱠᱚ ᱞᱮᱠᱟᱱᱟᱜ ᱡᱟᱦᱟᱸ ᱠᱚ ᱠᱚᱨᱟᱣᱮᱫᱼᱟ, ᱚᱱᱠᱟᱱᱟᱜ ᱦᱚᱸ ᱪᱤᱱᱛᱟᱹ ᱢᱮᱱᱟᱜᱼᱟ᱾ ᱟᱫᱚ ᱢᱮᱱᱠᱷᱟᱱ ᱱᱤᱛᱚᱜ ᱯᱨᱚᱰᱟᱠᱥᱚᱱ ᱥᱮᱱ ᱡᱟᱹᱥᱛᱤ ᱫᱷᱮᱭᱟᱱ ᱮᱢ ᱦᱩᱭᱩᱜ ᱠᱟᱱᱟ ᱥᱮ ᱡᱟᱹᱥᱛᱤ ᱨᱤᱥᱟᱨᱪ ᱦᱩᱭᱩᱜ ᱠᱟᱱᱟ, ᱩᱭᱦᱟᱹᱨ ᱵᱷᱟᱵᱽᱱᱟ ᱦᱩᱭᱩᱜ ᱠᱟᱱᱟ ᱪᱮᱫ ᱠᱚ ᱪᱮᱫ ᱞᱮᱠᱟᱱᱟᱜ ᱮᱢ ᱦᱩᱭᱩᱜᱼᱟ᱾ ᱟᱫᱚ ᱱᱚᱣᱟ ᱪᱮᱥᱴᱟ ᱦᱩᱭᱩᱜ ᱠᱟᱱᱟ ᱥᱟᱨᱟ ᱜᱷᱟᱹᱲᱤ ᱢᱟᱱᱮ ᱵᱷᱮᱨᱤᱭᱮᱥᱚᱱ ᱴᱟᱭᱤᱯ ᱛᱟᱦᱮᱱ ᱢᱟ᱾ ᱟᱫᱚ ᱦᱩᱭ ᱫᱟᱲᱮᱭᱟᱜᱼᱟ ᱡᱷᱚᱛᱚ ᱦᱚᱲ ᱡᱷᱚᱛᱚ ᱵᱟᱵᱚᱱ ᱠᱩᱥᱤᱭᱟᱜᱼᱟ, ᱚᱠᱚᱭ ᱪᱚ ᱚᱠᱟᱭ ᱠᱩᱥᱤᱭᱟᱜᱼᱟ᱾ ᱟᱫᱚ ᱚᱱᱟ ᱞᱟᱹᱜᱤᱫ ᱛᱮ ᱠᱟᱹᱴᱤᱡ ᱯᱮᱥᱮᱱᱥ ᱫᱚᱦᱚ ᱠᱟᱛᱮ ᱠᱟᱹᱴᱤᱡ ᱛᱟᱺᱜᱤ ᱨᱮ ᱛᱟᱦᱮᱱ ᱛᱟᱵᱚᱱ ᱯᱮ, ᱡᱷᱚᱛᱚ ᱨᱚᱠᱚᱢᱟᱜ ᱜᱮ ᱱᱟᱦᱟᱜ ᱮᱢ ᱤᱫᱤᱜᱼᱟ᱾ ᱦᱮᱸ, ᱚᱠᱚᱭ ᱫᱚ ᱫᱷᱚᱨᱚ ᱥᱮᱨᱮᱧ ᱜᱮ, ᱨᱳᱢᱟᱱᱴᱤᱠ ᱥᱮᱨᱮᱧ ᱜᱮ ᱠᱩᱥᱤᱭᱟᱜᱼᱟ, ᱛᱟᱦᱞᱮ ᱩᱱᱤ ᱫᱚ ᱱᱟᱦᱟᱜ ᱱᱚᱣᱟ ᱴᱚᱠ ᱥᱳ ᱠᱚ ᱵᱟᱭ ᱠᱩᱥᱤᱭᱟᱜ ᱞᱟᱹᱜᱤᱫ, ᱥᱮ ᱵᱟᱝᱠᱷᱟᱱ ᱠᱤᱰᱥ ᱨᱤᱞᱮᱴᱮᱰ ᱥᱮ ᱵᱟᱝᱠᱷᱟᱱ ᱱᱚᱝᱠᱟᱱ ᱡᱮᱱᱟᱨᱮᱞ ᱥᱮᱨᱮᱧ ᱠᱚᱦᱚᱸ ᱵᱟᱭ ᱠᱩᱥᱤᱭᱟᱜ ᱠᱟᱱᱟ᱾ ᱛᱚ ᱚᱱᱟ ᱫᱚ ᱠᱟᱹᱴᱤᱡ ᱛᱟᱺᱜᱤ ᱨᱮ ᱛᱟᱦᱮᱱ ᱦᱩᱭᱩᱜᱼᱟ, ᱩᱰᱩᱠ ᱫᱚ ᱩᱰᱩᱠ ᱤᱫᱤ ᱦᱩᱭᱩᱜ ᱜᱮᱭᱟ᱾ ᱟᱨ ᱵᱟᱝᱠᱷᱟᱱ ᱡᱷᱚᱛᱚ ᱞᱮᱠᱟᱱᱟᱜ ᱜᱮ ᱡᱤᱱᱤᱥ ᱞᱟᱹᱠᱛᱤ ᱫᱚ ᱢᱮᱱᱟᱜᱼᱟ ᱟᱵᱚᱣᱟᱜ ᱤᱭᱟᱹᱨᱮ᱾ ᱟᱫᱚ ᱚᱱᱟ ᱠᱷᱟᱹᱛᱤᱨ ᱛᱮ ᱡᱷᱚᱛᱚ ᱞᱮᱠᱟᱱᱟᱜ ᱜᱮ ᱦᱟᱸᱜ ᱵᱮᱱᱟᱣ ᱨᱮᱱᱟᱜ ᱩᱭᱦᱟᱹᱨ ᱢᱮᱱᱟᱜᱼᱟ᱾ ᱡᱤᱭᱳ ᱴᱤᱭᱩᱱ ᱪᱤᱠᱟᱹ ᱥᱮᱴ ᱜᱟᱱᱚᱜᱼᱟ? ᱟᱪᱪᱷᱟ, ᱱᱚᱣᱟ ᱢᱤᱫᱴᱟᱝ ᱥᱮᱬᱟ ᱠᱚᱥᱪᱮᱱ ᱠᱟᱱᱟ᱾ ᱟᱪᱪᱷᱟ, ᱚᱱᱟ ᱡᱤᱭᱳ ᱴᱤᱭᱩᱱ ᱤᱫᱤ ᱠᱟᱛᱮ ᱤᱧ ᱦᱚᱸ ᱠᱩᱨᱩᱢᱩᱴᱩ ᱨᱮᱫᱚᱧ ᱛᱟᱦᱮᱸ ᱠᱟᱱᱟ᱾ ᱩᱱᱠᱩ ᱡᱟᱦᱟᱸ ᱠᱚ ᱢᱮᱥᱮᱡᱽ ᱤᱧ ᱠᱚ ᱤᱢᱟᱹᱧ ᱠᱟᱱᱟ ᱡᱮ ᱵᱟᱝᱟ ᱯᱚᱯᱩᱞᱟᱨ ᱪᱮᱛᱟᱱ ᱨᱮ ᱚᱱᱟ ᱫᱚ ᱠᱚᱨᱟᱣᱟ, ᱢᱟᱱᱮ ᱢᱤᱫᱴᱟᱝ ᱡᱩᱫᱤ ᱚᱱᱟᱨᱮ ᱟᱭᱢᱟ ᱞᱤᱥᱮᱱᱟᱨ ᱠᱚ ᱛᱟᱦᱮᱱᱟ, ᱟᱹᱰᱤ ᱡᱳᱨ ᱠᱚ ᱟᱸᱡᱚᱢ ᱠᱮᱜᱼᱟ, ᱛᱟᱦᱞᱮ ᱚᱱᱟ ᱟᱸᱡᱚᱢᱮᱫ ᱠᱷᱟᱱ ᱠᱚ, ᱵᱟᱝᱠᱷᱟᱱ ᱫᱚ ᱚᱱᱟᱨᱮ ᱡᱟᱦᱟᱸ ᱡᱤᱭᱳ, ᱪᱮᱫ ᱠᱚ ᱢᱮᱛᱟᱜᱼᱟ, ᱡᱤᱭᱳ ᱥᱟᱵᱟᱱ ᱨᱮ ᱥᱮᱨᱮᱧ ᱟᱸᱡᱚᱢ ᱛᱩᱞᱩᱡ ᱛᱮ ᱚᱸᱰᱮ ᱢᱤᱫᱴᱟᱝ ᱢᱮᱱᱟᱜᱼᱟ ᱡᱤᱭᱳ ᱴᱤᱭᱩᱱ, ᱡᱟᱦᱟᱸ ᱨᱮ ᱦᱤᱡᱩᱜ ᱠᱟᱱᱟ ᱚᱸᱰᱮ ᱚᱛᱟ ᱞᱮᱠᱷᱟᱱ ᱜᱮ ᱫᱮᱠᱷᱟᱣᱟ ᱡᱮ ᱱᱚᱣᱟ ᱨᱤᱠᱩᱭᱮᱥᱴ ᱞᱟᱹᱜᱤᱫ, ᱢᱟᱱᱮ ᱨᱤᱠᱩᱭᱮᱥᱴ ᱤᱫᱤ ᱦᱩᱭᱩᱜᱼᱟ᱾ ᱡᱟᱦᱟᱸᱭ ᱠᱚ ᱟᱸᱡᱚᱢᱮᱫ ᱩᱱᱠᱩ ᱚᱱᱟ ᱠᱚ ᱨᱤᱠᱩᱭᱮᱥᱴ ᱢᱟ ᱡᱮ ᱡᱤᱭᱳ ᱴᱤᱭᱩᱱ ᱞᱟᱹᱜᱤᱫ ᱛᱮ᱾ ᱟᱫᱚ ᱡᱤᱭᱳ ᱴᱤᱭᱩᱱ ᱞᱟᱹᱜᱤᱫ ᱛᱮ ᱨᱤᱠᱩᱭᱮᱥᱴ ᱨᱮᱱᱟᱜ ᱥᱚᱝᱠᱷᱟ ᱡᱟᱛᱮ ᱥᱟᱸᱜᱮ ᱧᱚᱜ ᱦᱩᱭᱩᱜ ᱢᱟ᱾ ᱟᱵᱚ ᱦᱚᱭᱛᱳ ᱩᱱᱟᱹᱜ ᱥᱟᱸᱜᱮ ᱵᱟᱭ ᱦᱩᱭᱩᱜ ᱠᱟᱱᱟ, ᱦᱚᱭᱛᱳ ᱠᱚᱢ ᱫᱷᱟᱨᱟ ᱦᱩᱭᱩᱜ ᱠᱟᱱᱟ᱾ ᱟᱫᱚ ᱚᱱᱟᱜᱮ ᱡᱩᱫᱤ ᱥᱟᱸᱜᱮ ᱧᱚᱜ ᱦᱩᱭᱩᱜᱼᱟ, ᱛᱟᱦᱚᱞᱮ ᱠᱷᱟᱱ ᱫᱚ ᱚᱱᱟ ᱫᱚ ᱡᱤᱭᱳ ᱴᱤᱭᱩᱱ ᱨᱮᱠᱚ ᱞᱤᱥᱴ ᱨᱮᱠᱚ ᱢᱮᱥᱟᱭᱟ᱾ ᱱᱚᱣᱟ ᱢᱤᱫᱴᱟᱝ ᱯᱨᱚᱥᱮᱥ ᱠᱟᱱᱟ, ᱟᱨᱦᱚᱸ ᱦᱚᱭᱛᱳ ᱮᱴᱟᱜ ᱯᱨᱚᱥᱮᱥ ᱢᱮᱱᱟᱜᱼᱟ, ᱟᱫᱚ ᱚᱱᱟ ᱦᱩᱭ ᱫᱟᱲᱮᱭᱟᱜᱼᱟ᱾ ᱟᱨ ᱚᱱᱟ ᱛᱮᱜᱮ ᱟᱨ ᱡᱟᱦᱟᱸ ᱱᱚᱣᱟ ᱤᱧ ᱵᱟᱰᱟᱭ ᱠᱮᱫ, ᱚᱱᱟ ᱦᱩᱭᱩᱜ ᱠᱟᱱᱟ ᱠᱟᱹᱴᱤᱡ ᱥᱚᱢᱚᱭ ᱞᱟᱜᱟᱜᱼᱟ, ᱯᱚᱯᱩᱞᱟᱨ ᱧᱚᱜᱚᱜ ᱞᱟᱹᱜᱤᱫ ᱛᱮ ᱥᱚᱢᱚᱭ ᱞᱟᱜᱟᱜᱼᱟ᱾ ᱟᱵᱚ ᱢᱟ ᱚᱱᱠᱟ ᱢᱟ ᱡᱷᱚᱛᱚ ᱦᱚᱲ ᱡᱷᱚᱛᱚ ᱨᱮᱢᱟ ᱵᱟᱵᱚᱱ ᱟᱸᱡᱚᱢᱟ, ᱢᱟᱱᱮ ᱡᱤᱭᱳ ᱥᱟᱵᱟᱱ ᱨᱮ ᱩᱱᱟᱹᱜ ᱥᱟᱸᱜᱮ, ᱢᱟᱱᱮ ᱦᱚᱭᱛᱳ ᱨᱤᱠᱩᱭᱮᱥᱴ ᱵᱟᱝ ᱵᱷᱮᱡᱟᱜ ᱠᱟᱱᱟ᱾ ᱟᱫᱚ ᱚᱱᱟ ᱡᱩᱫᱤ ᱵᱷᱮᱡᱟ ᱤᱫᱤᱜᱼᱟ, ᱵᱟᱹᱭ ᱵᱟᱹᱭᱛᱮ ᱡᱚᱛᱚ ᱵᱩᱡᱷᱟᱹᱣ ᱤᱫᱤ ᱠᱟᱛᱮ ᱡᱩᱫᱤ ᱨᱤᱠᱩᱭᱮᱥᱴ ᱠᱚ ᱮᱢ ᱤᱫᱤᱭᱟ, ᱛᱟᱦᱚᱞᱮ ᱥᱟᱸᱜᱮᱜᱼᱟ, ᱛᱟᱦᱚᱞᱮ ᱠᱷᱟᱱ ᱫᱚ ᱱᱟᱜ ᱡᱤᱭᱳ ᱴᱤᱭᱩᱱ ᱨᱮ ᱦᱤᱡᱩᱜᱼᱟ᱾ ᱟᱨ ᱚᱱᱟ ᱪᱷᱟᱲᱟ ᱛᱮ ᱮᱴᱟᱜ ᱯᱨᱚᱥᱮᱥ ᱠᱚ ᱚᱱᱠᱟ ᱤᱧ ᱵᱟᱹᱧ ᱩᱭᱦᱟᱹᱨ ᱛᱤᱭᱳᱜ ᱠᱟᱜᱼᱟ ᱥᱮ ᱵᱟᱹᱧ ᱧᱟᱢ ᱛᱤᱭᱳᱜ ᱠᱟᱜᱼᱟ᱾ ᱟᱨ ᱤᱱᱟᱹᱜᱮ ᱢᱤᱫᱴᱟᱝ ᱯᱨᱚᱥᱮᱥ ᱢᱮᱱᱟᱜᱼᱟ, ᱡᱟᱛᱮ ᱯᱚᱯᱩᱞᱟᱨ ᱞᱮᱱᱠᱷᱟᱱ ᱜᱮ ᱚᱱᱟ ᱫᱚ ᱟᱠᱚ ᱜᱮᱠᱚ ᱮᱢᱟ ᱠᱚ᱾ ᱤᱱᱟᱹ᱾ ᱟᱨ ᱡᱟᱦᱟᱸ ᱛᱤᱱᱟᱹᱜ ᱟᱵᱚᱣᱟᱜ ᱥᱟᱱᱛᱟᱲ ᱥᱮᱨᱮᱧ ᱠᱚ ᱢᱟᱱᱮ ᱡᱤᱭᱳ ᱴᱤᱭᱩᱱ ᱨᱮ ᱢᱮᱱᱟᱜᱼᱟ, ᱚᱱᱟ ᱠᱚᱫᱚ ᱱᱟᱦᱟᱜ ᱩᱭᱦᱟᱹᱨ ᱛᱟᱵᱚᱱ ᱯᱮ, ᱚᱱᱟ ᱫᱚ ᱟᱹᱰᱤ ᱢᱟᱨᱮ ᱥᱮᱨᱮᱧ ᱠᱟᱱᱟ, ᱢᱟᱱᱮ ᱢᱟᱲᱟᱝ ᱧᱚᱜ ᱨᱮᱠᱚ ᱟᱲᱟᱜ ᱟᱠᱟᱫᱼᱟ᱾ ᱦᱮᱸ, ᱴᱤ ᱥᱤᱨᱤᱡᱽ ᱞᱮᱠᱟᱛᱮ ᱠᱤᱪᱷᱩ ᱥᱮᱨᱮᱧ ᱟᱲᱟᱜ ᱞᱮᱱᱟ, ᱟᱨ ᱠᱤᱪᱷᱩ ᱢᱤᱫ ᱵᱟᱨᱭᱟ ᱮᱴᱟᱜ ᱞᱮᱠᱟ ᱠᱚᱛᱮ ᱦᱚᱸ ᱟᱲᱟᱜ ᱟᱠᱟᱱᱟ᱾ ᱟᱫᱚ ᱚᱱᱟ ᱠᱚᱫᱚ ᱟᱹᱰᱤ ᱫᱤᱱ ᱨᱮ ᱟᱲᱟᱜ ᱞᱮᱱᱠᱷᱟᱱ ᱢᱟ, ᱢᱟᱱᱮ ᱚᱱᱞᱟᱭᱤᱱ ᱨᱮᱫᱚ ᱢᱤᱭᱩᱡᱤᱠ ᱫᱚ ᱟᱹᱰᱤ ᱨᱮᱭᱟᱨ ᱛᱟᱦᱮᱸ ᱛᱟᱵᱚᱱᱟ ᱥᱟᱱᱛᱟᱲ᱾ ᱟᱫᱚ ᱩᱱ ᱥᱚᱢᱚᱭ ᱫᱚ ᱪᱤᱠᱟᱹᱭᱮᱱᱟ, ᱟᱫᱚ ᱥᱟᱸᱜᱮ ᱧᱚᱜ ᱠᱚ ᱧᱮᱞ ᱟᱠᱟᱫᱼᱟ, ᱥᱟᱸᱜᱮ ᱧᱚᱜ ᱦᱚᱭᱛᱳ ᱤᱭᱩᱡᱽ ᱠᱟᱱᱟ, ᱦᱚᱭᱛᱳ ᱡᱟᱦᱟᱸ ᱤᱭᱟᱹ ᱠᱟᱱᱟ᱾ ᱟᱫᱚ ᱚᱱᱟ ᱞᱮᱠᱟᱛᱮ ᱦᱚᱭᱛᱳ ᱚᱱᱟ ᱫᱚ ᱡᱤᱭᱳ ᱴᱤᱭᱩᱱ ᱨᱮ ᱞᱤᱥᱴ ᱠᱟᱱᱟ, ᱤᱱᱞᱤᱥᱴ ᱠᱟᱱᱟ᱾ ᱟᱫᱚ ᱚᱱᱠᱟᱜᱮ ᱱᱚᱣᱟ ᱦᱚᱸ ᱠᱟᱹᱴᱤᱡ ᱚᱠᱛᱚ ᱞᱟᱜᱟᱣ ᱫᱟᱲᱮᱭᱟᱜᱼᱟ᱾ ᱚᱠᱛᱚ ᱞᱟᱜᱟᱣ ᱫᱟᱲᱮᱭᱟᱜᱼᱟ᱾ ᱟᱫᱚ ᱤᱱᱟᱹᱜᱮ ᱢᱤᱫᱴᱟᱝ ᱟᱥᱟ, ᱟᱨ ᱵᱟᱝᱠᱷᱟᱱ ᱮᱴᱟᱜ ᱯᱨᱚᱥᱮᱥ ᱠᱚ ᱡᱟᱦᱟᱱᱟᱜ ᱡᱩᱫᱤᱧ ᱧᱟᱢ ᱠᱷᱟᱱ ᱫᱚ ᱚᱱᱟ ᱨᱮᱦᱚᱸ ᱵᱟᱲᱟᱭ ᱦᱚᱪᱚ ᱵᱚᱱᱟ᱾ ᱟᱫᱚ ᱚᱱᱟ ᱠᱷᱟᱹᱛᱤᱨ ᱛᱮ ᱚᱱᱟ ᱨᱮᱭᱟᱜ ᱫᱚ ᱱᱚᱜᱼᱚ ᱱᱚᱝᱠᱟ ᱠᱟᱱᱟ ᱱᱤᱛ ᱫᱷᱟᱹᱵᱤᱡ ᱥᱴᱮᱴᱟᱥ᱾ ᱟᱪᱪᱷᱟ, ᱟᱫᱚ ᱠᱟᱹᱢᱤ ᱨᱮ ᱡᱚᱭᱮᱱ ᱠᱮᱫᱟᱭ ᱥᱮ ᱵᱟᱝᱟ? ᱟᱪᱪᱷᱟ, ᱵᱳᱭᱫᱚᱱᱟᱛᱷ ᱢᱩᱨᱢᱩ ᱜᱚᱢᱠᱮᱭᱟᱜ ᱠᱚᱥᱪᱮᱱ, ᱦᱮᱸ, ᱵᱩᱡᱷᱟᱹᱣ ᱜᱤᱭᱟᱹᱧ᱾ ᱡᱚᱭᱮᱱ ᱫᱚ ᱟᱹᱰᱤ ᱞᱚᱜᱚᱱ ᱜᱮ ᱱᱟᱦᱟᱜ ᱡᱚᱭᱮᱱ ᱦᱩᱭᱩᱜᱼᱟ᱾ ᱞᱟᱹᱭ ᱚᱞᱢᱳᱥᱴ ᱡᱚᱛᱚ ᱨᱚᱠᱚᱢᱟᱜ ᱠᱟᱹᱢᱤ ᱠᱚᱜᱮ ᱪᱟᱵᱟ ᱦᱮᱡ ᱤᱫᱤ ᱠᱟᱱᱟ᱾ ᱡᱚᱭᱮᱱ ᱫᱚ ᱱᱟᱦᱟᱜ ᱟᱹᱰᱤ ᱞᱚᱜᱚᱱ ᱜᱮ ᱦᱩᱭᱩᱜᱼᱟ᱾ ᱡᱤᱭᱳ ᱥᱟᱵᱟᱱ ᱨᱮ ᱥᱟᱱᱛᱟᱞᱤ ᱥᱮᱨᱮᱧ ᱪᱮᱫ ᱵᱟᱝ ᱧᱟᱢᱚᱜ ᱠᱟᱱᱟ? ᱪᱤᱠᱟ ᱵᱟᱝ ᱧᱟᱢᱚᱜ ᱠᱟᱱᱟ? ᱪᱮᱫᱟᱜ ᱵᱟᱝ ᱧᱟᱢᱚᱜᱼᱟ? ᱡᱤᱭᱳ ᱥᱟᱵᱟᱱ ᱨᱮ ᱥᱟᱱᱛᱟᱞᱤ ᱥᱮᱨᱮᱧ ᱯᱮᱨᱮᱡ ᱟᱠᱟᱱᱟ᱾ ᱧᱟᱢᱚᱜᱼᱟ᱾ ᱧᱟᱢᱚᱜᱼᱟ ᱢᱟᱱᱮ ᱫᱚ ᱡᱤᱭᱳ ᱥᱟᱵᱟᱱ ᱨᱮ ᱪᱟᱞᱟᱣ ᱠᱟᱛᱮ ᱧᱩᱛᱩᱢ ᱥᱟᱨᱪ ᱦᱩᱭᱩᱜᱼᱟ, ᱵᱟᱝᱠᱷᱟᱱ ᱫᱚ ᱥᱮᱨᱮᱧ ᱨᱮᱱᱟᱜ ᱨᱟᱹᱲ ᱥᱟᱨᱪ ᱦᱩᱭᱩᱜᱼᱟ᱾ ᱟᱨ ᱵᱤᱥᱮᱥ ᱠᱟᱨᱛᱮ ᱥᱟᱨᱪ ᱞᱟᱹᱜᱤᱫ ᱛᱮᱠᱷᱟᱱ ᱤᱧ ᱥᱮᱫ ᱤᱧ ᱞᱟᱹᱭᱟ, ᱤᱧᱟᱹᱜ ᱧᱩᱛᱩᱢ ᱥᱟᱨᱪ ᱵᱤᱱ, ᱚᱱᱟ ᱟᱭᱢᱟ ᱥᱮᱨᱮᱧ ᱢᱮᱱᱟᱜᱼᱟ, ᱮᱨᱟᱣᱩᱱᱰ 125-30ᱴᱤ ᱜᱟᱱ ᱥᱮᱨᱮᱧ ᱡᱤᱭᱳ ᱥᱟᱵᱟᱱ ᱨᱮ ᱢᱮᱱᱟᱜᱼᱟ᱾ ᱦᱮᱸ, ᱩᱱᱟᱹᱜ ᱥᱮᱨᱮᱧ ᱢᱮᱱᱟᱜᱼᱟ᱾ ᱟᱨᱦᱚᱸ ᱟᱭᱢᱟ ᱟᱵᱚᱨᱮᱱ ᱥᱤᱝᱜᱟᱨ ᱠᱚᱣᱟᱜ ᱥᱟᱱᱟᱢ ᱠᱚᱦᱚᱸ ᱥᱮᱨᱮᱧ ᱢᱮᱱᱟᱜ ᱜᱮᱭᱟ, ᱡᱚᱛᱚ ᱦᱚᱲᱟᱜ ᱜᱮ᱾ ᱛᱚ ᱚᱸᱰᱮ ᱵᱤᱱ ᱧᱟᱢ ᱜᱮᱭᱟ᱾ ᱟᱨ ᱢᱤᱫᱴᱟᱝ ᱞᱤᱝᱠ ᱵᱤᱱ ᱧᱟᱢ ᱞᱮᱠᱷᱟᱱ ᱜᱮ ᱚᱱᱟ ᱞᱟᱛᱟᱨ ᱨᱮᱵᱤᱱ ᱪᱟᱞᱟᱣ ᱤᱫᱤ ᱞᱮᱱᱠᱷᱟᱱ ᱜᱮ ᱞᱟᱛᱟᱨ ᱨᱮᱦᱚᱸᱭ ᱫᱮᱠᱷᱟᱣ ᱤᱫᱤᱭᱟ, ᱨᱤᱞᱮᱴᱮᱰ ᱟᱨᱴᱤᱥᱴ ᱠᱚᱣᱟᱜ ᱫᱮᱠᱷᱟᱣ ᱤᱫᱤᱭᱟ, ᱴᱷᱤᱠ ᱜᱮᱭᱟ᱾ ᱟᱪᱪᱷᱟ᱾ ᱫᱮᱵᱟᱱᱚᱱᱫ ᱵᱮᱥᱨᱟ, ᱟᱹᱰᱤ ᱥᱟᱨᱦᱟᱣ, ᱟᱹᱰᱤ ᱥᱟᱨᱦᱟᱣ᱾ ᱟᱞᱮ ᱢᱤᱫ ᱥᱟᱶᱛᱮ ᱧᱮᱞ ᱠᱟᱛᱮ ᱟᱹᱰᱤ ᱠᱩᱥᱤ ᱨᱮᱱᱟᱜ ᱠᱟᱛᱷᱟ ᱜᱮ, ᱟᱞᱮ ᱦᱚᱸ ᱵᱮᱥ ᱞᱮ ᱵᱩᱡᱷᱟᱹᱣᱮᱫᱼᱟ᱾ ᱟᱞᱮ ᱦᱚᱸ ᱵᱮᱥ ᱞᱮ ᱵᱩᱡᱷᱟᱹᱣᱮᱫᱼᱟ, ᱟᱹᱰᱤ ᱫᱤᱱ ᱯᱚᱨᱮ ᱞᱟᱭᱤᱵᱷ ᱨᱮᱞᱮ ᱦᱮᱡ ᱟᱠᱟᱱᱟ᱾ ᱟᱞᱚᱵᱤᱱ, ᱪᱮᱫ ᱵᱤᱱ ᱠᱷᱮᱞ ᱠᱟᱱᱟ? ᱦᱮᱸ᱾ ᱜᱚᱢᱠᱮ, ᱦᱮᱞᱳ, ᱦᱮᱞᱳ, ᱥᱮᱨᱮᱧ ᱫᱚ ᱛᱤᱥ ᱧᱟᱢᱚᱜᱼᱟ? ᱟᱪᱪᱷᱟ, ᱦᱮᱸ, ᱴᱩᱰᱩ ᱯᱷᱤᱞᱢ ᱚᱯᱷᱤᱥᱤᱭᱟᱞ ᱮ ᱞᱟᱹᱭ ᱠᱟᱜᱼᱟ᱾ ᱟᱪᱪᱷᱟ, ᱱᱚᱣᱟ ᱥᱮᱨᱮᱧ ᱛᱤᱥᱚᱜ ᱧᱟᱢᱚᱜᱼᱟ? ᱫᱚ ᱚᱱᱠᱟ ᱫᱚ ᱥᱮᱨᱮᱧ ᱫᱚ ᱚᱞᱨᱮᱰᱤ ᱨᱤᱞᱤᱡᱽ ᱦᱩᱭ ᱠᱟᱱᱟ, ᱚᱰᱤᱭᱳ ᱫᱚ ᱢᱮᱱᱟᱜᱼᱟ᱾ ᱟᱫᱚ ᱤᱧ ᱧᱮᱞᱮᱫ ᱜᱤᱭᱟᱹᱧ ᱟᱭᱢᱟ ᱦᱚᱲ ᱵᱟᱠᱚ ᱥᱟᱨᱪ ᱧᱟᱢᱮᱫᱼᱟ᱾ ᱛᱚ ᱱᱤᱛᱚᱜ ᱟᱨᱦᱚᱸ ᱞᱟᱭᱤᱵᱷ ᱨᱤᱧ ᱞᱟᱹᱭ ᱠᱟᱜ ᱠᱟᱱᱟ, ᱟᱭᱢᱟ ᱦᱚᱲ ᱵᱟᱠᱚ ᱥᱟᱨᱪ ᱧᱟᱢᱮᱫᱼᱟ, ᱤᱭᱩᱴᱤᱭᱩᱵ ᱨᱮᱦᱚᱸ ᱢᱮᱱᱟᱜ ᱜᱮᱭᱟ, ᱯᱟᱸᱡᱟ ᱞᱮᱠᱷᱟᱱ ᱠᱚ ᱧᱟᱢ ᱜᱮᱭᱟ᱾ ᱟᱨ ᱵᱟᱝᱠᱷᱟᱱ ᱩᱱᱤ ᱞᱟᱹᱭ ᱠᱮᱫ ᱡᱤᱭᱳ ᱥᱟᱵᱟᱱ, ᱡᱤᱭᱳ ᱥᱟᱵᱟᱱ ᱫᱚ ᱠᱟᱹᱴᱤᱡ ᱫᱮᱨᱤᱜ ᱠᱟᱱᱟ, ᱛᱮᱦᱮᱧ ᱪᱮᱠ ᱠᱟᱜ ᱟᱹᱧ, ᱟᱹᱣᱨᱤ ᱟᱯᱞᱳᱰᱚᱜᱼᱟ᱾ ᱟᱨ ᱥᱯᱚᱴᱤᱯᱷᱟᱭ ᱨᱮᱫᱚ ᱢᱮᱱᱟᱜᱼᱟ, ᱥᱯᱚᱴᱤᱯᱷᱟᱭ ᱨᱮᱫᱚ ᱱᱤᱛᱚᱜ ᱮᱵᱮᱞᱮᱵᱮᱞ ᱜᱮᱭᱟ᱾ ᱦᱮᱸ, ᱟᱫᱚ ᱱᱚᱣᱟ ᱠᱷᱟᱹᱛᱤᱨ ᱥᱯᱚᱴᱤᱯᱷᱟᱭ ᱵᱟᱨ ᱵᱟᱨᱤᱧ ᱤᱭᱟᱹ ᱯᱮᱭᱟ, ᱞᱟᱹᱭᱮᱜᱼᱟ, ᱱᱚᱣᱟ ᱠᱷᱟᱹᱛᱤᱨ ᱥᱟᱣᱩᱱᱰ ᱠᱚ ᱠᱞᱤᱭᱟᱨ ᱧᱚᱜᱼᱟ᱾ ᱦᱮᱸ, ᱤᱱᱟᱹ ᱢᱤᱫᱴᱟᱝ᱾ ᱟᱹᱰᱤ ᱥᱟᱨᱦᱟᱣ᱾ Good afternoon, your family, ᱫᱟᱫᱟ᱾ ᱟᱹᱰᱤ ᱟᱹᱰᱤ ᱥᱟᱨᱦᱟᱣ, ᱫᱤᱞᱤᱯ ᱦᱮᱢᱵᱨᱚᱢ ᱜᱚᱢᱠᱮ᱾ ᱟᱪᱪᱷᱟ, ᱢᱟᱹᱭ ᱛᱤᱠᱤᱱ ᱚᱠᱟ ᱠᱞᱟᱥ ᱨᱮᱠᱤᱱ ᱚᱞᱚᱜ ᱠᱟᱱᱟ? ᱦᱮᱸ ᱢᱟ, ᱥᱚᱨᱳᱡᱽ ᱠᱩᱢᱟᱨ ᱢᱟᱱᱰᱤ ᱞᱟᱹᱭᱮᱫᱼᱟᱭ, ᱜᱚᱢᱠᱮ, ᱵᱟᱹᱵᱩ ᱢᱟᱹᱭ ᱛᱤᱠᱤᱱ ᱚᱠᱟ ᱠᱞᱟᱥ ᱨᱮᱠᱤᱱ ᱚᱞᱚᱜ ᱠᱟᱱᱟ? ᱞᱟᱹᱭ ᱵᱤᱱ ᱟᱹᱵᱤᱱ ᱯᱟᱹᱨᱤ, ᱟᱹᱰᱤ ᱜᱟᱱ ᱜᱤᱧ ᱨᱚᱲᱮᱫᱼᱟ᱾ ᱤᱧ ᱫᱚ ᱠᱞᱟᱥ 2 ᱟᱨ ᱤᱧ ᱫᱚ ᱠᱞᱟᱥ 7᱾ 7᱾ ᱪᱮᱫ ᱥᱠᱩᱞ ᱠᱚ ᱵᱟᱹᱵᱤᱱ ᱞᱟᱹᱭ ᱠᱮᱫᱟ? ᱟᱨ ᱤᱧ ᱫᱚ ᱦᱩᱭᱩᱜ ᱠᱟᱱᱟ ᱳᱨᱤᱭᱮᱱᱴᱟᱞ ᱯᱟᱵᱽᱞᱤᱠ ᱥᱠᱩᱞ᱾ ᱤᱧ ᱫᱚ ᱥᱮᱠᱨᱮᱰ ᱦᱟᱨᱴ ᱣᱟᱨᱞᱰ ᱥᱠᱩᱞ᱾ ᱪᱮᱫ? ᱥᱮᱠᱨᱮᱰ ᱦᱟᱨᱴ ᱣᱟᱨᱞᱰ ᱥᱠᱩᱞ᱾ ᱳᱠᱮ, ᱳᱠᱮ, ᱴᱷᱤᱠ, ᱴᱷᱤᱠ᱾ ᱡᱚᱦᱟᱨ ᱜᱮ ᱫᱟᱫᱟ, ᱠᱟᱢᱤᱝ ᱥᱚᱝ ᱛᱤᱥ ᱤᱭᱩᱴᱤᱭᱩᱵ ᱨᱮ ᱟᱯᱞᱳᱰᱤᱝᱚᱜᱼᱟ? ᱚᱱᱠᱟ ᱫᱚ ᱚᱱᱟ ᱠᱟᱹᱴᱤᱡ ᱥᱩᱴᱤᱝ ᱨᱮᱭᱟᱜ ᱠᱟᱹᱢᱤ ᱠᱟᱹᱴᱤᱡ ᱵᱟᱹᱠᱤ ᱢᱮᱱᱟᱜᱼᱟ, ᱠᱷᱩᱵ ᱞᱚᱜᱚᱱ ᱜᱮ ᱱᱟᱦᱟᱜ ᱦᱩᱭᱩᱜᱼᱟ, ᱵᱟᱹᱧ ᱞᱟᱹᱭᱟ ᱰᱤᱴᱮᱞᱥ ᱫᱚ᱾ ᱛᱚᱵᱮ ᱞᱚᱜᱚᱱ ᱜᱮ, ᱤᱧ ᱫᱚ ᱡᱟᱦᱟᱸ ᱛᱤᱱᱟᱹᱜ ᱜᱮ ᱵᱷᱤᱰᱤᱭᱳᱧ ᱵᱮᱱᱟᱣᱟ, ᱦᱚᱭᱛᱳ ᱵᱚᱱ ᱵᱩᱡᱷᱟᱹᱣ ᱟᱠᱟᱫ ᱜᱮᱭᱟ, ᱩᱥᱟᱹᱨᱟ ᱫᱷᱟᱨᱟ ᱧᱚᱜ ᱜᱤᱧ, ᱵᱟᱝ ᱫᱚᱦᱚ ᱥᱟᱱᱟᱧᱟ᱾ ᱢᱟᱱᱮ ᱡᱩᱫᱤ ᱥᱮᱨᱮᱧ ᱛᱮᱦᱮᱧ ᱵᱮᱱᱟᱜᱼᱟ, ᱜᱟᱯᱟ ᱢᱮᱭᱟᱝ ᱛᱮᱠᱷᱟᱱ ᱜᱮ ᱵᱷᱤᱰᱤᱭᱳ ᱟᱯᱞᱳᱰᱚᱜᱼᱟ᱾ ᱟᱫᱚ ᱠᱷᱩᱵ ᱠᱚᱢ ᱜᱮ ᱦᱩᱭ ᱜᱚᱫᱚᱜᱼᱟ ᱚᱱᱠᱟ ᱮᱴᱠᱮᱴᱚᱬᱮ, ᱠᱟᱹᱴᱤᱡ ᱵᱤᱞᱚᱢ ᱜᱚᱫᱚᱜᱼᱟ, ᱵᱟᱝᱠᱷᱟᱱ ᱫᱚ ᱱᱚᱨᱢᱟᱞ ᱫᱚ ᱟᱹᱰᱤ ᱞᱚᱜᱚᱱ ᱜᱮ ᱦᱩᱭᱩᱜᱼᱟ᱾ ᱥᱮ ᱜᱚᱢᱠᱮ, ᱟᱹᱵᱤᱱᱟᱜ ᱚᱲᱟᱜ ᱫᱚ ᱚᱠᱟᱨᱮ? ᱟᱪᱪᱷᱟ, ᱟᱪᱪᱷᱟ, ᱥᱚᱧᱡᱚᱭ ᱴᱩᱰᱩ ᱜᱚᱢᱠᱮ, ᱦᱮᱸ, ᱟᱹᱞᱤᱧᱟᱜ ᱚᱲᱟᱜ ᱫᱚ ᱞᱟᱹᱭ ᱠᱮᱜᱼᱟ ᱞᱤᱧ, ᱢᱤᱫ ᱫᱷᱟᱣ ᱫᱚᱞᱤᱧ ᱞᱟᱹᱭ ᱠᱟᱜᱼᱟ, ᱮᱱᱦᱚᱸ ᱫᱚᱥᱨᱟ ᱞᱤᱧ ᱞᱟᱹᱭᱮᱜᱼᱟ᱾ ᱟᱹᱞᱤᱧ ᱫᱚ ᱠᱚᱞᱞᱟᱱᱤ ᱨᱮ᱾ ᱠᱚᱞᱞᱟᱱᱤ ᱫᱚ ᱦᱩᱭᱩᱜ ᱠᱟᱱᱟ ᱱᱚᱫᱤᱭᱟ ᱰᱤᱥᱴ, ᱱᱚᱫᱤᱭᱟ ᱰᱤᱥᱴ ᱫᱚ ᱦᱩᱭᱩᱜ ᱠᱟᱱᱟ ᱳᱭᱮᱥᱴ ᱵᱮᱝᱜᱚᱞ ᱨᱮ᱾ ᱛᱚ ᱳᱭᱮᱥᱴ ᱵᱮᱝᱜᱚᱞ ᱨᱮ ᱱᱚᱫᱤᱭᱟ ᱰᱤᱥᱴ ᱨᱮᱱᱟᱜ ᱠᱚᱞᱞᱟᱱᱤ ᱨᱮ ᱵᱤᱨ ᱥᱤᱫᱩ ᱱᱚᱜᱚᱨ ᱟᱹᱛᱩ ᱨᱮ ᱚᱲᱟᱜ ᱛᱟᱞᱮ ᱫᱚ᱾ ᱟᱪᱪᱷᱟ, ᱦᱮᱞᱳ ᱰᱤᱜᱤᱨ ᱵᱤᱴᱤ ᱟᱨ ᱵᱟᱹᱵᱩ, ᱟᱹᱵᱤᱱ ᱦᱮᱞᱳ ᱞᱟᱹᱭᱟᱵᱤᱱ ᱠᱟᱱᱟ᱾ ᱦᱮᱞᱳ᱾ ᱢᱤᱛᱩ ᱦᱮᱢᱵᱨᱚᱢ, ᱦᱮᱸ᱾ ᱟᱪᱪᱷᱟ, ᱟᱡᱠᱮ ᱵᱚᱞᱤᱣᱩᱰ ᱨᱮᱱᱟᱜ ᱯᱨᱳᱜᱨᱟᱢ ᱢᱮᱱᱟᱜᱼᱟ ᱪᱮ ᱵᱟᱝᱟ? ᱟᱪᱪᱷᱟ, ᱦᱟᱯᱮ, ᱦᱟᱯᱮ, ᱩᱱᱤ, ᱟᱪᱪᱷᱟ, ᱩᱱᱤ ᱞᱟᱹᱭ ᱠᱮᱫᱟ, ᱥᱚᱱᱫᱤᱯ ᱠᱩᱢᱟᱨ ᱵᱟᱥᱠᱮ ᱞᱟᱹᱭ ᱠᱮᱫᱟ, ᱵᱚᱞᱤᱣᱩᱰ ᱪᱟᱞᱟᱜ ᱨᱮᱱᱟᱜ ᱯᱨᱳᱜᱨᱟᱢ ᱢᱮᱱᱟᱜᱼᱟ ᱥᱮ ᱵᱟᱝᱟ? ᱱᱚᱣᱟ ᱫᱚ ᱠᱚᱢᱯᱞᱤᱠᱮᱴᱮᱰ ᱠᱚᱥᱪᱮᱱ ᱠᱟᱱᱟ᱾ ᱱᱚᱣᱟ ᱠᱚᱥᱪᱮᱱ ᱫᱚ ᱡᱟᱦᱟᱸ ᱛᱤᱥᱚᱜ ᱵᱚᱱ ᱜᱟᱞᱢᱟᱨᱟᱣᱟ, ᱱᱚᱣᱟ ᱢᱟᱱᱮ ᱥᱟᱨᱮᱜᱟᱢᱟᱯᱟ ᱥᱮ ᱤᱱᱰᱤᱭᱟᱱ ᱟᱭᱰᱚᱞ ᱨᱮᱱᱟᱜ ᱵᱚᱞᱤᱣᱩᱰ ᱨᱤᱞᱮᱴᱮᱰ ᱥᱮ ᱵᱚᱢᱵᱮ ᱨᱤᱞᱮᱴᱮᱰ, ᱤᱱ ᱦᱤᱞᱳᱜ ᱵᱚᱱ ᱜᱟᱞᱚᱪᱟ᱾ ᱚᱱᱟ ᱫᱚ ᱛᱮᱦᱮᱧ ᱠᱟᱹᱴᱤᱡ ᱢᱟᱱᱮ ᱪᱮᱫ ᱠᱚ ᱢᱮᱛᱟᱜᱼᱟ, ᱛᱟᱺᱜᱤ ᱨᱮ ᱛᱟᱦᱮᱸ ᱦᱟᱛᱟᱲᱚᱜ ᱵᱤᱱ, ᱞᱟᱹᱭ ᱦᱩᱭᱩᱜᱼᱟ᱾ ᱚᱱᱟ ᱫᱚ ᱢᱤᱫ ᱥᱟᱶᱛᱮ ᱟᱹᱰᱤ ᱜᱟᱱ ᱠᱳᱪ ᱢᱮᱱᱟᱜᱼᱟ ᱛᱚ, ᱢᱤᱫ ᱠᱟᱛᱷᱟ ᱨᱮ ᱚᱱᱟ ᱨᱮᱫᱚ ᱵᱟᱝ ᱤᱭᱟᱹ ᱜᱟᱱᱚᱜᱼᱟ᱾ ᱱᱟᱯᱟᱭ ᱛᱮ ᱚᱞᱚᱜ ᱵᱤᱱ ᱥᱳᱱᱟ, ᱱᱟᱯᱟᱭ ᱛᱮ ᱚᱞᱚᱜ ᱵᱤᱱ᱾ ᱳᱠᱮ᱾ ᱳᱠᱮ᱾ ᱟᱨ ᱟᱹᱰᱤ ᱟᱹᱰᱤ ᱥᱟᱨᱦᱟᱣ᱾ ᱟᱹᱵᱤᱱᱟᱜ ᱥᱮᱨᱮᱧ ᱟᱹᱰᱤ ᱢᱚᱡᱽ ᱵᱩᱡᱷᱟᱹᱜ ᱠᱟᱱᱟ᱾ Thank you, ᱟᱭᱢᱟ ᱥᱟᱨᱦᱟᱣ᱾ ᱟᱪᱪᱷᱟ, ᱴᱷᱤᱠ᱾ ᱛᱚ ᱟᱹᱰᱤ ᱠᱩᱥᱤ ᱵᱩᱡᱷᱟᱹᱜ ᱠᱟᱱᱟ ᱠᱚᱢᱮᱱᱴ ᱠᱚ ᱯᱟᱲᱦᱟᱣ ᱥᱟᱶ ᱥᱟᱶᱛᱮ ᱟᱹᱰᱤ ᱫᱤᱱ ᱯᱚᱨᱮ ᱞᱟᱭᱤᱵᱷ ᱞᱮ ᱦᱮᱡ ᱠᱟᱱᱟ ᱛᱚ, ᱢᱟᱱᱮ ᱟᱹᱰᱤ ᱵᱮᱥ ᱵᱩᱡᱷᱟᱹᱜ ᱠᱟᱱᱟ, ᱡᱮ ᱠᱤ ᱯᱨᱳᱜᱨᱟᱢ ᱠᱚᱢᱟ ᱵᱟᱝ ᱦᱩᱭ ᱵᱟᱲᱟᱜ ᱠᱟᱱᱟ᱾ ᱦᱳᱭ, ᱦᱳᱭ, ᱦᱳᱭ᱾ ᱟᱫᱚ ᱠᱷᱟᱱ ᱦᱚᱲ ᱥᱟᱞᱟᱜ ᱧᱟᱯᱟᱢ ᱫᱚ ᱟᱹᱰᱤ ᱡᱳᱨ ᱢᱚᱱᱮ ᱠᱷᱚᱡᱚᱜ ᱠᱟᱱᱟ᱾ ᱚᱱᱟ ᱢᱤᱫᱴᱟᱝ ᱯᱨᱚᱵᱞᱮᱢ ᱠᱟᱱᱟ᱾ ᱵᱤᱴᱤ ᱦᱚᱸᱭ ᱯᱟᱹᱨᱠᱟᱹᱣ ᱜᱚᱫ ᱞᱮᱱᱟ ᱛᱟᱞᱟᱨᱮ, ᱯᱨᱳᱜᱨᱟᱢ ᱵᱟᱝ ᱪᱟᱞᱟᱜ ᱠᱷᱟᱹᱛᱤᱨ ᱚᱲᱟᱜ ᱨᱮ ᱵᱳᱨᱤᱝ ᱜᱮ ᱵᱩᱡᱷᱟᱹᱣᱮᱫᱼᱟᱭ᱾ ᱯᱨᱳᱜᱨᱟᱢ ᱪᱟᱞᱟᱣ ᱞᱮᱱᱠᱷᱟᱱ ᱚᱱᱟ ᱢᱤᱫᱴᱟᱝ ᱵᱷᱮᱜᱟᱨ ᱮᱱᱟᱨᱡᱤ, ᱵᱷᱮᱜᱟᱨ ᱢᱤᱫᱴᱟᱝ, ᱪᱮᱫ ᱠᱚ ᱢᱮᱛᱟᱜᱼᱟ? ᱢᱚᱱᱮ ᱨᱮ ᱠᱟᱹᱴᱤᱡ ᱦᱚᱸ, ᱵᱮᱥ ᱵᱩᱡᱷᱟᱹᱜᱼᱟ᱾ ᱵᱮᱥ ᱵᱩᱡᱷᱟᱹᱜᱼᱟ᱾ ᱡᱚᱛᱚ ᱦᱚᱲ ᱥᱟᱞᱟᱜ ᱧᱮᱯᱮᱞ ᱧᱟᱯᱟᱢ ᱦᱩᱭᱩᱜᱼᱟ, ᱥᱴᱮᱡᱽ ᱨᱮ ᱢᱤᱫᱴᱟᱝ ᱠᱨᱟᱣᱩᱰ ᱮᱨᱤᱭᱟ ᱨᱮ ᱯᱨᱳᱜᱨᱟᱢ, ᱢᱟᱱᱮ ᱥᱴᱮᱡᱽ ᱨᱮ ᱫᱮᱡ ᱠᱟᱛᱮ ᱥᱳ, ᱱᱚᱣᱟ ᱠᱚ ᱵᱮᱥ ᱵᱩᱡᱷᱟᱹᱜᱼᱟ᱾ ᱢᱟᱱᱮ ᱯᱟᱲᱦᱟᱣ ᱪᱮᱫ ᱠᱚ ᱚᱞ ᱟᱠᱟᱫᱼᱟ, ᱦᱮᱸ, ᱛᱚ ᱚᱱᱟ ᱫᱚ ᱚᱸᱰᱮ ᱜᱮ ᱧᱮᱞ ᱵᱤᱱ᱾ ᱱᱚᱜᱼᱚ ᱱᱚᱝᱠᱟᱱ ᱠᱟᱛᱷᱟ᱾ ᱥᱟᱱᱛᱟᱞᱤ ᱴᱚᱯ ᱥᱚᱝ ᱟᱹᱜᱩᱭ ᱵᱤᱱ᱾ ᱴᱚᱯ ᱥᱚᱝ ᱢᱟ ᱟᱹᱞᱤᱧᱟᱜ ᱛᱤ ᱨᱮᱢᱟ ᱵᱟᱹᱪᱩᱜ ᱟᱹᱱᱤᱡ᱾ ᱴᱚᱯ ᱥᱚᱝ ᱫᱚ ᱟᱯᱮ ᱯᱮ, ᱪᱮᱫ ᱠᱚ ᱢᱮᱛᱟᱜᱼᱟ, ᱵᱤᱪᱟᱹᱨ ᱧᱟᱢᱟ ᱚᱠᱟ ᱫᱚ ᱴᱚᱯ ᱠᱟᱱᱟ᱾ ᱟᱫᱚ ᱡᱟᱦᱟᱸ ᱛᱤᱱᱟᱹᱜ ᱜᱮ ᱵᱮᱱᱟᱣ ᱦᱩᱭᱩᱜ ᱠᱟᱱᱟ, ᱡᱟᱦᱟᱸ ᱛᱤᱱᱟᱹᱜ ᱜᱮ ᱠᱨᱤᱭᱮᱥᱚᱱ ᱦᱩᱭᱩᱜ ᱠᱟᱱᱟ, ᱡᱚᱛᱚ ᱜᱮ ᱱᱟᱦᱟᱜ ᱢᱚᱱᱮ ᱠᱷᱚᱱᱟᱜ ᱫᱚ ᱱᱤᱡᱮ ᱴᱷᱮᱱ ᱫᱚ ᱴᱚᱯ ᱦᱤᱥᱟᱹᱵ ᱛᱮᱜᱮ ᱵᱮᱱᱟᱣ ᱦᱩᱭᱩᱜ ᱠᱟᱱᱟ, ᱡᱮ ᱵᱟᱝ ᱱᱚᱣᱟ ᱫᱚ ᱱᱚᱝᱠᱟ ᱧᱚᱜ ᱵᱮᱱᱟᱣ ᱦᱩᱭᱩᱜᱼᱟ ᱠᱟᱹᱴᱤᱡ, ᱢᱟᱱᱮ ᱡᱟᱦᱟᱸ ᱚᱵᱚᱥᱛᱷᱟ ᱱᱚᱝᱠᱟ ᱫᱷᱚᱨᱚ, ᱪᱮᱫ ᱠᱚ ᱢᱮᱛᱟᱜᱼᱟ, ᱯᱮᱴᱨᱤᱭᱚᱴᱤᱠ ᱥᱚᱝ ᱠᱟᱱ ᱠᱷᱟᱱ ᱫᱚ ᱯᱮᱴᱨᱤᱭᱚᱴᱤᱠ ᱥᱮᱱᱥ ᱛᱮ ᱵᱮᱱᱟᱣ ᱦᱩᱭᱩᱜ ᱠᱟᱱᱟ, ᱨᱳᱢᱟᱱᱴᱤᱠ ᱠᱟᱱ ᱠᱷᱟᱱ ᱨᱳᱢᱟᱱᱴᱤᱠ ᱥᱮᱱᱥ ᱛᱮ ᱵᱮᱱᱟᱣ ᱦᱩᱭᱩᱜ ᱠᱟᱱᱟ, ᱠᱤᱰᱥ ᱨᱤᱞᱮᱴᱮᱰ ᱡᱟᱦᱟᱸ ᱛᱤᱱᱟᱹᱜ ᱚᱱᱟ ᱠᱷᱟᱱ ᱠᱤᱰᱥ ᱨᱤᱞᱮᱴᱮᱰ ᱚᱱᱠᱟᱱᱟᱜ ᱵᱮᱱᱟᱣ ᱦᱩᱭᱩᱜ ᱠᱟᱱᱟ, ᱡᱟᱦᱟᱸ ᱡᱟᱦᱟᱸ ᱞᱮᱠᱟᱱᱟᱜ ᱚᱱᱠᱟᱱᱟᱜ ᱛᱮᱜᱮ ᱵᱮᱱᱟᱜ ᱠᱟᱱᱟ᱾ ᱟᱫᱚ ᱚᱠᱟ ᱱᱟᱦᱟᱜ ᱟᱵᱚ ᱵᱚᱱ ᱵᱷᱟᱹᱜᱤ ᱵᱚᱱ ᱢᱮᱛᱟᱜᱼᱟ, ᱚᱱᱟ ᱫᱚ ᱟᱯᱮᱭᱟᱜ ᱛᱤ ᱨᱮᱜᱮ ᱢᱮᱱᱟᱜᱼᱟ, ᱟᱯᱮ ᱜᱮᱯᱮ ᱰᱤᱥᱤᱥᱚᱱᱟ᱾ ᱟᱫᱚ ᱚᱱᱟ ᱨᱮᱫᱚ ᱟᱯᱱᱟᱨᱟᱜ ᱫᱚ ᱪᱮᱫ ᱠᱚ ᱢᱮᱛᱟᱜᱼᱟ, ᱡᱷᱚᱛᱚ ᱨᱮᱜᱮ ᱠᱩᱥᱤ ᱢᱮᱱᱟᱜᱼᱟ᱾ ᱟᱫᱚ ᱱᱚᱰᱮ ᱵᱩᱡᱷᱟᱹᱣ ᱧᱟᱢᱚᱜᱼᱟ ᱡᱮ ᱪᱮᱫ ᱞᱮᱠᱟᱱ ᱥᱮᱨᱮᱧ ᱛᱟᱦᱞᱮ ᱟᱞᱮ ᱞᱮ ᱵᱮᱱᱟᱣᱟ᱾ ᱥᱟᱹᱜᱩᱱ ᱟᱹᱭᱩᱵ, ᱥᱟᱹᱜᱩᱱ ᱟᱹᱭᱩᱵ, ᱱᱟᱨᱟᱝ ᱠᱤᱥᱠᱩ ᱵᱚᱭᱦᱟ᱾ ᱥᱟᱹᱜᱩᱱ, ᱥᱟᱹᱜᱩᱱ ᱧᱤᱫᱟᱹ᱾ ᱠᱚᱝᱜᱨᱟᱪᱩᱞᱮᱥᱚᱱ ᱫᱟᱫᱟ, ᱟᱯᱮ ᱥᱟᱱᱟᱢ ᱠᱚ ᱱᱟᱯᱟᱭ ᱜᱮᱭᱟ ᱛᱚ? ᱱᱤᱛᱚᱜ ᱫᱚᱞᱮ ᱱᱟᱯᱟᱭ ᱜᱮᱭᱟ᱾ ᱟᱨ ᱟᱞᱮ ᱥᱮᱱ ᱟᱨᱦᱚᱧ ᱵᱟᱲᱟᱭ ᱦᱚᱪᱚ ᱯᱮ ᱜᱮᱞᱮ, ᱛᱟᱨᱟᱥᱤᱧ ᱵᱮᱲᱟ ᱫᱚ ᱠᱟᱹᱴᱤᱡ ᱮ ᱫᱟᱜ ᱵᱟᱲᱟ ᱜᱚᱫ ᱠᱮᱜᱼᱟ, ᱦᱩᱰᱩᱨ ᱠᱚᱦᱚᱸ ᱦᱩᱰᱩᱨ ᱵᱟᱲᱟ ᱜᱚᱫ ᱠᱮᱜᱼᱟ ᱵᱟᱝ? ᱦᱮᱸ, ᱟᱹᱰᱤ ᱱᱟᱯᱟᱭ᱾ ᱱᱤᱜᱤᱨ ᱵᱤᱴᱤ, ᱦᱮᱸ, ᱟᱹᱵᱤᱱᱤᱡ ᱯᱷᱮᱱ ᱤᱧ ᱫᱚ, ᱨᱟᱡᱮᱱᱫᱨᱚ ᱴᱩᱰᱩ᱾ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱴᱚᱯ ᱯᱨᱳᱜᱨᱟᱢ ᱚᱠᱟ ᱵᱤᱱ ᱠᱚᱨᱟᱣ ᱞᱟᱹᱜᱤᱫ? ᱚ, ᱴᱚᱠ ᱯᱨᱳᱜᱨᱟᱢ ᱫᱚ, ᱮᱠᱪᱩᱭᱮᱞᱤ ᱴᱚᱠ ᱯᱨᱳᱜᱨᱟᱢ ᱫᱚ ᱵᱟᱨᱭᱟ ᱪᱟᱞᱟᱜ ᱠᱟᱱᱟ᱾ ᱢᱤᱫᱴᱟᱝ ᱦᱩᱭᱩᱜ ᱠᱟᱱᱟ ᱚᱱᱞᱟᱭᱤᱱ ᱴᱚᱠ ᱥᱳ, ᱟᱨ ᱢᱤᱫᱴᱟᱝ ᱡᱟᱦᱟᱸ ᱦᱩᱭᱩᱜ ᱠᱟᱱ ᱛᱟᱦᱮᱸᱫ, ᱥᱟᱱᱛᱟᱞᱤ ᱥᱴᱟᱨ ᱥᱳ᱾ ᱟᱫᱚ ᱥᱟᱱᱛᱟᱞᱤ ᱥᱴᱟᱨ ᱥᱳ ᱫᱚ ᱱᱤᱛᱚᱜ ᱥᱴᱚᱯ ᱦᱟᱛᱟᱲ ᱠᱟᱱᱟ᱾ ᱱᱚᱣᱟ ᱨᱮᱭᱟᱜ ᱠᱟᱨᱚᱱ ᱫᱚ ᱱᱚᱜᱼᱚᱭ ᱞᱚᱠᱰᱟᱣᱩᱱ ᱠᱚ ᱪᱟᱞᱟᱜ ᱠᱟᱱᱟ, ᱦᱤᱡᱩᱜ ᱥᱮᱱᱚᱜ ᱨᱮᱱᱟᱜ ᱚᱥᱩᱵᱤᱫᱷᱟᱜ ᱠᱟᱱᱟ, ᱱᱤᱡᱮ ᱦᱚᱸ ᱪᱟᱞᱟᱣ ᱦᱤᱡᱩᱜ, ᱟᱨ ᱚᱱᱟ ᱠᱷᱟᱹᱛᱤᱨ ᱛᱮ ᱚᱱᱟ ᱫᱚ ᱟᱯᱟᱛᱚᱛᱚ ᱥᱴᱚᱯ ᱦᱟᱛᱟᱲ ᱠᱟᱱᱟ᱾ ᱡᱟᱦᱟᱸ ᱛᱤᱥᱚᱜ ᱡᱩᱫᱤ ᱚᱱᱠᱟᱱ ᱥᱚᱢᱚᱭ ᱠᱚ ᱠᱩᱲᱟᱹᱜᱼᱟ, ᱛᱟᱦᱚᱞᱮ ᱠᱷᱟᱱ ᱫᱚ ᱠᱚᱨᱟᱣ ᱦᱩᱭᱩᱜᱼᱟ᱾ ᱟᱨ ᱱᱤᱛᱚᱜ ᱫᱚ ᱚᱱᱞᱟᱭᱤᱱ, ᱡᱮᱦᱮᱛᱩ ᱞᱚᱠᱰᱟᱣᱩᱱ, ᱚᱲᱟᱜ ᱨᱮ ᱫᱩᱲᱩᱵ ᱠᱟᱛᱮ ᱚᱱᱞᱟᱭᱤᱱ ᱨᱮᱭᱟᱜ ᱠᱟᱹᱢᱤ ᱜᱟᱱᱚᱜ ᱠᱟᱱᱟ, ᱚᱱᱟ ᱠᱷᱟᱹᱛᱤᱨ ᱛᱮ ᱚᱱᱟ ᱥᱤᱨᱤᱡᱽ ᱱᱤᱛᱚᱜ ᱪᱟᱹᱞᱩ ᱦᱟᱛᱟᱲᱚᱜ ᱠᱟᱱᱟ᱾ ᱟᱨ ᱚᱱᱟ ᱞᱟᱹᱜᱤᱫ ᱛᱮ ᱟᱹᱰᱤ ᱟᱹᱰᱤ ᱥᱟᱨᱦᱟᱣ ᱟᱯᱮ ᱫᱚᱥᱨᱟ ᱠᱟᱨᱛᱮ ᱪᱟᱞᱟᱣ ᱦᱩᱭᱩᱜ ᱠᱟᱱᱟ, ᱪᱮᱫᱟᱜ ᱥᱮ ᱟᱭᱢᱟ ᱜᱚᱲᱚ ᱥᱚᱯᱚᱦᱚᱫ ᱧᱟᱢᱚᱜ ᱠᱟᱱᱟ ᱡᱮ ᱱᱚᱣᱟ ᱡᱟᱦᱟᱸ ᱚᱱᱞᱟᱭᱤᱱ ᱴᱚᱠ ᱥᱳ ᱛᱟᱞᱟᱛᱮ ᱟᱭᱢᱟ ᱦᱚᱲ ᱠᱚ, ᱢᱟᱱᱮ ᱪᱮᱫ ᱠᱚ ᱞᱟᱹᱭᱟ, ᱚᱱᱞᱟᱭᱤᱱ ᱛᱮᱢᱟ ᱠᱚ ᱥᱟᱨᱦᱟᱣ ᱠᱚ ᱪᱟᱞ ᱟᱠᱟᱫ ᱜᱮᱭᱟ, ᱚᱱᱠᱟ ᱫᱚ ᱯᱷᱳᱱ ᱠᱟᱛᱮ ᱦᱚᱸ ᱟᱭᱢᱟ ᱦᱚᱲ ᱠᱚ ᱥᱟᱨᱦᱟᱣ ᱠᱚ ᱪᱟᱞᱮᱜᱼᱟ᱾ ᱛᱚ ᱚᱱᱟ ᱞᱟᱹᱜᱤᱫ ᱛᱮ ᱟᱹᱰᱤ ᱵᱮᱥ ᱵᱩᱡᱷᱟᱹᱜ ᱠᱟᱱᱟ᱾ ᱛᱚ ᱴᱷᱤᱠ ᱜᱮᱭᱟ, ᱡᱚᱛᱚ ᱞᱮᱠᱟᱱᱟᱜ ᱜᱮ ᱵᱮᱱᱟᱣ ᱤᱫᱤ ᱦᱩᱭᱩᱜᱼᱟ᱾ ᱢᱤᱫᱴᱮᱱ, ᱟᱪᱪᱷᱟ᱾ ᱦᱮᱞᱳ, ᱜᱩᱰ ᱤᱵᱷᱤᱱᱤᱝ, ᱪᱮᱫ ᱞᱮᱠᱟ ᱢᱮᱱᱟᱜ ᱯᱮᱭᱟ? ᱚᱱᱟᱜᱮ᱾ ᱟᱪᱪᱷᱟ, ᱟᱨ ᱮᱠᱷᱚᱱ ᱪᱮᱫ ᱠᱟᱱᱟ? ᱨᱤᱢᱳᱴ ᱚᱠᱟᱭᱮᱱᱟ? ᱨᱤᱢᱳᱴ ᱚᱠᱟᱭᱮᱱᱟ? ᱦᱮᱸ᱾ ᱛᱟᱨᱟ ᱠᱷᱚᱱ ᱫᱚ ᱡᱚᱦᱟᱨ ᱜᱮ᱾ ᱟᱪᱪᱷᱟ, ᱟᱪᱪᱷᱟ᱾ ᱦᱮᱸ, ᱦᱮᱸ, ᱦᱮᱸ᱾ ᱟᱨ ᱱᱟᱣᱟ ᱱᱟᱣᱟ ᱥᱮᱨᱮᱧ ᱠᱚᱫᱚ ᱵᱟᱹᱵᱤᱱ ᱚᱰᱚᱠ ᱮᱫ ᱥᱮ? ᱵᱟᱝ, ᱩᱰᱩᱠ ᱤᱫᱤ ᱦᱩᱭᱩᱜᱼᱟ, ᱱᱟᱣᱟ ᱱᱟᱣᱟ ᱥᱮᱨᱮᱧ ᱩᱰᱩᱠ ᱤᱫᱤ ᱦᱩᱭᱩᱜᱼᱟ, ᱵᱟᱝ ᱫᱚ ᱵᱟᱝᱟ᱾ ᱵᱤᱴᱤ ᱟᱨ ᱵᱮᱴᱟ ᱛᱤᱠᱤᱱ ᱫᱚ ᱛᱤᱱᱟᱹᱜ ᱠᱞᱟᱥ? ᱢᱤᱫ ᱫᱷᱟᱣ ᱠᱞᱟᱥ ᱫᱚᱠᱤᱱ ᱞᱟᱹᱭ ᱠᱟᱜᱼᱟ᱾ ᱦᱮᱸ, ᱠᱞᱟᱥ ᱫᱚ ᱞᱟᱹᱭ ᱵᱤᱱ ᱫᱚᱥᱨᱟ ᱢᱤᱫ ᱫᱷᱟᱣ᱾ ᱤᱧ ᱫᱚ ᱠᱞᱟᱥ 7᱾ ᱟᱨ ᱤᱧ ᱫᱚ ᱠᱞᱟᱥ 2᱾ ᱦᱮᱸ᱾ ᱜᱚᱢᱠᱮ, ᱯᱷᱤᱞᱢ ᱠᱚ ᱛᱤᱥ ᱦᱤᱡᱩᱜ ᱠᱟᱱᱟ? ᱟᱪᱪᱷᱟ, ᱟᱪᱪᱷᱟ, ᱚᱱᱟ ᱢᱤᱫᱴᱟᱝ ᱵᱷᱮᱜᱟᱨ ᱨᱚᱯᱚᱲ ᱠᱟᱱᱟ, ᱯᱷᱤᱞᱢ ᱠᱚ ᱛᱤᱥᱚᱜ ᱦᱤᱡᱩᱜ ᱠᱟᱱᱟ᱾ ᱟᱫᱚ ᱯᱷᱤᱞᱢ ᱠᱚᱫᱚ ᱱᱤᱭᱟᱹ ᱵᱷᱳᱨ ᱫᱚ ᱱᱟᱦᱟᱜ ᱵᱟᱝ ᱦᱤᱡᱩᱜ ᱠᱟᱱᱟ ᱟᱵᱚ ᱟᱛᱮ ᱫᱚ᱾ ᱯᱷᱤᱞᱢ ᱠᱚᱫᱚ ᱵᱮᱱᱟᱣ ᱫᱚ ᱵᱮᱱᱟᱜ ᱠᱟᱱᱟ, ᱡᱟᱦᱟᱸ ᱠᱚ ᱦᱟᱸᱜ ᱵᱮᱱᱟᱜ ᱠᱟᱱᱟ, ᱚᱱᱟ ᱫᱚ ᱩᱰᱩᱠᱚᱜ ᱠᱟᱱᱟ, ᱟᱫᱚ ᱟᱵᱚ ᱫᱚ ᱱᱟᱦᱟᱜ ᱵᱟᱹᱪᱩᱜ ᱵᱚᱱᱟ᱾ ᱱᱤᱛᱚᱜ ᱫᱚ ᱚᱱᱟ ᱢᱤᱫᱴᱟᱝ ᱥᱟᱵᱡᱮᱠᱴ ᱠᱟᱱᱟ, ᱚᱱᱟ ᱢᱤᱫ ᱫᱤᱱ ᱟᱵᱚ ᱵᱚᱱ ᱜᱟᱞᱢᱟᱨᱟᱣᱟ ᱞᱟᱭᱤᱵᱷ ᱛᱟᱞᱟᱛᱮ᱾ ᱟᱭᱢᱟ ᱚᱱᱠᱟ ᱜᱮ ᱱᱟᱦᱟᱜ ᱥᱟᱵᱡᱮᱠᱴ ᱤᱫᱤ ᱠᱟᱛᱮ ᱢᱤᱫᱴᱟᱝ ᱠᱟᱛᱮ ᱟᱯᱮ ᱥᱟᱞᱟᱜ ᱥᱚᱫᱚᱨ ᱨᱮ ᱦᱮᱡ ᱤᱫᱤ ᱦᱩᱭᱩᱜᱼᱟ, ᱵᱟᱹᱭ ᱵᱟᱹᱭᱛᱮ ᱡᱚᱛᱚ ᱰᱤᱴᱮᱞ ᱜᱟᱞᱢᱟᱨᱟᱣ ᱤᱧ ᱠᱷᱚᱡᱚᱜ ᱠᱟᱱᱟ᱾ ᱱᱟᱣᱟ ᱥᱮᱨᱮᱧ ᱫᱚ ᱛᱤᱥ ᱠᱚᱛᱮ ᱧᱟᱢᱚᱜᱼᱟ? ᱟᱪᱪᱷᱟ, ᱢᱤᱞᱚᱱ ᱵᱚᱭᱦᱟ, ᱠᱤᱥᱠᱩ ᱵᱚᱭᱦᱟ, ᱱᱟᱣᱟ ᱥᱮᱨᱮᱧ ᱫᱚ ᱢᱤᱫᱴᱟᱝ ᱢᱟ ᱟᱲᱟᱜ ᱟᱠᱟᱱᱟ ᱦᱚᱞᱟ ᱥᱮ ᱢᱟᱦᱱᱫᱮᱨ ᱦᱤᱞᱳᱜ ᱜᱮ᱾ ᱚᱱᱟ ᱟᱸᱡᱚᱢ ᱛᱟᱵᱚᱱ ᱯᱮ ᱱᱟᱦᱟᱜ, ᱟᱨ ᱚᱱᱟ ᱥᱩᱴᱤᱝ ᱠᱟᱹᱢᱤ ᱪᱟᱞᱟᱜ ᱠᱟᱱᱟ᱾ ᱟᱫᱚ ᱤᱱᱟᱹ ᱛᱟᱭᱚᱢ ᱱᱟᱦᱟᱜ ᱚᱱᱟ ᱠᱚ ᱠᱟᱹᱢᱤ ᱪᱟᱵᱟ ᱞᱮᱱᱠᱷᱟᱱ ᱟᱨ ᱢᱤᱫᱴᱟᱝ ᱟᱲᱟᱜ ᱦᱩᱭᱩᱜᱼᱟ᱾ ᱦᱮᱸ, ᱟᱫᱚ ᱚᱱᱠᱟ ᱢᱟᱵᱚᱱ ᱵᱟᱰᱟᱭ ᱜᱮᱭᱟ, ᱟᱞᱮᱭᱟᱜ ᱤᱭᱩᱱᱤᱴ ᱨᱮᱫᱚ ᱢᱟᱱᱮ ᱥᱮᱨᱮᱧ ᱠᱷᱚᱱᱟᱜ, ᱢᱤᱭᱩᱡᱤᱠ ᱠᱷᱚᱱᱟᱜ, ᱛᱟᱨᱯᱚᱨᱮ ᱥᱮ ᱵᱟᱝᱠᱷᱟᱱ ᱢᱮᱠᱤᱝ ᱠᱷᱚᱱᱟᱜ, ᱛᱟᱨᱯᱚᱨᱮ ᱮᱰᱤᱴᱤᱝ ᱠᱷᱚᱱᱟᱜ, ᱠᱮᱢᱮᱨᱟ ᱠᱷᱚᱱᱟᱜ ᱡᱚᱛᱚ ᱜᱮ ᱮᱠᱞᱟ ᱛᱮ ᱧᱚᱜ ᱛᱮᱜᱮ ᱪᱷᱩᱴᱟᱹᱣ ᱦᱩᱭᱩᱜ ᱠᱟᱱᱟ᱾ ᱟᱫᱚ ᱚᱱᱟᱛᱮ ᱠᱟᱹᱴᱤᱡ ᱚᱠᱛᱚ ᱞᱟᱜᱟᱣ ᱜᱚᱫᱚᱜ ᱠᱟᱱᱟ᱾ ᱦᱮᱸ, ᱚᱠᱛᱚ ᱮᱱᱦᱚᱸ ᱪᱮᱥᱴᱟ ᱦᱩᱭᱩᱜ ᱠᱟᱱᱟ ᱛᱤᱱᱟᱹᱜ ᱥᱯᱤᱰ ᱨᱮᱱᱟᱜ, ᱛᱤᱱᱟᱹᱜ ᱞᱚᱜᱚᱱ ᱨᱮᱱᱟᱜ᱾ ᱦᱮᱞᱳ ᱜᱚᱢᱠᱮ, ᱱᱟᱣᱟ ᱥᱮᱨᱮᱧ ᱛᱤᱥ ᱦᱤᱡᱩᱜᱼᱟ? ᱟᱪᱪᱷᱟ, ᱟᱪᱪᱷᱟ᱾ ᱩᱱᱤᱧ ᱞᱟᱹᱭ ᱠᱮᱫ ᱞᱟᱭᱤᱵᱷ ᱨᱮ ᱟᱞᱚᱢ ᱦᱤᱡᱩᱜᱼᱟ, ᱨᱤᱯᱞᱟᱭ ᱵᱟᱝ ᱮᱢ ᱠᱟᱱᱟ᱾ ᱟᱪᱪᱷᱟ, ᱪᱮᱫ? ᱟᱪᱪᱷᱟ, ᱪᱤᱞᱤ ᱠᱟᱱᱟᱭ? ᱛᱤᱨᱭᱳ ᱨᱟᱦᱟ ᱥᱴᱩᱰᱤᱭᱳ᱾ ᱟᱪᱪᱷᱟ, ᱴᱷᱤᱠ ᱜᱮᱭᱟ᱾ ᱟᱫᱚ ᱚᱱᱠᱟ ᱫᱚ ᱨᱚᱯᱚᱲ ᱞᱟᱹᱜᱤᱫ ᱛᱮᱠᱷᱟᱱ ᱠᱤᱪᱷᱩ ᱠᱤᱪᱷᱩ ᱨᱤᱯᱞᱟᱭ ᱫᱚ ᱡᱚᱛᱚ ᱫᱚ ᱮᱢ ᱵᱟᱝ ᱜᱟᱱᱚᱜᱼᱟ, ᱡᱚᱛᱚ ᱫᱚ ᱢᱮᱱᱴᱮᱱ ᱢᱩᱥᱠᱤᱞ ᱜᱮᱭᱟ᱾ ᱱᱚᱣᱟ ᱵᱚᱱ ᱵᱟᱰᱟᱭ ᱜᱮᱭᱟ, ᱱᱟᱣᱟ ᱠᱟᱛᱷᱟ ᱵᱟᱝ ᱠᱟᱱᱟ, ᱟᱭᱢᱟ ᱠᱚᱢᱮᱱᱴ ᱛᱟᱦᱮᱱᱟ᱾ ᱟᱫᱚ ᱡᱚᱛᱚ ᱨᱮ ᱨᱤᱯᱞᱟᱭ ᱫᱚ ᱵᱟᱝ ᱥᱚᱢᱵᱷᱚᱵᱚᱜᱼᱟ᱾ ᱟᱨ ᱚᱱᱠᱟ ᱫᱚᱵᱚᱱ ᱧᱮᱞ ᱟᱠᱟᱫ ᱜᱮᱭᱟ, ᱵᱤᱱᱟᱹ ᱨᱤᱯᱞᱟᱭ ᱠᱟᱛᱮ ᱦᱚᱸ ᱟᱭᱢᱟ ᱦᱚᱲ ᱞᱟᱭᱤᱵᱷ ᱠᱚ ᱠᱚᱨᱟᱣ ᱜᱮᱭᱟ, ᱚᱱᱟ ᱢᱟ ᱮᱴᱟᱜ ᱠᱟᱛᱷᱟ ᱠᱟᱱᱟ᱾ ᱟᱫᱚ ᱟᱵᱚ ᱫᱚ ᱨᱤᱯᱞᱟᱭ ᱦᱚᱸᱵᱚᱱ ᱠᱚᱨᱟᱣᱮᱫᱼᱟ, ᱞᱟᱹᱭ ᱦᱚᱸᱵᱚᱱ ᱞᱟᱹᱭᱮᱫᱼᱟ, ᱵᱟᱱᱟᱨ ᱜᱮᱵᱚᱱ ᱪᱤᱠᱟᱹᱭᱮᱫᱼᱟ᱾ ᱦᱳᱭ, ᱠᱟᱹᱴᱤᱡ ᱠᱟᱹᱴᱤᱡ ᱡᱤᱱᱤᱥ ᱫᱚ ᱚᱱᱠᱟ ᱫᱚ ᱧᱮᱞ ᱥᱟᱦᱟᱣ ᱛᱟᱦᱟᱣ ᱠᱟᱛᱮ ᱪᱟᱞᱟᱣ ᱦᱩᱭᱩᱜᱼᱟ, ᱩᱱᱟᱹᱜ ᱤᱭᱟᱹ ᱫᱚ ᱵᱟᱝ ᱜᱟᱱᱚᱜᱼᱟ᱾ ᱢᱟᱱᱮ ᱪᱮᱫ ᱠᱚ ᱢᱮᱛᱟᱜᱼᱟ, ᱢᱮᱱᱴᱮᱱ ᱫᱚ ᱠᱚᱴᱷᱤᱱ ᱜᱮᱭᱟ᱾ ᱡᱟᱠᱜᱮ, ᱥᱚᱢᱟᱡᱽ ᱤᱫᱤ ᱠᱟᱛᱮ ᱥᱮᱨᱮᱧ ᱛᱤᱥ ᱦᱤᱡᱩᱜᱼᱟ? ᱪᱮᱫ? ᱥᱚᱢᱟᱡᱽ ᱤᱫᱤ ᱠᱟᱛᱮ ᱥᱮᱨᱮᱧ᱾ ᱚᱱᱠᱟ ᱫᱚ ᱥᱚᱢᱟᱡᱽ ᱤᱫᱤ ᱠᱟᱛᱮ ᱥᱮᱨᱮᱧ ᱱᱚᱣᱟ ᱞᱟᱦᱟ ᱨᱮᱦᱚᱸ ᱵᱮᱱᱟᱣ ᱤᱫᱤᱜ ᱠᱟᱱ ᱜᱮᱭᱟ, ᱢᱮᱱᱠᱷᱟᱱ ᱪᱮᱫ ᱤᱧ ᱞᱟᱹᱭᱟ, ᱟᱵᱚᱨᱤᱱ ᱟᱸᱡᱚᱢᱤᱭᱟᱹ ᱠᱚ, ᱧᱮᱧᱮᱞᱤᱭᱟᱹ ᱠᱚ ᱡᱟᱹᱱᱤᱡ ᱠᱷᱟᱱ ᱚᱱᱟ ᱨᱮᱫᱚ ᱡᱟᱹᱥᱛᱤ ᱠᱷᱩᱵ ᱵᱟᱠᱚ, ᱵᱷᱤᱭᱩ ᱵᱟᱝ ᱵᱟᱹᱲᱛᱤᱜ ᱜᱮ ᱛᱟᱵᱚᱱᱟ, ᱧᱮᱞ ᱟᱠᱟᱫ ᱜᱮᱭᱟ ᱵᱚᱱ᱾ ᱛᱚᱵᱮ ᱵᱷᱤᱭᱩ ᱵᱟᱹᱲᱛᱤ ᱵᱟᱝ ᱵᱟᱹᱲᱛᱤ ᱵᱮᱱᱟᱣ ᱫᱚᱵᱚᱱ ᱵᱮᱱᱟᱣ ᱤᱫᱤ ᱜᱮᱭᱟ, ᱤᱧ ᱫᱚᱧ ᱵᱮᱱᱟᱣ ᱤᱫᱤ ᱜᱮᱭᱟ ᱱᱟᱦᱟᱜ᱾ ᱚᱱᱠᱟᱱᱟᱜ ᱦᱚᱸᱧ ᱵᱮᱱᱟᱣᱟ, ᱡᱚᱛᱚ ᱞᱮᱠᱟᱱᱟᱜ ᱜᱤᱧ ᱵᱮᱱᱟᱣᱟ᱾ ᱟᱫᱚ ᱦᱳᱭ, ᱟᱫᱚ ᱚᱱᱟ ᱢᱤᱫᱴᱟᱝ ᱵᱩᱡᱷᱟᱹᱜᱼᱟ, ᱡᱩᱫᱤ ᱡᱚᱛᱚ ᱞᱮᱠᱟᱱ ᱥᱮᱨᱮᱧ ᱦᱚᱸ ᱧᱮᱞ ᱞᱮᱠᱷᱟᱱ ᱱᱟᱯᱟᱭᱟ᱾ ᱦᱮᱸ, ᱟᱫᱚ ᱵᱮᱱᱟᱣ ᱢᱟᱵᱚᱱ ᱵᱮᱱᱟᱣ ᱠᱟᱜ, ᱚᱱᱠᱟ ᱵᱚᱱ ᱧᱮᱞᱮᱫ ᱟᱹᱰᱤ ᱜᱟᱱ ᱠᱟᱹᱢᱤᱭᱟᱱ ᱡᱤᱱᱤᱥ ᱢᱮᱱᱟᱜᱼᱟ, ᱵᱮᱱᱟᱣ ᱠᱟᱱ ᱜᱮᱭᱟ, ᱢᱮᱱᱠᱷᱟᱱ ᱵᱷᱤᱭᱩ ᱠᱚᱫᱚ ᱩᱱᱟᱹᱜ ᱵᱟᱭ ᱦᱩᱭᱩᱜ ᱠᱟᱱᱟ᱾ ᱢᱤᱫ ᱴᱟᱭᱤᱯ ᱜᱮ ᱧᱮᱞ ᱞᱮᱠᱷᱟᱱ ᱦᱚᱸ ᱵᱟᱝ ᱜᱟᱱᱚᱜᱼᱟ, ᱡᱚᱛᱚ ᱞᱮᱠᱟᱱᱟᱜ ᱧᱮᱞ ᱞᱟᱹᱠᱛᱤ ᱠᱟᱱᱟ᱾ ᱥᱮ ᱵᱟᱝᱠᱷᱟᱱ ᱤᱱᱟᱹ ᱠᱷᱟᱱ ᱛᱚᱵᱮ ᱟᱱᱟᱝ ᱡᱚᱛᱚ ᱨᱚᱠᱚᱢ ᱠᱟᱞᱪᱟᱨ ᱟᱵᱚ ᱵᱷᱤᱛᱨᱤ ᱨᱮ ᱛᱟᱦᱮᱱᱟ᱾ ᱞᱚᱠᱥᱢᱚᱱ ᱢᱩᱨᱢᱩ ᱥᱟᱞᱟᱜ ᱤᱱᱴᱟᱨᱵᱷᱤᱭᱩ ᱵᱷᱤᱰᱤᱭᱳ᱾ ᱟᱪᱪᱷᱟ, ᱥᱩᱠᱩᱢᱟᱨ ᱦᱟᱸᱥᱫᱟ ᱜᱚᱢᱠᱮ, ᱟᱭᱢᱟ ᱥᱟᱨᱦᱟᱣ, ᱵᱷᱟᱹᱜᱤ ᱯᱚᱭᱮᱱᱴ ᱵᱤᱱ ᱞᱟᱹᱭ ᱠᱟᱜᱼᱟ᱾ ᱟᱹᱞᱤᱧ ᱚᱱᱟᱞᱤᱧ ᱨᱤᱠᱟᱹᱭᱮᱫᱼᱟ᱾ ᱚᱱᱠᱟ ᱫᱚ ᱪᱮᱫ ᱠᱚ ᱢᱮᱛᱟᱜᱼᱟ, ᱩᱭᱦᱟᱹᱨ ᱫᱚ ᱢᱮᱱᱟᱜᱼᱟ ᱱᱟᱦᱟᱜ, ᱚᱠᱛᱚ ᱧᱟᱢ ᱞᱮᱱᱠᱷᱟᱱ ᱜᱮ ᱱᱟᱦᱟᱜ ᱞᱤᱧ ᱠᱚᱨᱟᱣᱟ ᱚᱱᱟ ᱢᱤᱫᱴᱟᱝ ᱯᱨᱳᱜᱨᱟᱢ᱾ ᱦᱤᱡᱩᱜ ᱵᱤᱱ᱾ ᱟᱪᱪᱷᱟ, ᱟᱪᱪᱷᱟ ᱜᱚᱢᱠᱮ, ᱞᱚᱠᱥᱢᱚᱱ ᱞᱟᱭᱤᱵᱷ ᱨᱮ ᱦᱤᱡᱩᱜ ᱵᱤᱱ᱾ ᱦᱮᱸ, ᱟᱪᱪᱷᱟ, ᱴᱷᱤᱠ ᱜᱮᱭᱟ᱾ ᱛᱚ ᱟᱫᱷᱟ ᱜᱷᱚᱱᱴᱟ ᱪᱮᱛᱟᱱ ᱨᱮ ᱵᱚᱱ ᱞᱟᱭᱤᱵᱷ ᱠᱮᱜᱼᱟ, ᱦᱮᱸᱥᱮ? ᱟᱫᱚ ᱢᱮᱱ ᱢᱟ ᱛᱟᱦᱮᱸ ᱠᱟᱱᱟ ᱡᱟᱦᱟᱸ ᱯᱞᱮ ᱵᱟᱴᱚᱱ, ᱫᱚᱥᱨᱟ ᱢᱤᱫ ᱫᱷᱟᱣ ᱚᱱᱟ ᱵᱚᱱ ᱧᱮᱞ ᱛᱮ ᱟᱫᱚ ᱵᱚᱱ ᱢᱩᱪᱟᱹᱫᱟ ᱵᱟᱹᱭ ᱵᱟᱹᱭ ᱛᱮ᱾ ᱛᱚ ᱟᱭᱢᱟ ᱥᱟᱨᱦᱟᱣ, ᱟᱹᱰᱤ ᱫᱤᱱ ᱛᱟᱭᱚᱢ ᱟᱨᱦᱚᱸ ᱞᱟᱭᱤᱵᱷ ᱦᱩᱭᱮᱱ ᱠᱷᱟᱹᱛᱤᱨ᱾ ᱟᱪᱪᱷᱟ, ᱟᱢ ᱵᱟᱜᱟᱣ ᱟᱢ? ᱚᱠᱟᱭᱮᱱᱟ? ᱚᱞ ᱵᱟᱹᱧ ᱧᱮᱞ ᱧᱟᱢᱮᱫ᱾ ᱚᱱᱟ ᱡᱟᱹᱥᱛᱤ ᱧᱮᱞᱚᱜ ᱠᱟᱱᱟ᱾ ᱦᱳᱭ, ᱦᱳᱭ, ᱱᱚᱜᱼᱚᱭ᱾ ᱱᱚᱣᱟ ᱫᱚ ᱦᱩᱭᱱᱟ, ᱯᱨᱮᱡᱮᱱᱴᱮᱰ ᱴᱩ ᱥᱤᱵᱨᱟᱭ ᱥᱚᱨᱮᱱ᱾ ᱦᱳᱭ, ᱱᱤᱛᱚᱜᱟᱜ ᱨᱤᱥᱮᱱᱴᱟᱜ ᱠᱟᱱᱟ᱾ ᱴᱷᱤᱠ ᱜᱮᱭᱟ? ᱡᱷᱟᱹᱞ ᱧᱚᱜ ᱠᱷᱚᱱᱟᱜ᱾ ᱦᱮᱸ᱾ ᱟᱫᱚ ᱦᱳᱭ, ᱢᱟᱲᱟᱝ ᱡᱮᱦᱮᱛᱩ ᱢᱤᱫᱴᱟᱝ ᱦᱮᱡ ᱟᱠᱟᱱᱟ, ᱟᱫᱚ ᱫᱚᱥᱟᱨ ᱱᱚᱣᱟ ᱦᱮᱡ ᱮᱱᱟ, ᱟᱫᱚ ᱡᱚᱛᱚ ᱠᱷᱚᱱᱟᱜ ᱡᱟᱹᱥᱛᱤ ᱮᱠᱥᱟᱭᱤᱴᱢᱮᱱᱴ ᱨᱮᱫᱚ ᱥᱟᱱᱛᱟᱞᱤ ᱠᱤᱰᱥ ᱨᱮ ᱛᱟᱦᱮᱸᱭᱮᱱᱟ᱾ ᱟᱫᱚ ᱱᱚᱣᱟ ᱫᱚ ᱡᱟᱦᱟᱸ ᱵᱚᱱ ᱵᱟᱲᱟᱭ ᱠᱟᱜᱼᱟ, ᱮᱱᱛᱮ ᱨᱮᱦᱚᱸ ᱢᱮᱱᱟᱜ ᱜᱮᱭᱟ, ᱵᱟᱝᱟ ᱫᱚ ᱵᱟᱝᱟ᱾ ᱴᱷᱤᱠ ᱜᱮᱭᱟ᱾ ᱨᱟᱹᱥᱠᱟᱹ ᱵᱩᱡᱷᱟᱹᱜ ᱠᱟᱱᱟ, ᱪᱮᱫᱟᱜ ᱠᱤ ᱱᱚᱣᱟ ᱢᱟ ᱧᱟᱢ ᱞᱮᱱ ᱜᱮᱭᱟ, ᱚᱱᱟ ᱥᱟᱶ ᱥᱟᱶᱛᱮ ᱯᱟᱯᱟᱣᱟᱜ ᱪᱮᱱᱮᱞ ᱨᱮᱱᱟᱜ ᱦᱚᱸ ᱧᱟᱢ ᱮᱱᱟ᱾ ᱟᱨ ᱪᱤᱱᱛᱟᱹ ᱦᱩᱭᱩᱜ ᱠᱟᱱᱟ, ᱢᱟᱱᱮ ᱟᱹᱰᱤ ᱨᱟᱹᱥᱠᱟᱹ ᱜᱤᱧ ᱵᱩᱡᱷᱟᱹᱣᱮᱫᱼᱟ ᱤᱧ ᱫᱚ, ᱢᱟᱱᱮ ᱵᱟᱹᱧ ᱥᱚᱫᱚᱨ ᱫᱟᱲᱮᱭᱟᱜ ᱠᱟᱱᱟ ᱞᱟᱹᱭ ᱛᱮ᱾ ᱤᱧ ᱦᱚᱸ ᱟᱹᱰᱤ ᱠᱩᱥᱤ ᱵᱩᱡᱷᱟᱹᱣᱮᱫᱼᱟ᱾ ᱦᱮᱸ, ᱩᱱᱤ ᱞᱚᱠᱠᱷᱚᱱ ᱥᱚᱨᱮᱱ ᱵᱚᱭᱦᱟ ᱞᱟᱹᱭᱮᱫᱼᱟ, ᱵᱤᱴᱤ ᱛᱤᱠᱤᱱ ᱵᱟᱹᱵᱩ ᱛᱤᱠᱤᱱ ᱵᱩᱨᱩ ᱞᱮᱠᱟ ᱦᱟᱨᱟ ᱠᱚᱜ ᱢᱟᱠᱤᱱ᱾ ᱴᱷᱤᱠ ᱜᱮᱭᱟ, ᱵᱩᱨᱩ ᱞᱮᱠᱟ ᱦᱟᱨᱟ ᱦᱩᱭᱩᱜᱼᱟ᱾ ᱢᱟᱱᱮ ᱴᱷᱤᱠ ᱜᱮᱭᱟ, ᱚᱱᱟ ᱟᱥᱤᱨᱵᱟᱫᱽ ᱠᱟᱱ ᱜᱮᱭᱟ, ᱟᱹᱰᱤ ᱵᱷᱟᱹᱜᱤ ᱱᱟᱯᱟᱭ ᱡᱤᱱᱤᱥ ᱠᱟᱱᱟ᱾ Thank you. ᱡᱟᱨ ᱚᱱᱠᱟ ᱟᱹᱰᱤ ᱱᱟᱯᱟᱭ, ᱵᱷᱟᱹᱜᱤ ᱠᱟᱹᱢᱤ ᱞᱟᱜᱟ᱾ ᱟᱹᱞᱤᱧ ᱫᱚ ᱡᱚᱠᱷᱚᱱ ᱜᱳᱞᱰᱮᱱ ᱯᱞᱮ ᱵᱟᱴᱚᱱ ᱧᱟᱢᱚᱜᱼᱟ ᱥᱟᱱᱛᱟᱲᱤ ᱥᱤᱝᱜᱟᱨ ᱥᱮᱨᱮᱧ ᱨᱮᱱᱟᱜ᱾ ᱵᱟᱹᱵᱩᱭ ᱞᱟᱹᱭᱮᱜᱼᱟ ᱠᱤ ᱟᱹᱰᱤ ᱨᱟᱹᱥᱠᱟᱹᱧ ᱵᱩᱡᱷᱟᱹᱣᱟ ᱡᱩᱫᱤ ᱟᱯᱮᱭᱟᱜ ᱥᱟᱯᱳᱨᱴ ᱛᱮ ᱟᱞᱮᱭᱟᱜ ᱥᱟᱵᱥᱠᱨᱟᱭᱤᱵ, ᱢᱟᱱᱮ ᱟᱵᱚᱣᱟᱜ ᱯᱷᱮᱢᱤᱞᱤ ᱨᱮᱭᱟᱜ ᱥᱟᱵᱥᱠᱨᱟᱭᱵᱟᱨᱥ ᱰᱷᱮᱨ ᱠᱟᱛᱮ 10, 1 ᱢᱤᱞᱤᱭᱚᱱ᱾ ᱦᱳᱭ, 1 ᱢᱤᱞᱤᱭᱚᱱ ᱛᱤᱭᱳᱜ ᱞᱮᱱᱠᱷᱟᱱ ᱚᱱᱠᱟ ᱜᱳᱞᱰᱮᱱ ᱯᱞᱮ ᱵᱟᱴᱚᱱ ᱧᱟᱢᱚᱜ ᱫᱚ, ᱵᱟᱹᱵᱩ ᱟᱨᱦᱚᱸ ᱨᱟᱹᱥᱠᱟᱹᱭ ᱵᱩᱡᱷᱟᱹᱣᱟ ᱡᱩᱫᱤ ᱥᱟᱱᱛᱟᱞᱤ ᱠᱤᱰᱥ ᱟᱨ ᱥᱤᱝᱜᱟᱨ ᱨᱮᱱᱟᱜ ᱪᱮᱱᱮᱞ ᱩᱱᱟᱹᱜ ᱛᱤᱭᱳᱜᱚᱜᱼᱟ ᱟᱯᱮᱭᱟᱜ ᱥᱟᱯᱳᱨᱴ ᱛᱮ᱾ ᱮᱠᱫᱚᱢ ᱟᱹᱰᱤ ᱟᱹᱰᱤ ᱱᱟᱯᱟᱭ ᱠᱟᱛᱷᱟ᱾ ᱴᱷᱤᱠ ᱜᱮᱭᱟ, ᱚᱱᱟ ᱞᱟᱹᱜᱤᱫ ᱛᱮ ᱪᱷᱩᱴᱟᱹᱣ ᱦᱚᱸᱵᱚᱱ ᱪᱷᱩᱴᱟᱹᱜᱼᱟ ᱟᱨ ᱜᱚᱲᱚ ᱥᱚᱯᱚᱦᱚᱫ ᱦᱚᱸᱠᱚ ᱛᱟᱦᱮᱱᱟ ᱟᱵᱚ ᱥᱟᱶ᱾ ᱟᱯᱮ ᱦᱚᱸ ᱱᱚᱝᱠᱟ ᱱᱚᱝᱠᱟᱱ ᱪᱚᱨᱚᱠ ᱪᱚᱨᱚᱠ ᱥᱮᱨᱮᱧ ᱮᱢᱟ ᱯᱮ ᱛᱟᱵᱚᱱᱟ ᱟᱨ ᱟᱯᱮ ᱦᱚᱸ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾ ᱦᱮᱸ᱾ ᱟᱪᱪᱷᱟ, ᱛᱟᱦᱞᱮ ᱢᱩᱪᱟᱹᱫ ᱨᱮᱜᱮ ᱵᱚᱱ ᱡᱚᱦᱟᱨ ᱞᱮᱜᱮ, ᱪᱚᱞᱚ, ᱦᱮᱸ᱾ ᱟᱪᱪᱷᱟ, ᱢᱩᱪᱟᱹᱫ ᱟᱵᱚᱱ ᱛᱟᱦᱞᱮ, ᱟᱫᱷᱟ ᱜᱷᱚᱱᱴᱟ ᱪᱮᱛᱟᱱ ᱨᱮ ᱦᱩᱭᱱᱟ, ᱱᱤᱛᱚᱜ ᱟᱨᱦᱚᱸ ᱟᱵᱚᱨᱮᱱ ᱥᱴᱩᱰᱮᱱᱴ ᱠᱚᱠᱚ ᱦᱮᱡ ᱟᱠᱟᱱᱟ, ᱩᱱᱠᱩ ᱥᱟᱞᱟᱜ ᱠᱞᱟᱥ ᱮᱛᱚᱦᱚᱵ ᱦᱩᱭᱩᱜᱼᱟ᱾ ᱛᱚ ᱴᱷᱤᱠ ᱜᱮᱭᱟ, ᱢᱟ ᱮᱱᱠᱷᱟᱱ ᱛᱤᱸᱜᱩᱱ ᱢᱮ, ᱛᱤᱸᱜᱩᱱ ᱢᱮ᱾ ᱢᱟ ᱮᱱᱠᱷᱟᱱ ᱥᱟᱱᱟᱢ ᱠᱚᱜᱮ ᱢᱩᱪᱟᱹᱫ ᱨᱮ ᱡᱚᱦᱟᱨ ᱢᱟᱲᱟᱝ ᱨᱮ ᱵᱮᱥ ᱨᱮ ᱛᱟᱦᱮᱱ ᱛᱟᱵᱚᱱ ᱯᱮ, ᱟᱨ ᱪᱮᱫ ᱠᱚ ᱢᱮᱛᱟᱜᱼᱟ, ᱵᱮᱥ ᱨᱮ ᱛᱟᱦᱮᱱ ᱛᱟᱵᱚᱱ ᱯᱮ, ᱱᱚᱝᱠᱟ ᱜᱮ ᱤᱭᱩᱴᱤᱭᱩᱵ ᱧᱮᱞ ᱦᱚᱸ ᱧᱮᱞ ᱤᱫᱤ ᱛᱟᱵᱚᱱ ᱯᱮ ᱥᱚᱢᱚᱭ ᱨᱮ᱾ ᱟᱨ ᱟᱞᱮ ᱦᱚᱸ ᱠᱩᱨᱩᱢᱩᱴᱩᱭᱟᱞᱮ, ᱡᱚᱛᱚ ᱥᱮᱱ ᱜᱮ ᱧᱮᱞ ᱦᱩᱭᱩᱜ ᱠᱟᱱᱟ᱾ ᱞᱚᱠᱰᱟᱣᱩᱱ ᱨᱮ ᱵᱟᱹᱵᱩ ᱛᱤᱠᱤᱱᱟᱜ, ᱵᱤᱴᱤ ᱛᱤᱠᱤᱱᱟᱜ ᱚᱞᱚᱜ ᱯᱟᱲᱦᱟᱣ ᱨᱮᱱᱟᱜ ᱦᱚᱸ ᱢᱤᱫᱴᱟᱝ, ᱦᱳᱭ, ᱚᱱᱛᱮᱱᱟᱜ ᱪᱟᱯ ᱢᱮᱱᱟᱜ ᱜᱮᱭᱟ, ᱚᱱᱟ ᱛᱟᱞᱟᱛᱮ ᱱᱚᱣᱟ ᱦᱚᱸ ᱠᱟᱹᱢᱤ ᱤᱫᱤ ᱦᱩᱭᱩᱜ ᱠᱟᱱᱟ᱾ ᱟᱫᱚ ᱡᱚᱛᱚ ᱜᱮ ᱵᱮᱞᱮᱱᱥ ᱠᱟᱛᱮ ᱪᱟᱞᱟᱣ ᱤᱫᱤ ᱦᱩᱭᱩᱜᱼᱟ᱾ ᱟᱫᱚ ᱚᱱᱠᱟ ᱜᱮ ᱪᱷᱩᱴᱟᱹᱣ ᱨᱮ ᱢᱮᱱᱟᱜ ᱞᱮᱭᱟ᱾ ᱢᱟ ᱮᱱᱠᱷᱟᱱ ᱥᱟᱱᱟᱢ ᱠᱚ ᱵᱮᱥ ᱛᱟᱦᱮᱱ ᱛᱟᱵᱚᱱ ᱯᱮ, ᱟᱞᱮ ᱦᱚᱸ ᱵᱮᱥ ᱜᱮᱞᱮ ᱛᱟᱦᱮᱱᱟ᱾ ᱢᱩᱪᱟᱹᱫ ᱨᱮ ᱡᱚᱛᱚ ᱦᱚᱲ ᱜᱮ ᱡᱚᱦᱟᱨ᱾ ᱡᱚᱦᱟᱨ᱾ ᱵᱟᱭ ᱵᱟᱭ᱾ ᱵᱟᱭ ᱵᱟᱭ᱾